Welcome to ᱜᱟᱛᱮ ᱜᱟᱫᱮᱞ ᱠᱳᱪᱤᱝ ᱥᱮᱱᱴᱟᱨ᱾ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱥᱟᱶᱛᱮ ᱥᱟᱹᱜᱩᱱ ᱥᱤᱸᱜᱟᱹᱲ᱾ ᱟᱵᱚ ᱛᱮᱦᱮᱧ ᱫᱚ ᱡᱟᱦᱟᱸ ᱚᱝᱠᱚ ᱵᱚᱱ ᱠᱚᱨᱟᱣᱟ, ᱚᱱᱟ ᱫᱚ ᱦᱩᱭᱩᱜ ᱠᱟᱱᱟ ᱴᱨᱮᱱ ᱥᱚᱝᱠᱨᱟᱱᱛᱚ ᱥᱚᱢᱚᱭ ᱟᱨ ᱫᱩᱨᱚᱛᱛᱚ ᱨᱮᱱᱟᱜ ᱡᱟᱦᱟᱸ ᱥᱚᱢᱚᱥᱥᱟ ᱠᱚ ᱞᱮᱠᱟᱱᱟᱜ ᱚᱝᱠᱚ ᱛᱟᱦᱮᱱᱟ, ᱚᱱᱟ ᱨᱮᱭᱟᱜ ᱢᱩᱪᱟᱹᱫ ᱯᱟᱨᱴ᱾ ᱯᱷᱟᱥᱴ ᱯᱟᱨᱴ ᱯᱨᱚᱛᱷᱚᱢ ᱫᱚ ᱟᱵᱚ ᱵᱚᱱ ᱟᱞᱳᱪᱚᱱᱟ ᱞᱮᱫᱟ, ᱢᱮᱱᱠᱷᱟᱱ ᱛᱮᱦᱮᱧᱟᱜ ᱫᱚ ᱫᱚᱥᱟᱨ ᱯᱟᱨᱴ᱾ ᱱᱚᱣᱟ ᱨᱮᱜᱮ ᱱᱚᱣᱟ ᱴᱨᱮᱱ ᱥᱚᱝᱠᱨᱟᱱᱛᱚ ᱥᱚᱢᱚᱭ ᱫᱩᱨᱚᱛᱛᱚ ᱫᱚ ᱟᱵᱚ ᱵᱚᱱ ᱢᱩᱪᱟᱹᱫ ᱠᱟᱜᱼᱟ᱾ ᱛᱟᱦᱞᱮ ᱛᱮᱦᱮᱧᱟᱜ ᱯᱳᱭᱞᱳ ᱚᱝᱠᱚ᱾ ᱪᱮᱫ ᱞᱟᱹᱭ ᱫᱟᱭ? ᱢᱮᱱᱫᱟ, ᱮᱠᱴᱤ ᱴᱨᱮᱱ 40 ᱠᱤᱢᱤ ᱜᱷᱚᱱᱴᱟ ᱜᱚᱛᱤᱵᱮᱜᱮ ᱜᱚᱛᱤᱥᱤᱞ, 40 ᱠᱤᱢᱤ ᱜᱷᱚᱱᱴᱟ ᱜᱚᱛᱤᱵᱮᱜ ᱛᱮ ᱪᱟᱞᱟᱜ ᱠᱟᱱᱟ ᱢᱤᱫᱴᱮᱱ ᱴᱨᱮᱱ᱾ এক ভদ্রলোক 25 কিমি পার ঘন্টা গতিবেগে ট্রেনটির একই অভিমুখে গতিশীল। ᱛᱟᱦᱞᱮ ᱴᱨᱮᱱ ᱚᱠᱟ ᱥᱮᱱ ᱪᱟᱞᱟᱜ ᱠᱟᱱᱟ? ᱵᱮᱠᱛᱤ ᱦᱚᱸ ᱚᱱᱛᱮ ᱜᱮ ᱪᱟᱞᱟᱜ ᱠᱟᱱᱟᱭ᱾ যদি ট্রেনটি লোকটিকে 48 সেকেন্ডে অতিক্রম করে, তবে ট্রেনটির দৈর্ঘ্য কত মিটার হবে? ᱛᱟᱦᱞᱮ ᱴᱨᱮᱱ ᱨᱮᱭᱟᱜ ᱫᱳᱨᱜᱷᱚ ᱛᱤᱱᱟᱹᱜ ᱦᱩᱭᱩᱜᱼᱟ? ᱛᱟᱦᱞᱮ ᱪᱮᱫ ᱞᱮᱠᱟ ᱵᱚᱱ ᱠᱚᱨᱟᱣᱟ? ᱱᱚᱰᱮ ᱯᱮ ᱧᱮᱞ ᱧᱟᱢᱮᱫ ᱛᱟᱵᱚᱱᱟ ᱡᱮ ᱴᱨᱮᱱ ᱡᱟᱦᱟᱸ ᱥᱮᱱ ᱪᱟᱞᱟᱜ ᱠᱟᱱᱟ, ᱱᱚᱛᱮ ᱪᱟᱞᱟᱜ ᱠᱟᱱ ᱴᱨᱮᱱ, ᱵᱮᱠᱛᱤ ᱦᱚᱸ ᱠᱤᱱᱛᱩ ᱱᱚᱛᱮ ᱜᱮ ᱪᱟᱞᱟᱜ ᱠᱟᱱᱟᱭ᱾ ᱟᱵᱚ ᱵᱚᱱ ᱵᱟᱲᱟᱭᱟ ᱢᱤᱫ ᱟᱲᱮ ᱜᱮᱠᱚ ᱪᱟᱞᱟᱣ ᱞᱮᱱᱠᱷᱟᱱ ᱜᱚᱛᱤᱵᱮᱜ ᱫᱚᱠᱚ ᱵᱤᱭᱳᱜᱚᱜᱼᱟ᱾ ᱛᱟᱦᱞᱮ ᱩᱱᱠᱩ ᱟᱯᱮᱠᱠᱷᱤᱠ ᱜᱚᱛᱤᱵᱮᱜ ᱡᱟᱦᱟᱸ ᱵᱚᱱ ᱧᱟᱢᱟ ᱵᱟᱱᱟ ᱦᱚᱲᱟᱜ ᱛᱮ, ᱚᱱᱟ ᱫᱚ ᱵᱤᱭᱳᱜ ᱠᱟᱛᱮ ᱵᱚᱱ ᱧᱟᱢᱟ᱾ ᱛᱟᱦᱞᱮ ᱱᱚᱰᱮ ᱫᱚ 40 ᱠᱤᱢᱤ ᱫᱚ ᱴᱨᱮᱱ ᱨᱮᱭᱟᱜ, ᱟᱨ ᱩᱱᱤ ᱵᱮᱠᱛᱤᱭᱟᱜ ᱫᱚ 25 ᱠᱤᱢᱤ᱾ ᱟᱯᱮᱠᱠᱷᱤᱠ ᱜᱚᱛᱤᱵᱮᱜ ᱢᱟᱱᱮ ᱱᱩᱠᱤᱱ ᱵᱤᱭᱳᱜ ᱠᱤᱱ ᱞᱮᱠᱷᱟᱱ ᱡᱟᱦᱟᱸ ᱵᱚᱱ ᱧᱟᱢ ᱮᱫᱟ, ᱛᱟᱦᱞᱮ 15 ᱠᱤᱢᱤ ᱯᱟᱨ ᱟᱣᱟᱨ᱾ ᱵᱮᱥ, ᱱᱚᱰᱮ ᱫᱚ ᱢᱮᱱ ᱠᱟᱫᱟᱭ, ᱛᱚᱵᱮ ᱴᱨᱮᱱᱴᱤᱨ ᱫᱳᱭᱨᱜᱷᱭᱚ ᱠᱚᱛᱚ? ᱴᱨᱮᱱᱴᱤᱨ ᱫᱳᱭᱨᱜᱷᱭᱚ ᱜᱮ ᱞᱟᱹᱭ ᱦᱩᱭ ᱞᱮᱱᱟ ᱡᱮ ᱚᱱᱟᱜᱮ ᱟᱵᱚ ᱫᱚᱵᱚᱱ ᱥᱟᱵᱟ ᱪᱮᱫ? ᱰᱤᱥᱴᱮᱱᱥ, ᱚᱱᱟᱜᱮ ᱫᱩᱨᱚᱛᱛᱚ᱾ ᱛᱟᱦᱞᱮ ᱰᱤᱥᱴᱮᱱᱥ ᱥᱚᱢᱟᱱ ᱪᱮᱫ ᱵᱚᱱ ᱵᱟᱲᱟᱭᱟ? ᱰᱤᱥᱴᱮᱱᱥ ᱥᱚᱢᱟᱱ ᱟᱵᱚ ᱵᱚᱱ ᱵᱟᱲᱟᱭᱟ ᱡᱮ ᱦᱩᱭᱩᱜ ᱠᱟᱱᱟ ᱥᱯᱤᱰ ᱤᱱᱴᱩ ᱴᱟᱭᱤᱢ᱾ ᱛᱟᱦᱞᱮ ᱱᱚᱰᱮᱱᱟᱜ ᱥᱯᱤᱰ ᱢᱟᱱᱮ ᱟᱵᱚᱣᱟᱜ ᱚᱠᱟᱴᱟᱜ? 15 ᱠᱤᱢᱤ ᱯᱟᱨ ᱟᱣᱟᱨ᱾ ᱛᱟᱦᱞᱮ 15 ᱠᱤᱢᱤ ᱯᱟᱨ ᱟᱣᱟᱨ ᱱᱚᱣᱟ ᱵᱚᱱ ᱧᱟᱢ ᱠᱮᱫᱟ᱾ ᱱᱚᱣᱟ ᱥᱟᱶᱛᱮ ᱱᱚᱣᱟ ᱫᱚ ᱡᱮᱦᱮᱛᱩ ᱠᱤᱢᱤ ᱯᱟᱨ ᱟᱣᱟᱨ ᱨᱮ ᱢᱮᱱᱟᱜᱼᱟ, ᱟᱨ ᱢᱤᱫᱴᱟᱝ ᱴᱟᱭᱤᱢ ᱡᱟᱦᱟᱸ ᱢᱮᱱᱟᱭ ᱛᱟᱵᱚᱱᱟ, ᱩᱱᱤ ᱴᱟᱭᱤᱢ ᱫᱚ ᱛᱤᱱᱟᱹᱜ ᱨᱮ ᱢᱮᱱᱟᱭ ᱛᱟᱵᱚᱱᱟ? ᱩᱱᱤ ᱴᱟᱭᱤᱢ ᱫᱚ ᱠᱤᱱᱛᱩ 48 ᱥᱮᱠᱮᱱᱰ ᱨᱮ ᱢᱮᱱᱟᱭ ᱛᱟᱵᱚᱱᱟ᱾ ᱛᱟᱦᱞᱮ ᱱᱚᱣᱟ ᱦᱚᱸ ᱢᱤᱴᱟᱨ ᱯᱟᱨ ᱥᱮᱠᱮᱱᱰ ᱨᱮᱵᱚᱱ ᱯᱚᱨᱤᱱᱚᱛᱚᱭᱟ᱾ ᱟᱫᱚ ᱠᱤᱢᱤ ᱯᱟᱨ ᱟᱣᱟᱨ ᱠᱷᱚᱱ ᱢᱤᱴᱟᱨ ᱯᱟᱨ ᱥᱮᱠᱮᱱᱰ ᱨᱮ ᱯᱚᱨᱤᱱᱚᱛᱚ ᱞᱟᱹᱜᱤᱫ ᱛᱮᱫᱚ ᱚᱠᱟ ᱛᱮᱵᱚᱱ ᱜᱩᱱᱮᱫ ᱛᱟᱦᱮᱱᱟ? ᱡᱮ ᱞᱟᱹᱴᱩ ᱮᱠᱚᱠ ᱠᱷᱚᱱ ᱦᱩᱰᱤᱧ ᱮᱠᱚᱠ ᱥᱮᱱ ᱦᱤᱡᱩᱜ ᱠᱟᱱᱟ, ᱢᱟᱱᱮ ᱦᱩᱰᱤᱧᱤᱡ ᱪᱮᱛᱟᱱ ᱨᱮ, 5 ᱫᱚ ᱪᱮᱛᱟᱱ ᱨᱮ ᱟᱨ 18 ᱫᱚ ᱞᱟᱛᱟᱨ ᱨᱮ᱾ ᱱᱚᱣᱟ ᱠᱟᱴᱟᱠᱟᱴᱤ ᱠᱟᱛᱮ ᱡᱟᱦᱟᱸ ᱮᱱᱥᱟᱨ ᱦᱩᱭᱩᱜ ᱛᱟᱵᱚᱱᱟ, ᱚᱱᱟ ᱜᱮ ᱦᱩᱭᱩᱜ ᱠᱟᱱᱟ ᱩᱛᱛᱚᱨ᱾ ᱛᱟᱦᱞᱮ ᱡᱩᱫᱤ ᱵᱚᱱ ᱜᱮᱫᱟ, 3 ᱪᱷᱚᱠ 18 ᱟᱨ 6 ᱟᱴᱮ 48᱾ ᱵᱮᱥ, ᱟᱪᱪᱷᱟ, ᱚᱯᱥᱮᱱ ᱰᱤ ᱯᱮ ᱞᱟᱹᱭᱮᱫ ᱛᱟᱵᱚᱱᱟ᱾ ᱟᱨ 3 ᱯᱟᱸᱪᱮ 15᱾ ᱵᱮᱥ, ᱛᱟᱦᱞᱮ ᱱᱩᱠᱤᱱ ᱵᱚᱱ ᱜᱩᱱ ᱠᱮᱠᱤᱱ ᱞᱮᱠᱷᱟᱱ ᱦᱩᱭᱩᱜ ᱠᱟᱱᱟ 5 ᱯᱟᱸᱪᱮ 25᱾ 25 ᱥᱟᱶ ᱡᱩᱫᱤ ᱟᱵᱚ 8 ᱵᱚᱱ ᱜᱩᱱᱟ, ᱛᱟᱦᱞᱮ 200 ᱦᱩᱭᱩᱜ ᱠᱟᱱᱟ᱾ ᱛᱟᱦᱞᱮ 200 ᱢᱤᱴᱟᱨ᱾ ᱛᱟᱦᱞᱮ ᱚᱯᱥᱮᱱ ᱰᱤ ᱜᱮ ᱦᱩᱭᱮᱱ ᱛᱟᱵᱚᱱᱟ ᱥᱚᱴᱷᱤᱠ ᱮᱱᱥᱟᱨ᱾ ᱛᱟᱦᱞᱮ ᱚᱯᱥᱮᱱ ᱰᱤ ᱦᱩᱭᱱᱟ ᱱᱚᱣᱟ ᱨᱮᱱᱟᱜ ᱫᱚ ᱥᱚᱴᱷᱤᱠ ᱮᱱᱥᱟᱨ᱾ ᱪᱚᱞᱚ ᱵᱚᱱ ᱛᱟᱦᱞᱮ ᱤᱱᱟᱹ ᱛᱟᱭᱚᱢ ᱫᱚᱥᱟᱨᱟᱜ ᱚᱝᱠᱚ, ᱱᱚᱣᱟᱴᱟᱜ᱾ ᱛᱟᱦᱞᱮ 2 ᱱᱚᱢᱵᱚᱨ ᱚᱝᱠᱚ ᱨᱮ ᱪᱮᱫ ᱞᱟᱹᱭ ᱠᱮᱫᱟ? ᱢᱮᱱᱫᱟᱭ 40 ᱠᱤᱢᱤ ᱯᱟᱨ ᱜᱷᱚᱱᱴᱟ ᱮᱵᱚᱝ 22 ᱠᱤᱢᱤ ᱯᱟᱨ ᱜᱷᱚᱱᱴᱟ ᱵᱮᱜᱮ ᱮᱠᱚᱭ ᱫᱤᱠᱮ, ᱱᱚᱣᱟ ᱦᱚᱸ ᱮᱠᱮ ᱥᱮᱱ ᱜᱮ᱾ ᱛᱟᱦᱞᱮ ᱮᱠᱚᱭ ᱫᱤᱠᱮ ᱜᱚᱛᱤᱥᱤᱞ ᱫᱩᱴᱤ ᱴᱨᱮᱱ ᱯᱚᱨᱚᱥᱯᱚᱨᱠᱮ 1 ᱢᱤᱱᱤᱴᱮ ᱚᱛᱤᱠᱨᱚᱢ ᱠᱚᱨᱮ᱾ ᱛᱟᱦᱞᱮ ᱯᱚᱨᱚᱥᱯᱚᱨ ᱛᱤᱱᱟᱹᱜ ᱢᱤᱱᱤᱴᱮ ᱚᱛᱤᱠᱨᱚᱢ ᱫᱟᱭ? 1 ᱢᱤᱱᱤᱴᱮ ᱚᱛᱤᱠᱨᱚᱢ ᱠᱚᱨᱮ᱾ ᱛᱟᱦᱞᱮ ᱯᱨᱚᱛᱷᱚᱢ ᱴᱨᱮᱱᱴᱤᱨ ᱫᱳᱭᱨᱜᱷᱚ 125 ᱢᱤᱴᱟᱨ ᱦᱚᱞᱮ ᱫᱤᱛᱤᱭᱚ ᱴᱨᱮᱱᱴᱤᱨ ᱫᱳᱭᱨᱜᱷᱚ ᱠᱚᱛᱚ ᱢᱤᱴᱟᱨ? ᱯᱨᱚᱛᱷᱚᱢ ᱴᱨᱮᱱᱟᱜ ᱫᱳᱭᱨᱜᱷᱚ ᱫᱚ ᱦᱩᱭᱩᱜ ᱠᱟᱱᱟ 125 ᱢᱤᱴᱟᱨ᱾ ᱛᱟᱦᱞᱮ ᱫᱤᱛᱤᱭᱚ ᱴᱨᱮᱱ ᱨᱮᱱᱟᱜ ᱫᱳᱭᱨᱜᱷᱚ ᱫᱚ ᱛᱤᱱᱟᱹᱜ? ᱟᱪᱪᱷᱟ, ᱵᱟᱱᱟᱨ ᱢᱤᱫ ᱥᱮᱱ ᱜᱮ ᱴᱨᱮᱱ ᱠᱤᱱ ᱪᱟᱞᱟᱜ ᱠᱟᱱᱟ, ᱱᱩᱭ ᱦᱚᱸ ᱱᱚᱛᱮ ᱜᱮ ᱟᱨ ᱱᱩᱭ ᱦᱚᱸ ᱱᱚᱛᱮ ᱜᱮ᱾ ᱛᱟᱦᱞᱮ ᱜᱚᱛᱤᱵᱮᱜᱽ ᱫᱚ ᱟᱵᱚ ᱫᱚᱵᱚᱱ ᱵᱤᱭᱳᱜ ᱠᱚᱣᱟ᱾ ᱛᱟᱦᱞᱮ ᱢᱤᱫᱴᱟᱝ ᱫᱚ 40 ᱠᱤᱢᱤ ᱢᱮᱱᱟᱭᱟ, ᱛᱟᱦᱞᱮ ᱞᱟᱹᱴᱩᱭᱤᱡ ᱠᱷᱚᱱ ᱦᱩᱰᱤᱧᱤᱡ ᱵᱚᱱ ᱵᱤᱭᱳᱜ ᱠᱟᱭᱟ᱾ ᱱᱚᱣᱟ ᱠᱷᱚᱱ 22 ᱠᱤᱢᱤ ᱫᱚ, 22 ᱠᱤᱢᱤ ᱯᱟᱨ ᱟᱣᱟᱨ ᱫᱚ ᱱᱚᱣᱟ ᱫᱚᱵᱚᱱ ᱵᱤᱭᱳᱜ ᱠᱟᱜᱼᱟ᱾ ᱛᱟᱦᱞᱮ ᱛᱤᱱᱟᱹᱜ ᱦᱩᱭᱩᱜ ᱠᱟᱱᱟ? ᱟᱵᱚ ᱵᱚᱱ ᱧᱟᱢ ᱮᱫᱟ 18 ᱠᱤᱢᱤ ᱯᱟᱨ ᱟᱣᱟᱨ᱾ ᱟᱪᱪᱷᱟ, ᱛᱟᱦᱞᱮ ᱟᱯᱮᱠᱠᱷᱤᱠ ᱜᱚᱛᱤᱵᱮᱜᱽ ᱫᱚ ᱱᱚᱣᱟ ᱦᱩᱭᱱᱟ᱾ ᱛᱟᱦᱞᱮ ᱱᱚᱰᱮ ᱫᱚ ᱪᱮᱫ ᱵᱚᱱ ᱧᱮᱞᱟ ᱟᱵᱚ ᱫᱚ? ᱰᱤᱥᱴᱮᱱᱥ᱾ ᱟᱪᱪᱷᱟ, ᱰᱤᱥᱴᱮᱱᱥ ᱥᱚᱢᱟᱱ ᱪᱮᱫ ᱵᱚᱱ ᱵᱟᱲᱟᱭᱟ? ᱫᱩᱨᱚᱛᱛᱚ ᱥᱚᱢᱟᱱ ᱥᱯᱤᱰ ᱤᱱᱴᱩ ᱴᱟᱭᱤᱢ᱾ ᱛᱟᱦᱞᱮ ᱥᱯᱤᱰ ᱤᱱᱴᱩ ᱴᱟᱭᱤᱢ᱾ ᱥᱯᱤᱰ ᱫᱚ ᱱᱚᱰᱮ ᱫᱚ ᱚᱠᱟᱴᱟᱜ ᱠᱟᱱ ᱛᱟᱢᱟ? ᱟᱯᱮᱠᱠᱷᱤᱠ ᱜᱚᱛᱤᱵᱮᱜᱽ, ᱢᱟᱱᱮ 18᱾ ᱛᱟᱦᱞᱮ ᱱᱚᱣᱟ ᱵᱚᱱ ᱚᱞᱟ ᱜᱩণᱤᱛᱚ᱾ ᱱᱚᱰᱮ ᱧᱮᱞ ᱛᱟᱵᱚᱱ ᱯᱮ, ᱴᱟᱭᱤᱢ ᱫᱚ ᱪᱮᱫ ᱨᱮ ᱢᱮᱱᱟᱜᱼᱟ? ᱴᱟᱭᱤᱢ ᱫᱚ ᱠᱤᱱᱛᱩ 1 ᱢᱤᱱᱤᱴ ᱨᱮ ᱢᱮᱱᱟᱜᱼᱟ, ᱢᱤᱱᱤᱴ ᱨᱮ ᱢᱮᱱᱟᱜᱼᱟ᱾ ᱛᱟᱦᱞᱮ ᱚᱱᱟᱛᱮ ᱢᱩᱪᱟᱹᱫ ᱥᱮᱫ ᱨᱤᱧ ᱚᱞ ᱠᱟᱜ ᱠᱟᱱᱟ᱾ ᱟᱪᱪᱷᱟ, 1 ᱢᱤᱱᱤᱴ ᱨᱮ ᱢᱮᱱᱟᱭᱟ, ᱴᱷᱤᱠ ᱜᱮᱭᱟ, ᱴᱟᱭᱤᱢ ᱫᱚ 1 ᱢᱤᱱᱤᱴ ᱨᱮ᱾ ᱛᱟᱦᱞᱮ ᱱᱚᱰᱮ ᱡᱟᱦᱟᱸ ᱵᱚᱱ ᱚᱞᱟ, ᱱᱚᱰᱮ ᱫᱚ ᱠᱤᱱᱛᱩ ᱢᱤᱴᱟᱨ ᱯᱟᱨ ᱥᱮᱠᱮᱱᱰ ᱫᱚ ᱵᱟᱝ ᱵᱚᱱ ᱚᱞᱟ᱾ ᱟᱵᱚ ᱫᱚ ᱪᱮᱫ ᱵᱚᱱ ᱚᱞᱟ? ᱢᱤᱴᱟᱨ ᱯᱟᱨ ᱢᱤᱱᱤᱴ ᱵᱚᱱ ᱚᱞᱟ᱾ ᱛᱟᱦᱞᱮ ᱪᱮᱛᱟᱱ ᱨᱮᱫᱚ ᱢᱤᱴᱟᱨ, ᱢᱤᱴᱟᱨ ᱢᱟᱱᱮ 1000 ᱜᱤᱧ ᱚᱞ ᱠᱟᱭ ᱠᱟᱱᱟ ᱤᱧ ᱫᱚ᱾ ᱟᱨ ᱞᱟᱛᱟᱨ ᱨᱮᱫᱚ ᱢᱤᱱᱤᱴ, ᱢᱟᱱᱮ ᱦᱩᱭᱩᱜ ᱠᱟᱱᱟ 60 ᱢᱤᱱᱤᱴ, 1 ᱜᱷᱚᱱᱴᱟ ᱥᱚᱢᱟᱱ 60 ᱢᱤᱱᱤᱴ᱾ ᱛᱟᱦᱞᱮ ᱱᱤᱝᱠᱟᱹ ᱵᱚᱱ ᱚᱞ ᱫᱟᱲᱮᱭᱟᱜᱼᱟ᱾ ᱱᱚᱰᱮ ᱫᱚ ᱱᱩᱭ ᱫᱚ 1 ᱫᱚ ᱠᱤᱱᱛᱩ ᱢᱤᱱᱤᱴ ᱨᱮ ᱢᱮᱱᱟᱭᱟ᱾ ᱡᱩᱫᱤ ᱱᱩᱭ ᱥᱮᱠᱮᱱᱰ ᱨᱮ ᱛᱟᱦᱮᱸ ᱠᱚᱜ ᱠᱮᱭᱟ, ᱱᱚᱰᱮ ᱛᱟᱦᱞᱮ ᱟᱵᱚ ᱵᱚᱱ ᱚᱞ ᱠᱮᱭᱟ 5 ᱵᱟᱭ 18 ᱵᱚᱱ ᱚᱞ ᱠᱮᱭᱟ᱾ ᱢᱮᱱᱠᱷᱟᱱ ᱱᱚᱰᱮ ᱢᱤᱱᱤᱴ ᱨᱮ ᱢᱮᱱᱟᱭ ᱦᱚᱛᱮᱡ ᱛᱮ ᱱᱚᱰᱮ ᱦᱚᱸ ᱠᱤᱱᱛᱩ ᱢᱤᱴᱟᱨ ᱯᱟᱨ ᱢᱤᱱᱤᱴ ᱟᱵᱚ ᱚᱞ ᱦᱩᱭᱩᱜ ᱛᱟᱵᱚᱱᱟ᱾ ᱟᱫᱚ 1 ᱠᱤᱞᱳᱢᱤᱴᱟᱨ ᱥᱚᱢᱟᱱ 1000 ᱢᱤᱴᱟᱨ, ᱚᱱᱟᱛᱮ ᱪᱮᱛᱟᱱ ᱨᱤᱧ ᱚᱞ ᱠᱮᱫᱮᱭᱟ, ᱟᱨ 1 ᱜᱷᱚᱱᱴᱟ ᱥᱚᱢᱟᱱ 60 ᱢᱤᱱᱤᱴ, ᱩᱱᱤ ᱫᱚ ᱞᱟᱛᱟᱨ ᱨᱤᱧ ᱚᱞ ᱠᱮᱫᱮᱭᱟ᱾ ᱤᱱᱟᱹ ᱛᱟᱭᱚᱢ ᱫᱚ ᱠᱟᱴᱟᱠᱟᱴᱤ᱾ ᱛᱟᱦᱞᱮ ᱱᱩᱭ ᱥᱚᱸᱜᱮ ᱱᱩᱭ ᱡᱩᱫᱤ ᱵᱚᱱ ᱜᱮᱫᱟ, 0 0 ᱠᱤᱱ ᱜᱮᱫ ᱮᱱᱟ, 3 ᱪᱷᱚᱠ ᱫᱚ ᱦᱩᱭᱩᱜ ᱠᱟᱱᱟ 18᱾ ᱮᱨᱯᱚᱨ ᱪᱮᱛᱟᱱ ᱨᱮ ᱱᱩᱠᱩ ᱠᱚ ᱜᱩᱱ ᱠᱚ ᱞᱮᱠᱷᱟᱱ ᱛᱤᱱᱟᱹᱜ ᱦᱩᱭᱩᱜ ᱠᱟᱱᱟ? 300᱾ ᱛᱟᱦᱞᱮ 300 ᱦᱩᱭᱩᱜ ᱠᱟᱱᱟ ᱫᱩᱨᱚᱛᱛᱚ ᱫᱚ᱾ ᱟᱪᱪᱷᱟ, ᱱᱚᱣᱟ ᱴᱟᱭᱤᱢ ᱨᱮ, ᱱᱚᱣᱟ ᱥᱚᱢᱚᱭ ᱨᱮ ᱵᱟᱱᱟᱨ ᱴᱨᱮᱱ ᱨᱮᱱᱟᱜ ᱫᱩᱨᱚᱛᱛᱚ ᱜᱮ ᱚᱛᱤᱠᱨᱚᱢ ᱟᱠᱟᱱᱟ᱾ ᱛᱟᱦᱞᱮ ᱚᱱᱟ ᱵᱟᱱᱟᱨ ᱴᱨᱮᱱ ᱨᱮᱱᱟᱜ ᱫᱩᱨᱚᱛᱛᱚ ᱨᱮᱱᱟᱜ ᱚᱛᱤᱠᱨᱚᱢ ᱢᱟᱱᱮ ᱢᱳᱴ ᱫᱩᱨᱚᱛᱛᱚ ᱫᱚ ᱦᱩᱭᱩᱜ ᱠᱟᱱᱟ 300 ᱠᱤᱢᱤ᱾ ᱛᱟᱦᱞᱮ ᱱᱚᱜᱼᱚ ᱱᱟ 300 ᱠᱤᱢᱤ ᱨᱮ ᱛᱤᱱᱟᱹᱜ ᱠᱟᱱᱟ? ᱢᱤᱫᱴᱟᱝ ᱴᱨᱮᱱ ᱨᱮᱱᱟᱜ ᱫᱳᱨᱜᱷᱚ ᱫᱚ ᱦᱩᱭᱩᱜ ᱠᱟᱱᱟ 125᱾ ᱛᱟᱦᱞᱮ 125 ᱫᱚ ᱟᱵᱚ ᱫᱚᱵᱚᱱ ᱵᱟᱫ ᱠᱟᱜᱼᱟ᱾ ᱛᱟᱦᱞᱮ 300 ᱠᱷᱚᱱ 125 ᱡᱩᱫᱤ ᱵᱚᱱ ᱵᱟᱫ ᱠᱟᱜᱼᱟ, ᱛᱟᱦᱞᱮ ᱟᱨ ᱢᱤᱫᱴᱟᱝ ᱴᱨᱮᱱ ᱨᱮᱱᱟᱜ ᱫᱩᱨᱚᱛᱛᱚ ᱚᱱᱟ ᱫᱚ ᱥᱟᱨᱮᱡ ᱛᱟᱦᱮᱱᱟ᱾ ᱛᱟᱦᱞᱮ ᱱᱚᱰᱮ ᱵᱚᱱ ᱵᱤᱭᱳᱜ ᱞᱮᱠᱷᱟᱱ ᱛᱤᱱᱟᱹᱜ ᱦᱩᱭᱩᱜ ᱠᱟᱱᱟ? 5, ᱟᱨ ᱱᱚᱰᱮ ᱫᱚ ᱦᱩᱭᱩᱜ ᱠᱟᱱᱟ 7, ᱟᱨ ᱦᱟᱱᱛᱮ 1 ᱦᱤᱡᱩᱜ ᱠᱟᱱᱟ, ᱛᱟᱦᱞᱮ 175 ᱦᱩᱭᱩᱜ ᱠᱟᱱᱟ᱾ ᱛᱟᱦᱞᱮ 175 ᱢᱟᱱᱮ ᱚᱯᱥᱮᱱ ᱵᱤ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱟᱪᱪᱷᱟ, ᱵᱩᱡᱷᱟᱹᱣ ᱧᱟᱢ ᱮᱱᱟ ᱥᱮ ᱵᱟᱝ? ᱮᱠᱴᱩ ᱱᱟᱥᱮᱱᱟᱜ ᱞᱟᱹᱭ ᱛᱟᱵᱚᱱ ᱯᱮ᱾ ᱵᱩᱡᱷᱟᱹᱣ ᱠᱟᱱᱟ ᱜᱚᱝᱠᱮ᱾ 3 ᱱᱚᱢᱵᱚᱨ ᱨᱮᱱᱟᱜ ᱵᱚᱱ ᱧᱮᱞ ᱞᱮᱜᱮ᱾ ᱢᱮᱱᱫᱟ, একটি ট্রেন 47 কিমি পার ঘন্টা বেগে চলেছে, মানে 47 কিমি পার ঘন্টা গতিবেগ ᱛᱮ ᱪᱟᱞᱟᱜ ᱠᱟᱱᱟ᱾ বিপরীত দিক থেকে, ᱚᱱᱟ ᱨᱮᱱᱟᱜ ᱚᱯᱳᱡᱤᱴ ᱥᱟᱭᱤᱰ ᱥᱮᱫ ᱠᱷᱚᱱ 4 কিমি ঘন্টা বেগে এগিয়ে আসা এক ব্যক্তিকে ট্রেনটি 30 সেকেন্ডে অতিক্রম করে। ᱛᱟᱦᱞᱮ ᱩᱱᱤ ᱵᱮᱠᱛᱤ ᱫᱚ 30 ᱥᱮᱠᱮᱱᱰ ᱨᱮ ᱚᱛᱤᱠᱨᱚᱢ ᱠᱮᱫᱮᱭᱟᱭ᱾ ᱛᱟᱦᱞᱮ ট্রেনটির দৈর্ঘ্য কত মিটার? ᱛᱟᱦᱞᱮ ᱴᱨᱮᱱ ᱨᱮᱱᱟᱜ ᱛᱤᱱᱟᱹᱜ ᱢᱤᱴᱟᱨ ᱞᱚᱢᱵᱟᱦᱟ? ᱱᱚᱰᱮ ᱫᱚ ᱪᱮᱫ ᱞᱮᱠᱟ? ᱴᱨᱮᱱ ᱫᱚ ᱠᱤᱱᱛᱩ ᱱᱚᱛᱮ ᱛᱮ ᱪᱟᱞᱟᱜ ᱠᱟᱱᱟ, ᱢᱚᱱᱮ ᱠᱟᱜ ᱛᱟᱵᱚᱱ ᱯᱮ, ᱟᱨ ᱩᱱᱤ ᱦᱚᱲ, ᱩᱱᱤ ᱵᱮᱠᱛᱤ ᱫᱚ ᱵᱤᱯᱚᱨᱤᱛ ᱯᱟᱦᱴᱟ ᱥᱮᱫ ᱠᱷᱚᱱ ᱦᱤᱡᱩᱜ ᱠᱟᱱᱟ, ᱢᱟᱱᱮ ᱱᱚᱛᱮ ᱠᱷᱚᱱ᱾ ᱛᱟᱦᱞᱮ ᱚᱱᱟ ᱠᱷᱮᱛᱨᱮ ᱪᱮᱫ ᱞᱮᱠᱟ ᱵᱚᱱ ᱠᱚᱨᱟᱣᱮᱫ ᱛᱟᱦᱮᱱᱟ? ᱡᱮ ᱜᱚᱛᱤ ᱵᱮᱜᱽ ᱫᱚᱠᱚ ᱡᱳᱜᱚᱜ ᱠᱟᱱ ᱛᱟᱦᱮᱱᱟ᱾ ᱱᱤᱭᱟᱹ ᱫᱚ ᱦᱩᱭᱩᱜ ᱠᱟᱱᱟ 47 ᱴᱨᱮᱱ ᱨᱮᱭᱟᱜ ᱫᱚ, ᱟᱨ ᱵᱮᱠᱛᱤ ᱫᱚ ᱦᱩᱭᱩᱜ ᱠᱟᱱᱟ ᱪᱮᱫ? ᱱᱩᱠᱤᱱ ᱫᱚ ᱜᱚᱛᱤ ᱵᱮᱜᱽ ᱫᱚ ᱠᱤᱱᱛᱩ ᱵᱤᱯᱚᱨᱤᱛ ᱯᱟᱦᱴᱟ ᱥᱮᱫ ᱠᱷᱚᱱ ᱠᱤᱱ ᱦᱤᱡᱩᱜ ᱠᱟᱱᱟ, ᱚᱱᱟ ᱛᱮᱠᱤᱱ ᱡᱳᱜᱚᱜᱼᱟ᱾ ᱛᱟᱦᱞᱮ ᱛᱤᱱᱟᱹᱜ ᱦᱩᱭᱩᱜ ᱠᱟᱱᱟ? 51, 51 ᱠᱤᱢᱤ ᱯᱟᱨ ᱟᱣᱟᱨ᱾ ᱟᱪᱪᱷᱟ, ᱚᱯᱥᱮᱱ ᱮ ᱦᱟᱸᱜ ᱚᱠᱚᱭ ᱠᱚᱫᱚ ᱯᱮ ᱞᱟᱹᱭᱮᱫ ᱛᱟᱵᱚᱱᱟ᱾ ᱟᱪᱪᱷᱟ, ᱴᱷᱤᱠ ᱜᱮᱭᱟ, ᱧᱮᱞᱟᱵᱚᱱ᱾ ᱛᱟᱦᱞᱮ ᱜᱚᱛᱤ ᱵᱮᱜᱽ ᱫᱚ ᱦᱩᱭᱱᱟ 51 ᱠᱤᱢᱤ ᱯᱟᱨ ᱟᱣᱟᱨ᱾ ᱵᱮᱥ, ᱛᱟᱦᱞᱮ ᱢᱮᱱᱫᱟ এক ব্যক্তিকে ট্রেনটি 30 সেকেন্ডে অতিক্রম করে, তাহলে ট্রেনটির দৈর্ঘ্য কত মিটার? ᱛᱟᱦᱞᱮ ᱢᱤᱫᱴᱮᱱ ᱦᱚᱲ, ᱦᱚᱲᱟᱜ ᱫᱚ ᱠᱳᱱᱳ ᱫᱳᱭᱨᱜᱷᱚ ᱫᱩᱨᱚᱛᱛᱚ ᱫᱚ ᱵᱟᱹᱱᱩᱜ ᱛᱟᱭᱟ, ᱛᱟᱦᱞᱮ ᱩᱱᱤ ᱦᱚᱲᱮ ᱚᱛᱤᱠᱨᱚᱢᱮ ᱠᱟᱱᱟ, ᱢᱟᱱᱮ ᱴᱨᱮᱱ ᱨᱮᱭᱟᱜ ᱫᱳᱭᱨᱜᱷᱚ ᱜᱮ ᱚᱛᱤᱠᱨᱚᱢᱚᱜ ᱠᱟᱱᱟ᱾ ᱛᱟᱦᱞᱮ ᱱᱚᱜᱼᱚ ᱱᱟ 30 ᱥᱮᱠᱮᱱᱰ ᱥᱚᱢᱚᱭ ᱨᱮ ᱛᱤᱱᱟᱹᱜ ᱠᱤᱢᱤ ᱪᱟᱞᱟᱣ ᱟᱠᱟᱱᱟ, ᱢᱟᱱᱮ ᱛᱤᱱᱟᱹᱜ ᱢᱤᱴᱟᱨ ᱫᱩᱨᱚᱛᱛᱚ ᱪᱟᱞᱟᱣ ᱟᱠᱟᱱᱟ, ᱚᱱᱟ ᱫᱚ ᱠᱤᱱᱛᱩ ᱴᱨᱮᱱ ᱨᱮᱭᱟᱜ ᱫᱩᱨᱚᱛᱛᱚ ᱠᱟᱱᱟ, ᱴᱨᱮᱱ ᱨᱮᱭᱟᱜ ᱫᱳᱭᱨᱜᱷᱚ ᱠᱟᱱᱟ᱾ ᱟᱪᱪᱷᱟ, ᱟᱵᱚ ᱫᱩᱨᱚᱛᱛᱚ ᱥᱚᱢᱟᱱ ᱪᱮᱫ ᱵᱚᱱ ᱵᱟᱲᱟᱭᱟ? ᱛᱟᱦᱞᱮ ᱥᱯᱤᱰ ᱤᱱᱴᱩ ᱴᱟᱭᱤᱢ᱾ ᱛᱟᱦᱞᱮ ᱥᱯᱤᱰ ᱫᱚ ᱱᱚᱰᱮ ᱪᱮᱫ ᱢᱮᱱᱟᱜᱼᱟ? 51᱾ ᱛᱟᱦᱞᱮ 51 ᱫᱚ ᱪᱮᱫ ᱨᱮ ᱢᱮᱱᱟᱜᱼᱟ? ᱠᱤᱢᱤ ᱯᱟᱨ ᱟᱣᱟᱨ᱾ ᱛᱟᱦᱞᱮ ᱢᱤᱴᱟᱨ ᱯᱟᱨ ᱥᱮᱠᱮᱱᱰ ᱠᱟᱭ ᱵᱚᱱ, ᱪᱮᱫᱟᱜ ᱥᱮ ᱴᱟᱭᱤᱢ ᱱᱚᱰᱮ ᱪᱮᱛᱟᱱ ᱨᱮ ᱚᱞ ᱢᱮᱱᱟᱜ ᱛᱟᱵᱚᱱᱟ 30 ᱥᱮᱠᱮᱱᱰ᱾ ᱛᱟᱦᱞᱮ ᱢᱤᱴᱟᱨ ᱯᱟᱨ ᱥᱮᱠᱮᱱᱰ ᱞᱮᱠᱷᱟᱱ ᱫᱚ ᱢᱟᱨᱟᱝ ᱠᱷᱚᱱ ᱦᱩᱰᱤᱧ ᱮᱠᱚᱠ ᱠᱚ ᱦᱤᱡᱩᱜ ᱠᱟᱱᱟ, ᱢᱟᱱᱮ ᱦᱩᱰᱤᱧᱤᱡ ᱪᱮᱛᱟᱱ ᱨᱮ ᱢᱟᱱᱮ 5 ᱵᱟᱭ 18 ᱛᱮ ᱜᱩᱱ ᱦᱩᱭᱩᱜᱼᱟ, ᱟᱨ ᱜᱩᱱᱤᱛᱚ 30 ᱥᱮᱠᱮᱱᱰ, ᱱᱚᱝᱠᱟ᱾ ᱮᱨᱯᱚᱨ ᱱᱩᱠᱩ ᱠᱟᱴᱟᱠᱟᱴᱤ, ᱵᱮᱥ᱾ ᱛᱟᱦᱞᱮ ᱱᱚᱰᱮ ᱵᱚᱱ ᱠᱟᱴᱟᱠᱟᱴᱤ ᱞᱮᱠᱷᱟᱱ 3 ᱪᱷᱚᱠ 18 ᱟᱨ 5 ᱪᱷᱚᱠ ᱫᱚ ᱦᱩᱭᱩᱜ ᱠᱟᱱᱟ 30, ᱟᱨ 3 ᱥᱚᱛᱨᱚᱝ 51, ᱱᱚᱝᱠᱟ ᱵᱚᱱ ᱜᱮᱫ ᱫᱟᱲᱮᱭᱟᱜᱼᱟ᱾ ᱟᱨ 5 5 ᱵᱚᱱ ᱜᱩᱱ ᱞᱮᱠᱷᱟᱱ ᱦᱩᱭᱩᱜ ᱠᱟᱱᱟ 25, ᱚᱱᱟ 25 ᱥᱟᱶᱛᱮ ᱡᱩᱫᱤ 17 ᱵᱚᱱ ᱜᱩᱱᱟ, ᱛᱟᱦᱞᱮ ᱛᱤᱱᱟᱹᱜ ᱦᱩᱭᱩᱜ ᱠᱟᱱᱟ? 425᱾ 425᱾ ᱥᱟᱱᱟᱢ ᱠᱚᱯᱮ ᱵᱩᱡᱽ ᱫᱟᱲᱮᱭᱟᱜ ᱛᱟᱵᱚᱱᱟ? ᱦᱳᱭ ᱜᱚᱝᱠᱮ, ᱵᱩᱡᱷᱟᱹᱣ ᱠᱟᱱᱟ᱾ ᱟᱪᱪᱷᱟ, ᱦᱮᱸ, ᱛᱟᱦᱞᱮ 425 ᱢᱤᱴᱟᱨ ᱦᱩᱭᱩᱜ ᱠᱟᱱᱟ ᱴᱨᱮᱱ ᱨᱮᱭᱟᱜ ᱫᱩᱨᱚᱛᱛᱚ ᱫᱚ᱾ ᱠᱟᱨᱚᱱ ᱵᱮᱠᱛᱤ ᱥᱮ ᱠᱳᱱᱳ ᱡᱟᱦᱟᱱᱟᱜ ᱴᱮᱞᱤᱜᱨᱟᱯᱷ ᱯᱳᱥᱴ ᱥᱮ ᱚᱱᱠᱟᱱ ᱢᱤᱫᱴᱟᱝ ᱵᱤᱱᱫᱩ ᱞᱮᱠᱟᱱᱟᱜ ᱡᱤᱱᱤᱥᱮ ᱚᱛᱤᱠᱨᱚᱢ ᱞᱮᱠᱷᱟᱱ ᱚᱱᱟ ᱨᱮᱱᱟᱜ ᱫᱩᱨᱚᱛᱛᱚ ᱫᱚ ᱵᱟᱝ ᱥᱟᱵᱚᱜᱼᱟ᱾ ᱚᱱᱟ ᱦᱚᱛᱮᱡ ᱛᱮ ᱱᱚᱣᱟ ᱫᱩᱨᱚᱛᱛᱚ ᱩᱱᱤ ᱦᱚᱲᱮ ᱚᱛᱤᱠᱨᱚᱢᱮ ᱠᱟᱱᱟ, ᱢᱟᱱᱮ ᱴᱨᱮᱱ ᱨᱮᱭᱟᱜ ᱫᱩᱨᱚᱛᱛᱚ ᱜᱮ ᱚᱛᱤᱠᱨᱚᱢᱚᱜ ᱠᱟᱱᱟ᱾ ᱚᱱᱟᱛᱮ ᱡᱟᱦᱟᱸ ᱵᱚᱱ ᱧᱟᱢ ᱠᱮᱫᱟ ᱚᱱᱟ ᱫᱚ 425, ᱱᱚᱣᱟ ᱫᱚ ᱠᱤᱱᱛᱩ ᱴᱨᱮᱱ ᱨᱮᱭᱟᱜ ᱫᱚᱭᱨᱜᱷᱚ ᱠᱟᱱ ᱜᱮᱭᱟ᱾ ᱛᱟᱦᱞᱮ ᱚᱯᱥᱮᱱ ᱮ ᱦᱩᱭᱩᱜ ᱠᱟᱱ ᱛᱟᱵᱚᱱᱟ ᱚᱱᱟᱛᱮ ᱥᱚᱴᱷᱤᱠ ᱮᱱᱥᱟᱨ᱾ ᱤᱱᱟᱹ ᱛᱟᱭᱚᱢ ᱫᱚ 4 ᱱᱚᱢᱵᱚᱨ ᱨᱮᱱᱟᱜ ᱱᱚᱣᱟᱴᱟᱜ ᱵᱚᱱ ᱧᱮᱞ ᱞᱮᱜᱮ᱾ ᱢᱮᱱᱫᱟ ᱫᱩᱴᱤ ᱥᱚᱢᱟᱱ ᱫᱚᱭᱨᱜᱷᱚᱨ ᱴᱨᱮᱱ ᱡᱚᱛᱷᱟᱠᱨᱚᱢᱮ 75 ᱠᱤᱢᱤ ᱯᱟᱨ ᱜᱷᱚᱱᱴᱟ ও, মানে, এবং 85 কিমি পার ঘন্টা বেগে পাশাপাশি দুটি লাইনে পরস্পরের দিকে এসে পরস্পরকে 18 সেকেন্ডে অতিক্রম করে। প্রতিটি ট্রেনের দৈর্ঘ্য কত? ᱛᱟᱦᱞᱮ ᱵᱟᱱᱟᱨ ᱴᱨᱮᱱ ᱨᱮᱭᱟᱜ ᱫᱚᱭᱨᱜᱷᱚ ᱜᱮ ᱠᱤᱱᱛᱩ ᱥᱚᱢᱟᱱ ᱜᱮᱭᱟ᱾ ᱛᱟᱦᱞᱮ ᱯᱨᱚᱛᱤᱴᱤ ᱴᱨᱮᱱ ᱨᱮᱭᱟᱜ ᱫᱚᱭᱨᱜᱷᱚ ᱫᱚ ᱛᱤᱱᱟᱹᱜ ᱠᱟᱛᱮ ᱠᱟᱱᱟ? ᱛᱟᱦᱞᱮ ᱫᱩᱴᱤ ᱥᱚᱢᱟᱱ ᱫᱚᱭᱨᱜᱷᱚ ᱴᱨᱮᱱ ᱡᱚᱛᱷᱟᱠᱨᱚᱢᱮ 75 ᱠᱤᱢᱤ ᱯᱟᱨ ᱜᱷᱚᱱᱴᱟ ᱟᱨ 85 ᱠᱤᱢᱤ ᱯᱟᱨ ᱜᱷᱚᱱᱴᱟ ᱵᱮᱜᱽ পাশাপাশি দুটি লাইনে পরস্পরের দিকে এসে পরস্পরকে 18 সেকেন্ড অতিক্রম করে। ᱛᱟᱦᱞᱮ ᱢᱤᱫᱴᱮᱱ ᱫᱚ ᱱᱚᱛᱮ ᱛᱮ ᱪᱟᱞᱟᱜ ᱠᱟᱱᱟ ᱟᱨ ᱢᱤᱫᱴᱮᱱ ᱫᱚ ᱱᱚᱛᱮ ᱛᱮ ᱦᱤᱡᱩᱜ ᱠᱟᱱᱟ, ᱢᱟᱱᱮ ᱵᱤᱯᱚᱨᱤᱛ ᱯᱟᱦᱴᱟ ᱛᱮ᱾ ᱱᱚᱜᱼᱚ ᱱᱚᱝᱠᱟ᱾ ᱛᱟᱦᱞᱮ ᱪᱮᱫ ᱵᱚᱱ ᱠᱚᱨᱟᱣᱮᱫ ᱛᱟᱦᱮᱱᱟ? ᱜᱚᱛᱤ ᱵᱮᱜᱽ ᱫᱚ ᱡᱳᱜᱚᱜ ᱠᱟᱱ ᱛᱟᱦᱮᱱᱟ᱾ ᱛᱟᱦᱞᱮ 75 ᱥᱟᱶ ᱡᱩᱫᱤ 85 ᱵᱚᱱ ᱡᱳᱜᱟ, ᱛᱟᱦᱞᱮ ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 10, ᱟᱨ ᱱᱚᱣᱟ ᱦᱩᱭᱩᱜ ᱠᱟᱱᱟ 8 ᱫᱩᱜᱩᱱ 16, ᱢᱟᱱᱮ 160᱾ ᱛᱟᱦᱞᱮ 160 ᱠᱤᱢᱤ ᱯᱟᱨ ᱟᱣᱟᱨ᱾ ᱱᱚᱣᱟ ᱫᱚ ᱦᱩᱭᱱᱟ ᱜᱚᱛᱤ ᱵᱮᱜᱽ᱾ ᱛᱟᱦᱞᱮ ᱯᱚᱨᱚᱥᱯᱚᱨ ᱫᱚ ᱪᱮᱫ ᱢᱮᱱᱫᱟ? 18 ᱥᱮᱠᱮᱱᱰ ᱚᱛᱤᱠᱨᱚᱢ ᱠᱚᱨᱮ᱾ ᱛᱟᱦᱞᱮ 18 ᱥᱮᱠᱮᱱᱰ ᱛᱮ ᱛᱤᱱᱟᱹᱜ ᱫᱩᱨᱚᱛᱛᱚ ᱚᱛᱤᱠᱨᱚᱢ ᱟᱠᱟᱫᱟ? ᱛᱟᱦᱞᱮ ᱚᱱᱟ ᱫᱚ ᱪᱮᱫ ᱞᱮᱠᱟᱛᱮ ᱵᱚᱱ ᱧᱟᱢᱟ? Speed into time. ᱛᱟᱦᱞᱮ ᱴᱟᱭᱤᱢ ᱡᱚᱠᱷᱚᱱ ᱥᱮᱠᱮᱱᱰ ᱨᱮ ᱢᱮᱱᱟᱜᱼᱟ, ᱱᱚᱜᱼᱚᱭ 18 ᱥᱮᱠᱮᱱᱰ ᱢᱮᱱᱟᱜᱼᱟ, ᱛᱟᱦᱞᱮ ᱱᱚᱣᱟ ᱠᱤᱞᱳᱢᱤᱴᱟᱨ ᱯᱟᱨ ᱜᱷᱚᱱᱴᱟ, ᱱᱚᱣᱟ ᱦᱚᱸ ᱠᱤᱱᱛᱩ ᱢᱤᱴᱟᱨ ᱯᱟᱨ ᱥᱮᱠᱮᱱᱰ ᱨᱮᱵᱚᱱ ᱯᱚᱨᱤᱱᱚᱛᱚᱭᱟ᱾ ᱟᱫᱚ ᱢᱤᱴᱟᱨ ᱯᱟᱨ ᱥᱮᱠᱮᱱᱰ ᱨᱮ ᱟᱹᱜᱩ ᱠᱚᱨᱛᱮ ᱜᱮᱞᱮ ᱪᱮᱫ ᱛᱮᱵᱚᱱ ᱜᱩᱱᱟ? 5 ᱵᱟᱭ 18᱾ ᱛᱟᱦᱞᱮ 5 ᱵᱟᱭ 18 ᱟᱨ ᱜᱩᱱᱤᱛᱚ ᱱᱚᱛᱮ ᱢᱮᱱᱟᱜᱼᱟ 18 ᱥᱮᱠᱮᱱᱰ᱾ ᱛᱟᱦᱞᱮ ᱮᱨᱯᱚᱨ ᱦᱩᱭᱱᱟ 18 ᱥᱮᱠᱮᱱᱰ᱾ ᱵᱮᱥ, ᱤᱱᱟᱹ ᱛᱟᱭᱚᱢ ᱱᱩᱠᱩ ᱫᱚ ᱠᱟᱴᱟᱠᱟᱴᱤ, 18 18 ᱠᱤᱱ ᱜᱮᱫ ᱮᱱᱟ᱾ ᱛᱟᱦᱞᱮ ᱱᱚᱰᱮ ᱵᱚᱱ ᱧᱟᱢ ᱮᱫᱟ ᱟᱵᱚ 5 16 ᱫᱚ ᱦᱩᱭᱩᱜ ᱠᱟᱱᱟ 80, ᱢᱟᱱᱮ ᱦᱩᱭᱩᱜ ᱠᱟᱱᱟ 800᱾ ᱢᱟᱱᱮ 160 ᱟᱨ 5 ᱵᱚᱱ ᱜᱩᱱ ᱞᱮᱠᱷᱟᱱ ᱦᱩᱭᱩᱜ ᱠᱟᱱᱟ 800᱾ ᱛᱟᱦᱞᱮ ᱵᱟᱱᱟᱨ ᱴᱨᱮᱱ ᱨᱮᱱᱟᱜ ᱫᱳᱨᱜᱷᱚ ᱨᱮᱱᱟᱜ ᱡᱳᱜᱽᱯᱷᱚᱞ ᱫᱚ ᱦᱩᱭᱩᱜ ᱠᱟᱱᱟ 800᱾ ᱢᱤᱫᱴᱟᱝ ᱨᱮᱱᱟᱜ ᱫᱚ ᱛᱤᱱᱟᱹᱜ? ᱡᱮᱦᱮᱛᱩ ᱢᱮᱱᱫᱟ ᱵᱟᱱᱟᱨ ᱜᱮ ᱥᱚᱢᱟᱱ ᱥᱚᱢᱟᱱ, ᱛᱟᱦᱞᱮ ᱱᱚᱣᱟ 2 ᱛᱮᱵᱚᱱ ᱵᱷᱟᱜᱽ ᱠᱟᱜ ᱞᱮᱠᱷᱟᱱ ᱜᱮ ᱟᱵᱚ ᱵᱚᱱ ᱧᱟᱢ ᱮᱫᱟ 400᱾ ᱛᱟᱦᱞᱮ ᱢᱤᱫᱴᱟᱝ ᱫᱚ 400 ᱢᱤᱴᱟᱨ ᱟᱨ ᱢᱤᱫᱴᱟᱝ 400 ᱢᱤᱴᱟᱨ, ᱛᱚᱵᱮ ᱠᱷᱟᱱ ᱵᱟᱱᱟᱨ ᱛᱮ ᱦᱩᱭᱩᱜ ᱠᱟᱱᱟ 800 ᱢᱤᱴᱟᱨ, ᱡᱮᱦᱮᱛᱩ ᱥᱚᱢᱟᱱ ᱥᱚᱢᱟᱱᱮ ᱞᱟᱹᱭ ᱠᱮᱫᱟ᱾ ᱛᱟᱦᱞᱮ ᱚᱯᱥᱮᱱ ᱵᱤ ᱦᱩᱭᱩᱜ ᱠᱟᱱᱟ ᱚᱱᱟᱛᱮ ᱥᱚᱴᱷᱤᱠ ᱮᱱᱥᱟᱨ᱾ 5 ᱱᱚᱢᱵᱚᱨ ᱨᱮᱱᱟᱜ ᱱᱚᱣᱟᱴᱟᱜ ᱵᱚᱱ ᱧᱮᱞᱟ᱾ এ এবং বি দুটি স্থানের মধ্যে দূরত্ব ᱫᱚ ᱦᱩᱭᱩᱜ ᱠᱟᱱᱟ 110 কিমি। একটি ট্রেন এ থেকে সকাল 7টায় 20 কিমি ঘন্টা গতিবেগে বি এর দিকে রওনা হলো। অপর একটি ট্রেন বি থেকে সকাল 8টায় 16 কিমি পার ঘন্টা বেগে এ এর দিকে রওনা হলো। কখন তারা মিলিত হবে? ᱛᱤᱨᱮ ᱱᱩᱠᱤᱱ ᱠᱤᱱ ᱢᱤᱞᱤᱛᱚᱜᱼᱟ? ᱛᱟᱦᱞᱮ ᱵᱟᱨᱭᱟ ᱯᱚᱭᱮᱱᱴ ᱢᱮᱱᱟᱜᱼᱟ, ᱮ ᱟᱨ ᱵᱤ᱾ ᱱᱚᱛᱮ ᱫᱚ ᱢᱚᱱᱮ ᱠᱟᱛᱟ ᱵᱚᱱ ᱯᱮ ᱮ, ᱟᱨ ᱱᱚᱛᱮ ᱫᱚ ᱵᱤ ᱥᱴᱟᱨ᱾ ᱟᱨ ᱱᱚᱣᱟ ᱨᱮᱭᱟᱜ ᱫᱩᱨᱚᱛᱛᱚ ᱫᱚ ᱢᱮᱱᱟᱜᱼᱟ 110 ᱠᱤᱢᱤ᱾ ᱴᱳᱴᱟᱞ ᱦᱩᱭᱩᱜ ᱠᱟᱱᱟ 110 ᱠᱤᱢᱤ᱾ ᱵᱮᱥ᱾ তাহলে একটি ট্রেন এ থেকে সকাল 7টায়, ᱛᱟᱦᱞᱮ ᱮ ᱟᱲᱮ ᱯᱟᱦᱴᱟ ᱥᱮᱫ ᱠᱷᱚᱱ, ᱱᱚᱛᱮ ᱠᱷᱚᱱ ᱡᱟᱦᱟᱸᱭ ᱪᱟᱞᱟᱜ ᱠᱟᱱᱟ, ᱩᱱᱤ ᱫᱚ ᱠᱤᱱᱛᱩ ᱥᱚᱠᱟᱞ 7ᱴᱟ ᱨᱮ ᱪᱟᱞᱟᱜ ᱠᱟᱱᱟ, ᱥᱚᱠᱟᱞ 7ᱴᱟ᱾ ᱟᱨ ᱱᱟᱛᱮ ᱠᱷᱚᱱ ᱡᱟᱦᱟᱸᱭ ᱦᱤᱡᱩᱜ ᱠᱟᱱᱟᱭ, ᱩᱱᱤ ᱫᱚ ᱠᱤᱱᱛᱩ 8ᱴᱟ ᱨᱮ ᱦᱤᱡᱩᱜ ᱠᱟᱱᱟᱭ, 8ᱴᱟ᱾ ᱵᱮᱥ᱾ ᱛᱟᱦᱞᱮ ᱱᱩᱭ ᱫᱚ ᱢᱮᱱᱫᱟ, একটি ট্রেন এ থেকে সকাল 7টায় 20 কিমি পার ঘন্টা গতিবেগে বি এর দিকে রওনা হলো। ᱛᱟᱦᱞᱮ ᱮ ᱠᱷᱚᱱ ᱵᱤ ᱥᱮᱱ ᱱᱩᱭᱴᱟᱜ ᱴᱨᱮᱱ ᱫᱚᱭ ᱪᱟᱞᱟᱜ ᱠᱟᱱᱟ᱾ ᱛᱤᱱᱟᱹᱜ ᱠᱤᱞᱳᱢᱤᱴᱟᱨ ᱜᱚᱛᱤᱵᱮᱜᱽ ᱛᱮ? ᱡᱮ 20 ᱠᱤᱢᱤ ᱯᱟᱨ ᱜᱷᱚᱱᱴᱟ ᱜᱚᱛᱤᱵᱮᱜᱽ ᱛᱮ᱾ ᱛᱟᱦᱞᱮ 7ᱴᱟ ᱨᱮ ᱟᱲᱟᱜ ᱠᱟᱫᱮᱭᱟ, ᱛᱟᱦᱞᱮ 8ᱴᱟ ᱛᱮᱫᱚ ᱢᱚᱱᱮ ᱠᱟᱜ ᱯᱮ ᱱᱚᱰᱮ ᱥᱮᱴᱮᱨ ᱮᱱᱟᱭ, 1 ᱜᱷᱚᱱᱴᱟ ᱛᱮ ᱱᱚᱰᱮ ᱥᱮᱴᱮᱨ ᱮᱱᱟᱭ ᱢᱚᱱᱮ ᱠᱟᱜ ᱯᱮ᱾ ᱛᱟᱦᱞᱮ 1 ᱜᱷᱚᱱᱴᱟ ᱨᱮ ᱛᱤᱱᱟᱹᱜ ᱪᱟᱞᱟᱜ ᱠᱟᱱᱟ? 1 ᱜᱷᱚᱱᱴᱟ ᱨᱮ ᱱᱚᱰᱮ ᱚᱞ ᱜᱮ ᱢᱮᱱᱟᱜᱼᱟ 20 ᱠᱤᱢᱤ᱾ 20 ᱠᱤᱢᱤ ᱯᱟᱨ ᱟᱣᱟᱨ ᱢᱟᱱᱮ, 20 ᱠᱤᱢᱤ ᱯᱟᱨ ᱜᱷᱚᱱᱴᱟ ᱢᱟᱱᱮ 1 ᱜᱷᱚᱱᱴᱟ ᱨᱮ 20 ᱠᱤᱢᱤ᱾ ᱛᱟᱦᱞᱮ 7ᱴᱟ ᱠᱷᱚᱱ 8ᱴᱟ ᱩᱱᱤ ᱫᱚ ᱥᱴᱮᱴ ᱜᱮ ᱛᱟᱦᱮᱸ ᱠᱟᱱᱟᱭ, ᱛᱟᱦᱞᱮ 20 ᱠᱤᱢᱤ ᱞᱟᱦᱟ ᱟᱠᱟᱱᱟᱭ᱾ ᱵᱮᱥ, ᱛᱟᱦᱞᱮ ᱮᱨᱯᱚᱨ ᱫᱚ ᱱᱚᱜᱼᱚ ᱱᱟ ᱡᱟᱦᱟᱸ ᱛᱟᱞᱟ ᱨᱮᱱᱟᱜ ᱰᱤᱥᱴᱮᱱᱥ ᱵᱚᱱ ᱧᱟᱢ ᱮᱫᱟ, ᱱᱚᱣᱟ ᱫᱚ ᱛᱤᱱᱟᱹᱜ ᱦᱩᱭᱩᱜᱼᱟ? ᱛᱟᱦᱞᱮ 20 ᱠᱤᱢᱤ ᱫᱚᱵᱚᱱ ᱵᱟᱫ ᱠᱟᱜᱼᱟ᱾ ᱛᱟᱦᱞᱮ ᱱᱚᱣᱟ ᱠᱷᱚᱱ 20 ᱠᱤᱢᱤ ᱵᱚᱱ ᱵᱟᱫ ᱠᱟᱜ ᱞᱮᱠᱷᱟᱱ ᱛᱤᱱᱟᱹᱜ ᱦᱩᱭᱩᱜᱼᱟ? 90 ᱠᱤᱢᱤ᱾ ᱛᱟᱦᱞᱮ 90 ᱠᱤᱢᱤ ᱨᱟᱥᱛᱟ ᱱᱤᱛᱚᱜ ᱫᱚ ᱠᱤᱱᱛᱩ ᱥᱟᱨᱮᱡ ᱢᱮᱱᱟᱜᱼᱟ᱾ ᱛᱟᱦᱞᱮ ᱮᱨᱯᱚᱨ ᱫᱚ ᱱᱩᱭ ᱦᱚᱸ ᱱᱚᱰᱮ 8ᱴᱟ ᱵᱟᱡᱟᱣ ᱟᱠᱟᱫᱮᱭᱟ, ᱟᱨ ᱱᱚᱛᱮ ᱦᱚᱸ ᱱᱩᱭ ᱦᱚᱸ 8ᱴᱟ᱾ ᱮᱨᱯᱚᱨ ᱵᱟᱱᱟ ᱦᱚᱲ ᱠᱤᱱ ᱦᱤᱡᱩᱜ ᱠᱟᱱᱟ᱾ ᱛᱟᱦᱞᱮ ᱵᱟᱱᱟ ᱦᱚᱲ ᱛᱮ ᱱᱚᱣᱟ 90 ᱠᱤᱢᱤ ᱯᱚᱛᱷ ᱫᱚᱠᱤᱱ ᱠᱚᱵᱷᱟᱨᱟ᱾ ᱛᱟᱦᱞᱮ ᱴᱟᱭᱤᱢ ᱛᱤᱱᱟᱹᱜ ᱞᱟᱜᱟᱜᱼᱟ? ᱥᱚᱢᱚᱭ ᱥᱚᱢᱟᱱ ᱫᱚᱵᱚᱱ ᱵᱟᱲᱟᱭᱟ ᱚᱛᱤᱠᱨᱟᱱᱛᱚ ᱫᱩᱨᱚᱛᱛᱚ, ᱢᱟᱱᱮ 90 ᱵᱟᱭ ᱜᱚᱛᱤᱵᱮᱜᱽ᱾ ᱛᱟᱦᱞᱮ ᱚᱛᱤᱠᱨᱟᱱᱛᱚ ᱫᱩᱨᱚᱛᱛᱚ ᱢᱟᱱᱮ ᱦᱩᱭᱩᱜ ᱠᱟᱱᱟ 90 ᱵᱟᱭ ᱜᱚᱛᱤᱵᱮᱜᱽ᱾ ᱛᱟᱦᱞᱮ ᱜᱚᱛᱤᱵᱮᱜᱽ ᱫᱚ ᱡᱩᱜᱚᱜ ᱟᱹᱠᱤᱱ, ᱠᱟᱨᱚᱱ ᱵᱤᱯᱚᱨᱤᱛ ᱯᱟᱦᱴᱟ ᱥᱮᱫ ᱠᱷᱚᱱ ᱦᱤᱡᱩᱜ ᱠᱟᱱᱟ, ᱢᱤᱫᱴᱟᱝ ᱫᱚ ᱱᱚᱛᱮ ᱠᱷᱚᱱᱮ ᱪᱟᱞᱟᱜ ᱠᱟᱱᱟ ᱟᱨ ᱢᱤᱫᱴᱟᱝ ᱫᱚ ᱱᱚᱛᱮ ᱠᱷᱚᱱ᱾ ᱛᱟᱦᱞᱮ ᱱᱩᱠᱤᱱᱟᱜ ᱜᱚᱛᱤᱵᱮᱜᱽ ᱫᱚ ᱡᱩᱜᱚᱜᱼᱟ᱾ ᱛᱟᱦᱞᱮ ᱢᱤᱫᱴᱟᱝ ᱫᱚ ᱦᱩᱭᱩᱜ ᱠᱟᱱᱟ 20 ᱠᱤᱢᱤ ᱯᱟᱨ ᱟᱣᱟᱨ ᱟᱨ ᱢᱤᱫᱴᱟᱝ ᱫᱚ 16 ᱠᱤᱢᱤ ᱯᱟᱨ ᱟᱣᱟᱨ᱾ ᱛᱟᱦᱞᱮ ᱜᱚᱛᱤᱵᱮᱜᱽ ᱡᱳᱜ ᱞᱮᱠᱤᱱ ᱠᱷᱟᱱ ᱛᱤᱱᱟᱹᱜ ᱦᱩᱭᱩᱜ ᱠᱟᱱᱟ? 36᱾ 20 ᱟᱨ 16 ᱵᱚᱱ ᱡᱳᱜ ᱞᱮᱠᱷᱟᱱ 36 ᱦᱩᱭᱩᱜ ᱠᱟᱱᱟ᱾ ᱮᱨᱯᱚᱨ ᱵᱚᱱ ᱠᱟᱴᱟ ᱠᱟᱴᱤᱜᱼᱟ, ᱛᱤᱱᱟᱹᱜ ᱥᱚᱢᱚᱭ ᱦᱩᱭᱩᱜ ᱠᱟᱱᱟ? ᱛᱟᱦᱞᱮ ᱛᱤᱱᱟᱹᱜ ᱦᱩᱭᱩᱜ ᱠᱟᱱ ᱛᱟᱵᱚᱱᱟ? ᱟᱪᱪᱷᱟ, ᱱᱚᱝᱠᱟ ᱜᱤᱧ ᱜᱮᱫ ᱮᱫᱟ᱾ 6 ᱯᱚᱨᱟᱝ ᱫᱚ ᱦᱩᱭᱩᱜ ᱠᱟᱱᱟ 90, ᱟᱨ 6 6 36᱾ ᱛᱟᱨᱯᱚᱨ ᱦᱩᱭᱩᱜ ᱠᱟᱱᱟ 3 ᱫᱩᱜᱩᱱᱮ 6, ᱟᱨ 3 ᱯᱟᱸᱪᱮ 15, ᱢᱟᱱᱮ ᱦᱩᱭᱩᱜ ᱠᱟᱱᱟ 2.5 ᱜᱷᱚᱱᱴᱟ᱾ 2.5 ᱜᱷᱚᱱᱴᱟ ᱢᱟᱱᱮ ᱚᱸᱰᱮ 2 ᱜᱷᱚᱱᱴᱟ 30 ᱢᱤᱱᱤᱴ᱾ ᱛᱟᱦᱞᱮ 8ᱴᱟ ᱠᱷᱚᱱ ᱞᱟᱜᱟᱣ ᱟᱹᱠᱤᱱ ᱠᱟᱱᱟ ᱟᱨᱚ 2.5 ᱜᱷᱚᱱᱴᱟ᱾ ᱛᱟᱦᱞᱮ 8ᱴᱟ, 9ᱴᱟ, 10ᱴᱟ ᱟᱨ 30 ᱢᱤᱱᱤᱴ᱾ ᱛᱟᱦᱞᱮ 10ᱴᱟ 30᱾ ᱛᱟᱦᱞᱮ 10ᱴᱟ 30 ᱢᱟᱱᱮ ᱚᱯᱥᱮᱱ ᱵᱤ ᱦᱩᱭᱩᱜ ᱠᱟᱱᱟ ᱥᱚᱴᱷᱤᱠ ᱮᱱᱥᱟᱨ᱾ ᱱᱚᱣᱟᱴᱟᱜ ᱦᱚᱸ ᱱᱚᱝᱠᱟᱱ ᱚᱝᱠᱚ ᱠᱟᱱᱟ᱾ ᱛᱟᱨ ᱱᱚᱰᱮ ᱚᱱᱠᱟ ᱜᱮ ᱞᱟᱹᱭ ᱫᱟᱭ, ᱮ ᱮᱵᱚᱝ ᱵᱤ ᱫᱩᱴᱤ ᱥᱛᱷᱟᱱᱮᱨ ᱢᱚধ্যᱮ ᱫᱩᱨᱚᱛᱛᱚ 220 ᱠᱤᱢᱤ᱾ ᱛᱟᱦᱞᱮ ᱚᱱᱟ ᱴᱟᱭᱤᱯ ᱠᱟᱱ ᱜᱮᱭᱟ, ᱠᱟᱹᱴᱤᱡ ᱜᱟᱱ ᱢᱩᱪᱟᱹᱫ ᱨᱮ ᱵᱚᱫᱚᱞ᱾ ᱛᱟᱦᱞᱮ ᱮ ᱠᱷᱚᱱ ᱵᱤ ᱱᱚᱰᱮᱱᱟᱜ ᱫᱩᱨᱚᱛᱛᱚ ᱫᱚ ᱛᱤᱱᱟᱹᱜ ᱦᱩᱭᱩᱜ ᱠᱟᱱᱟ? ᱱᱚᱰᱮ ᱫᱚ 220 ᱠᱤᱢᱤ ᱢᱮᱱᱟᱜᱼᱟ᱾ ᱵᱮᱥ, একটি ট্রেন এ থেকে ᱢᱮᱱᱫᱟ ᱵᱤ এর দিকে, ᱥᱮ ᱮᱱᱟᱝᱟᱜ ᱞᱮᱠᱟᱜᱮ ᱵᱤ এর দিকে, ᱱᱚᱰᱮ ᱫᱚ 40 কিমি পার ঘন্টা বেগে রওনা দেওয়ার 2 ঘন্টা পর অপর একটি ট্রেন বি থেকে এ এর দিকে 60 কিমি পার ঘন্টা বেগে রওনা দিল। এ থেকে কত কিমি দূরে তারা মিলিত হবে? ᱛᱟᱦᱞᱮ ᱮ ᱯᱟᱦᱴᱟ ᱥᱮᱫ ᱠᱷᱚᱱ ᱡᱟᱦᱟᱸᱭ ᱪᱟᱞᱟᱜ ᱠᱟᱱᱟ, ᱩᱱᱤ ᱫᱚ ᱠᱤᱱᱛᱩ 2 ᱜᱷᱚᱱᱴᱟ ᱫᱚ ᱮᱠᱞᱟ ᱜᱮ ᱪᱟᱞᱟᱜ ᱠᱟᱱᱟᱭ᱾ ᱛᱟᱦᱞᱮ ᱢᱚᱱᱮ ᱠᱟᱜ ᱛᱟᱵᱚᱱ ᱯᱮ, ᱱᱩᱭ ᱫᱚ 2 ᱜᱷᱚᱱᱴᱟ ᱮᱠᱞᱟ ᱜᱮ ᱪᱟᱞᱟᱜ ᱠᱟᱱᱟᱭ᱾ ᱛᱟᱨᱯᱚᱨᱮ ᱱᱩᱭ ᱫᱚ ᱮᱛᱚᱦᱚᱵ ᱫᱟ᱾ ᱛᱟᱦᱞᱮ 2 ᱜᱷᱚᱱᱴᱟ ᱛᱮ ᱮ ᱯᱟᱦᱴᱟ ᱥᱮᱫ ᱠᱷᱚᱱ, ᱱᱚᱣᱟ ᱟᱲᱮ ᱠᱷᱚᱱ ᱡᱟᱦᱟᱸᱭ ᱴᱨᱮᱱᱮ ᱪᱟᱞᱟᱜ ᱠᱟᱱᱟ, ᱩᱱᱤ ᱫᱚ ᱛᱤᱱᱟᱹᱜ ᱠᱤᱢᱤ ᱪᱟᱞᱟᱜᱼᱟ? ᱩᱱᱤᱭᱟᱜ ᱜᱚᱛᱤᱵᱮᱜᱽ ᱢᱮᱱᱟᱜ ᱛᱟᱭᱟ 40 ᱠᱤᱢᱤ ᱯᱟᱨ ᱟᱣᱟᱨ᱾ ᱛᱟᱦᱞᱮ 40 ᱠᱤᱢᱤ ᱯᱟᱨ ᱟᱣᱟᱨ ᱢᱟᱱᱮ ᱦᱩᱭᱩᱜ ᱠᱟᱱᱟ 1 ᱜᱷᱚᱱᱴᱟ ᱨᱮ 40 ᱠᱤᱢᱤ ᱪᱟᱞᱟᱜ ᱠᱟᱱᱟᱭ᱾ ᱛᱟᱦᱞᱮ 2 ᱜᱷᱚᱱᱴᱟ ᱨᱮ 40 ᱫᱩᱜᱩᱱᱮ 80 ᱠᱤᱢᱤ᱾ ᱛᱟᱦᱞᱮ ᱱᱚᱰᱮ ᱠᱷᱚᱱ ᱱᱚᱰᱮ ᱫᱚ ᱠᱤᱱᱛᱩ 80 ᱠᱤᱢᱤ ᱦᱮᱡ ᱮᱱᱟᱭ᱾ ᱵᱮᱥ, ᱱᱚᱰᱮ ᱠᱷᱚᱱ ᱱᱚᱰᱮ ᱫᱚ ᱠᱤᱱᱛᱩ 80 ᱠᱤᱢᱤ ᱫᱚ ᱚᱞᱨᱮᱰᱤ ᱦᱮᱡ ᱟᱠᱟᱱᱟ᱾ ᱛᱟᱦᱞᱮ 80 ᱠᱤᱢᱤ ᱡᱚᱠᱷᱚᱱ ᱦᱮᱡ ᱮᱱᱟ, ᱱᱚᱰᱮ ᱠᱷᱚᱱ ᱱᱚᱰᱮ ᱫᱚ ᱱᱤᱛᱚᱜ ᱫᱚ ᱫᱩᱨᱚᱛᱛᱚ ᱫᱚ ᱛᱤᱱᱟᱹᱜ ᱥᱟᱨᱮᱡ ᱮᱱᱟ ᱛᱟᱦᱞᱮ? 220 ᱠᱷᱚᱱ ᱟᱵᱚ 80 ᱫᱚᱵᱚᱱ ᱵᱟᱫ ᱠᱟᱜᱼᱟ, ᱠᱟᱨᱚᱱ 80 ᱠᱤᱢᱤ ᱫᱚ ᱦᱮᱡ ᱟᱠᱟᱱᱟ᱾ ᱛᱟᱦᱞᱮ 0, 4 ᱟᱨ 1, ᱢᱟᱱᱮ 140 ᱠᱤᱢᱤ᱾ ᱛᱟᱦᱞᱮ 140 ᱠᱤᱢᱤ ᱠᱤᱱᱛᱩ ᱟᱨᱚ ᱱᱤᱛᱚᱜ ᱵᱟᱹᱠᱤ ᱢᱮᱱᱟᱜᱼᱟ᱾ ᱛᱟᱦᱞᱮ 140 ᱠᱤᱢᱤ ᱯᱚᱛᱷ ᱫᱚ ᱵᱟᱱᱟ ᱦᱚᱲ ᱛᱮᱠᱤᱱ ᱚᱛᱤᱠᱨᱚᱢᱟ᱾ ᱥᱚᱢᱚᱭ ᱛᱤᱱᱟᱹᱜ ᱞᱟᱜᱟᱜᱼᱟ? ᱥᱚᱢᱚᱭ ᱥᱚᱢᱟᱱ ᱚᱛᱤᱠᱨᱟᱱᱛᱚ ᱫᱩᱨᱚᱛᱛᱚ ᱵᱟᱭ ᱜᱚᱛᱤᱵᱮᱜᱽ᱾ ᱛᱟᱦᱞᱮ ᱚᱛᱤᱠᱨᱟᱱᱛᱚ ᱫᱩᱨᱚᱛᱛᱚ ᱫᱚ ᱦᱩᱭᱩᱜ ᱠᱟᱱᱟ 140 ᱠᱤᱢᱤ, ᱟᱨ ᱜᱚᱛᱤᱵᱮᱜᱽ ᱫᱚ ᱵᱟᱱᱟᱨ ᱠᱤᱱ ᱡᱳᱜᱚᱜᱼᱟ᱾ ᱛᱟᱦᱞᱮ ᱱᱚᱰᱮ ᱢᱮᱱᱟᱭᱟ 40 ᱟᱨ 60, ᱡᱳᱜ ᱞᱮᱠᱷᱟᱱ ᱦᱩᱭᱩᱜ ᱠᱟᱱᱟ 100᱾ ᱤᱱᱟᱹ ᱛᱟᱭᱚᱢ 0 0 ᱫᱚᱠᱤᱱ ᱜᱮᱫ ᱮᱱᱟ, 10 ᱛᱮ ᱱᱩᱭ 14 ᱵᱚᱱ ᱵᱷᱟᱜᱮ ᱞᱮᱠᱷᱟᱱ ᱦᱩᱭᱩᱜ ᱠᱟᱱᱟ 1.4᱾ ᱛᱟᱦᱞᱮ ᱱᱤᱱᱟᱹᱜ ᱴᱟᱭᱤᱢ ᱫᱚ ᱞᱟᱜᱟᱜ ᱠᱟᱱᱟ, ᱱᱤᱱᱟᱹᱜ ᱜᱷᱚᱱᱴᱟ᱾ ᱟᱪᱪᱷᱟ, ᱱᱤᱱᱟᱹᱜ ᱜᱷᱚᱱᱴᱟ ᱥᱚᱢᱚᱭ ᱵᱚᱱ ᱧᱟᱢ ᱠᱮᱫᱟ᱾ ᱛᱟᱦᱞᱮ 1.4 ᱜᱷᱚᱱᱴᱟ᱾ ᱛᱟᱦᱞᱮ ᱱᱤᱱᱟᱹᱜ ᱴᱟᱭᱤᱢ ᱨᱮ, ᱡᱮᱦᱮᱛᱩ ᱱᱚᱰᱮ ᱫᱚ ᱯᱨᱚᱥᱱᱚ ᱫᱚ ᱪᱮᱫ ᱮ ᱢᱮᱱ ᱠᱟᱫᱟ, A ᱠᱷᱚᱱ ᱛᱤᱱᱟᱹᱜ ᱥᱟᱺᱜᱤᱧ ᱨᱮᱠᱤᱱ ᱢᱤᱞᱤᱛᱚᱜᱼᱟ᱾ ᱛᱟᱦᱞᱮ A ᱠᱷᱚᱱ ᱛᱤᱱᱟᱹᱜ ᱥᱟᱺᱜᱤᱧ ᱨᱮ? ᱛᱟᱦᱞᱮ A ᱫᱚ ᱚᱞᱨᱮᱰᱤ ᱱᱚᱰᱮ ᱫᱚ 80 ᱠᱤᱢᱤ ᱦᱩᱭ ᱠᱟᱱ ᱛᱟᱭᱟ᱾ ᱮᱨᱯᱚᱨ ᱱᱚᱛᱮ ᱦᱟᱸᱜ ᱡᱟᱦᱟᱸ ᱨᱮᱜᱮ ᱠᱤᱱ ᱢᱤᱞᱟᱹᱜ ᱠᱟᱱᱟ, ᱢᱚᱱᱮ ᱠᱟᱜ ᱛᱟᱵᱚᱱ ᱯᱮ ᱱᱚᱰᱮ᱾ ᱛᱟᱦᱞᱮ ᱱᱚᱣᱟ A ᱠᱷᱚᱱ ᱱᱚᱰᱮ ᱦᱟᱹᱨᱤᱡ ᱨᱮᱱᱟᱜ ᱫᱩᱨᱚᱛᱛᱚ ᱫᱚ ᱛᱤᱱᱟᱹᱜ ᱠᱟᱱᱟ? ᱱᱚᱰᱮ ᱦᱟᱹᱨᱤᱡ ᱢᱟᱛᱚ ᱵᱚᱱ ᱧᱟᱢ ᱠᱟᱫ 80 ᱠᱤᱢᱤ᱾ ᱛᱟᱦᱞᱮ ᱱᱚᱰᱮ ᱠᱷᱚᱱ ᱱᱚᱰᱮ ᱦᱟᱹᱨᱤᱡ ᱫᱚ ᱛᱤᱱᱟᱹᱜ ᱠᱟᱱᱟ? ᱱᱚᱣᱟ ᱟᱨᱚ ᱵᱚᱱ ᱧᱟᱢᱟ ᱟᱨ 80 ᱥᱚᱸᱜᱮ ᱵᱚᱱ ᱡᱳᱜᱟ᱾ ᱛᱟᱦᱞᱮ ᱴᱟᱭᱤᱢ ᱛᱤᱱᱟᱹᱜ ᱞᱟᱜᱟᱜ ᱠᱟᱱᱟ? 1.4 ᱜᱷᱚᱱᱴᱟ᱾ ᱛᱟᱦᱞᱮ 1.4 ᱜᱷᱚᱱᱴᱟ ᱛᱮ A ᱯᱟᱦᱴᱟ ᱥᱮᱱ ᱡᱟᱦᱟᱸᱭ ᱪᱟᱞᱟᱜ ᱠᱟᱱᱟ, ᱩᱱᱤ ᱛᱤᱱᱟᱹᱜ ᱠᱤᱢᱤ ᱪᱟᱞᱟᱜᱼᱟᱭ? ᱛᱟᱦᱞᱮ 1 ᱜᱷᱚᱱᱴᱟ ᱨᱮ 40 ᱠᱤᱢᱤ ᱪᱟᱞᱟᱜ ᱠᱟᱱᱟᱭ, ᱛᱟᱦᱞᱮ 1.4 ᱜᱷᱚᱱᱴᱟ ᱨᱮ ᱛᱤᱱᱟᱹᱜ ᱮ ᱪᱟᱞᱟᱜᱼᱟ? ᱱᱩᱭ ᱵᱚᱱ ᱜᱩᱱ ᱠᱟᱭ ᱞᱮᱠᱷᱟᱱ ᱵᱚᱱ ᱧᱟᱢᱟ᱾ ᱛᱟᱦᱞᱮ ᱵᱚᱱ ᱜᱩᱱ ᱠᱟᱭ ᱞᱮᱠᱷᱟᱱ ᱦᱩᱭᱩᱜ ᱠᱟᱱᱟ 560᱾ ᱟᱨ ᱫᱚᱥᱚᱢᱤᱠ ᱢᱤᱫᱴᱮᱱ ᱢᱮᱱᱟᱭᱟ, ᱛᱟᱦᱞᱮ ᱫᱚᱥᱚᱢᱤᱠ ᱫᱚ ᱱᱚᱰᱮ ᱵᱚᱱ ᱵᱟᱹᱭᱥᱟᱹᱣᱮᱭᱟ᱾ ᱛᱟᱦᱞᱮ ᱱᱤᱱᱟᱹᱜ ᱠᱤᱢᱤ ᱪᱟᱞᱟᱜ ᱠᱟᱱᱟᱭ᱾ ᱛᱟᱦᱞᱮ ᱱᱚᱰᱮ ᱠᱷᱚᱱ ᱱᱚᱰᱮ ᱨᱮᱱᱟᱜ ᱫᱩᱨᱚᱛᱛᱚ ᱫᱚ ᱦᱩᱭᱩᱜ ᱠᱟᱱᱟ 56 ᱠᱤᱢᱤ᱾ ᱛᱟᱦᱞᱮ ᱢᱮᱱ ᱠᱟᱫᱟ A থেকে কত দূরে তারা মিলিত হবে? ᱛᱟᱦᱞᱮ A ᱠᱷᱚᱱ ᱱᱚᱰᱮ ᱦᱟᱹᱨᱤᱡ ᱨᱮᱱᱟᱜ ᱫᱩᱨᱚᱛᱛᱚ ᱵᱚᱱ ᱟᱵᱚ ᱫᱚᱵᱚᱱ ᱱᱤᱛᱚᱜ ᱫᱚᱵᱚᱱ ᱚᱰᱚᱠᱟ᱾ ᱛᱟᱦᱞᱮ 80 ᱱᱚᱰᱮ ᱦᱟᱹᱨᱤᱡ ᱫᱚ ᱢᱮᱱᱟᱜᱼᱟ 80, ᱛᱟᱨᱯᱚᱨ ᱟᱨᱚ 56, ᱛᱟᱦᱞᱮ ᱱᱚᱰᱮ ᱠᱷᱚᱱ 56 ᱟᱨ ᱵᱚᱱ ᱡᱳᱜᱽ ᱠᱟᱜᱼᱟ, ᱛᱟᱦᱞᱮ ᱦᱩᱭᱩᱜ ᱠᱟᱱᱟ 6, 8 ᱟᱨ 5 ᱦᱩᱭᱩᱜ ᱠᱟᱱᱟ 13, ᱛᱟᱦᱞᱮ ᱦᱩᱭᱩᱜ ᱠᱟᱱᱟ 136 ᱠᱤᱢᱤ᱾ ᱛᱟᱦᱞᱮ A ᱠᱷᱚᱱ 136 ᱠᱤᱞᱳᱢᱤᱴᱟᱨ ᱥᱟᱺᱜᱤᱧ ᱨᱮ ᱩᱱᱠᱤᱱ ᱠᱤᱱ ᱢᱤᱞᱤᱛᱚᱜᱼᱟ᱾ ᱚᱯᱥᱮᱱ A ᱦᱩᱭᱩᱜ ᱠᱟᱱᱟ ᱥᱚᱴᱷᱤᱠ ᱮᱱᱥᱟᱨ᱾ ᱪᱚᱞᱚ ᱛᱟᱦᱞᱮ ᱤᱱᱟᱹ ᱛᱟᱭᱚᱢ 7 ᱱᱚᱢᱵᱚᱨ ᱨᱮᱱᱟᱜ ᱵᱚᱱ ᱧᱮᱞ ᱞᱮᱜᱮ᱾ ᱢᱮᱱᱫᱟ একটি ট্রেন 260 মিটার দীর্ঘ একটি ব্রিজকে 21 সেকেন্ডে এবং একটি টেলিগ্রাফ পোস্টকে 9 সেকেন্ডে অতিক্রম করে। ট্রেনটির দৈর্ঘ্য কত মিটার এককে? ᱢᱟᱱᱮ ᱴᱨᱮᱱ ᱨᱮᱭᱟᱜ ᱫᱳᱭᱨᱜᱷᱚ ᱫᱚ ᱛᱤᱱᱟᱹᱜ ᱢᱤᱴᱟᱨ? ᱱᱚᱣᱟ ᱚᱰᱚᱠᱮᱢ ᱞᱟᱹᱭ ᱠᱟᱫᱟ᱾ ᱟᱪᱪᱷᱟ, ᱧᱮᱞ ᱛᱟᱵᱚᱱ ᱯᱮ ᱱᱚᱰᱮ᱾ ᱢᱮᱱᱫᱟ ᱮᱠᱴᱤ ᱴᱨᱮᱱ 260 ᱢᱤᱴᱟᱨ ᱫᱳᱭᱨᱜᱷᱚ ᱮᱠᱴᱤ ᱵᱨᱤᱡᱽ ᱠᱮ, ᱛᱟᱦᱞᱮ ᱵᱨᱤᱡᱽ ᱨᱮᱭᱟᱜ ᱫᱳᱭᱨᱜᱷᱚ ᱫᱚ ᱛᱤᱱᱟᱹᱜ ᱠᱟᱱᱟ? 260 ᱢᱤᱴᱟᱨ᱾ ᱚᱱᱟ ᱫᱚ ᱛᱤᱱᱟᱹᱜ ᱨᱮ ᱚᱛᱤᱠᱨᱚᱢ ᱫᱟᱭ? 21 ᱥᱮᱠᱮᱱᱰ ᱨᱮ ᱚᱛᱤᱠᱨᱚᱢ ᱫᱟᱭ᱾ ᱟᱪᱪᱷᱟ, 21 ᱥᱮᱠᱮᱱᱰ ᱡᱟᱦᱟᱸ ᱚᱛᱤᱠᱨᱚᱢ ᱛᱮ ᱥᱚᱢᱚᱭ ᱞᱟᱜᱟᱜ ᱠᱟᱱᱟ, ᱚᱱᱟ ᱨᱮᱫᱚ ᱠᱤᱱᱛᱩ ᱚᱱᱟ 260 ᱵᱨᱤᱡᱽ ᱯᱞᱟᱥ ᱴᱨᱮᱱ ᱨᱮᱭᱟᱜ ᱡᱟᱦᱟᱸ ᱫᱳᱭᱨᱜᱷᱚ, ᱚᱱᱟᱭ ᱚᱛᱤᱠᱨᱚᱢ ᱫᱟ 21 ᱥᱮᱠᱮᱱᱰ ᱛᱮᱫᱚ᱾ ᱛᱟᱦᱞᱮ 21 ᱥᱮᱠᱮᱱᱰ ᱴᱟᱭᱤᱢ ᱨᱮᱫᱚ ᱠᱤᱱᱛᱩ ᱵᱨᱤᱡᱽ ᱨᱮᱭᱟᱜ ᱫᱳᱭᱨᱜᱷᱚ ᱢᱟᱱᱮ 260 ᱢᱤᱴᱟᱨ ᱥᱟᱶᱛᱮ ᱱᱤᱡᱮᱨᱟᱜ ᱫᱩᱨᱚᱛᱛᱚᱭ ᱚᱛᱤᱠᱨᱚᱢ ᱮᱫᱟ᱾ ᱠᱟᱨᱚᱱ ᱵᱨᱤᱡᱽ ᱨᱮᱭᱟᱜ ᱢᱟᱛᱚ 260 ᱢᱤᱴᱟᱨ ᱢᱮᱱᱟᱜ ᱡᱮᱞᱮᱧ, ᱟᱨ ᱴᱨᱮᱱ ᱨᱮᱭᱟᱜ ᱛᱚ ᱱᱤᱥᱪᱚᱭ ᱫᱳᱭᱨᱜᱷᱚ ᱢᱮᱱᱟᱜᱼᱟ᱾ ᱛᱟᱦᱞᱮ 21 ᱥᱮᱠᱮᱱᱰ ᱨᱮᱫᱚ ᱱᱚᱣᱟ ᱫᱩᱨᱚᱛᱛᱚ ᱵᱟᱱᱟᱨ ᱠᱤᱱᱛᱩ ᱟᱡ ᱮ ᱚᱛᱤᱠᱨᱚᱢ ᱮᱫᱟ᱾ ᱟᱪᱪᱷᱟ, ᱚᱯᱥᱮᱱ C ᱦᱮᱸ ᱞᱟᱹᱭ ᱛᱟᱵᱚᱱᱟ ᱢᱤᱫ ᱦᱚᱲ ᱫᱚ, ᱴᱷᱤᱠ ᱜᱮᱭᱟ, ᱧᱮᱞᱟᱵᱚᱱ᱾ ᱟᱨ 9 ᱥᱮᱠᱮᱱᱰ ᱨᱮ, 9 ᱥᱮᱠᱮᱱᱰ ᱨᱮᱫᱚ ᱪᱮᱫ ᱢᱮᱱᱫᱟᱭ? ᱮᱠᱴᱤ ᱴᱮᱞᱤᱜᱨᱟᱯᱷ ᱯᱳᱥᱴ ᱮ ᱚᱛᱤᱠᱨᱚᱢ ᱮᱫᱟ᱾ ᱴᱮᱞᱤᱜᱨᱟᱯᱷ ᱯᱳᱥᱴ ᱢᱟᱱᱮ ᱢᱤᱫᱴᱮᱱ ᱠᱷᱩᱱᱴᱤ ᱞᱮᱠᱟ ᱢᱚᱱᱮ ᱠᱟᱛᱟᱵᱚᱱ ᱯᱮ᱾ ᱛᱟᱦᱞᱮ ᱱᱚᱣᱟ ᱡᱚᱠᱷᱚᱱ ᱢᱤᱫᱴᱮᱱ ᱴᱨᱮᱱ ᱮ ᱚᱛᱤᱠᱨᱚᱢᱟ, ᱛᱟᱦᱞᱮ ᱪᱮᱫ ᱚᱛᱤᱠᱨᱚᱢ ᱫᱟ ᱟᱥᱚᱞ ᱫᱚ? ᱴᱨᱮᱱ ᱨᱮᱭᱟᱜ ᱫᱩᱨᱚᱛᱛᱚ ᱚᱛᱤᱠᱨᱚᱢ ᱫᱟ᱾ ᱛᱟᱦᱞᱮ 9 ᱥᱮᱠᱮᱱᱰ ᱨᱮᱫᱚ ᱠᱤᱱᱛᱩ ᱟᱵᱚ ᱴᱨᱮᱱ ᱨᱮᱭᱟᱜ ᱫᱩᱨᱚᱛᱛᱚᱭ ᱚᱛᱤᱠᱨᱚᱢ ᱮᱫᱟ᱾ ᱛᱟᱦᱞᱮ 9 ᱥᱮᱠᱮᱱᱰ ᱨᱮ ᱡᱚᱠᱷᱚᱱ ᱴᱨᱮᱱ ᱨᱮᱭᱟᱜ ᱫᱩᱨᱚᱛᱛᱚᱭ ᱚᱛᱤᱠᱨᱚᱢ ᱫᱟ, ᱛᱟᱦᱞᱮ ᱟᱨ ᱵᱟᱹᱠᱤ ᱡᱟᱦᱟᱸ ᱴᱟᱭᱤᱢ ᱛᱟᱦᱮᱸᱭᱮᱱᱟ, ᱢᱟᱱᱮ ᱦᱩᱭᱩᱜ ᱠᱟᱱᱟ 12, ᱛᱟᱦᱞᱮ ᱱᱚᱜᱼᱚ ᱱᱟ ᱴᱟᱭᱤᱢ ᱨᱮᱫᱚ, ᱱᱚᱜᱼᱚ ᱱᱟ ᱥᱮᱠᱮᱱᱰ ᱨᱮᱫᱚ ᱠᱤᱱᱛᱩ ᱟᱡ ᱫᱚ 260 ᱢᱤᱴᱟᱨ ᱮ ᱚᱛᱤᱠᱨᱚᱢ ᱮᱫᱟ᱾ ᱛᱟᱦᱞᱮ 260 ᱢᱤᱴᱟᱨ ᱚᱛᱤᱠᱨᱚᱢ ᱛᱮ ᱥᱚᱢᱚᱭ ᱞᱟᱜᱟᱣ ᱟᱭ ᱠᱟᱱᱟ 12 ᱥᱮᱠᱮᱱᱰ᱾ ᱛᱟᱦᱞᱮ ᱴᱨᱮᱱ ᱨᱮᱭᱟᱜ ᱜᱚᱛᱤᱵᱮᱜᱽ ᱫᱚ ᱟᱵᱚ ᱛᱤᱱᱟᱹᱜ ᱵᱚᱱ ᱚᱞ ᱫᱟᱲᱮᱭᱟᱜᱼᱟ? ᱜᱚᱛᱤᱵᱮᱜᱽ ᱥᱚᱢᱟᱱ ᱪᱮᱫ ᱵᱚᱱ ᱵᱟᱲᱟᱭᱟ? ᱚᱛᱤᱠᱨᱟᱱᱛᱚ ᱫᱩᱨᱚᱛᱛᱚ, ᱢᱟᱱᱮ 260 ᱵᱟᱭ ᱴᱟᱭᱤᱢ᱾ ᱴᱟᱭᱤᱢ ᱫᱚ ᱛᱤᱱᱟᱹᱜ? 12᱾ ᱛᱟᱦᱞᱮ ᱱᱚᱣᱟ ᱜᱮ ᱦᱩᱭᱱᱟ ᱴᱨᱮᱱ ᱨᱮᱭᱟᱜ ᱜᱚᱛᱤᱵᱮᱜᱽ᱾ ᱛᱟᱦᱞᱮ ᱚᱛᱤᱠᱨᱟᱱᱛᱚ ᱫᱩᱨᱚᱛᱛᱚ ᱵᱟᱭ ᱦᱩᱭᱩᱜ ᱠᱟᱱᱟ ᱴᱟᱭᱤᱢ᱾ ᱱᱚᱣᱟ ᱜᱮ ᱴᱨᱮᱱ ᱨᱮᱭᱟᱜ ᱜᱚᱛᱤᱵᱮᱜᱽ᱾ ᱛᱟᱦᱞᱮ ᱱᱚᱣᱟ ᱫᱚ ᱦᱩᱭᱱᱟ ᱴᱨᱮᱱ ᱨᱮᱭᱟᱜ ᱜᱚᱛᱤᱵᱮᱜᱽ᱾ ᱱᱚᱰᱮ ᱪᱮᱫ ᱢᱮᱱ ᱠᱟᱫᱟᱭ? ᱴᱨᱮᱱᱴᱤ ᱫᱳᱭᱨᱜᱷᱚ ᱠᱚᱛᱚ ᱢᱤᱴᱟᱨ? ᱛᱟᱦᱞᱮ ᱴᱨᱮᱱᱴᱤ ᱫᱳᱭᱨᱜᱷᱚ ᱠᱚᱛᱚ ᱢᱤᱴᱟᱨ? ᱛᱟᱦᱞᱮ ᱫᱩᱨᱚᱛᱛᱚ ᱥᱚᱢᱟᱱ ᱪᱮᱫ ᱵᱚᱱ ᱵᱟᱲᱟᱭᱟ ᱟᱵᱚ? ᱜᱚᱛᱤᱵᱮᱜᱽ ᱜᱩণᱤᱛᱚ ᱥᱚᱢᱚᱭ᱾ ᱛᱟᱦᱞᱮ ᱱᱚᱣᱟ ᱫᱚ ᱦᱩᱭᱱᱟ ᱟᱭᱟᱜ ᱜᱚᱛᱤᱵᱮᱜᱽ ᱜᱩণᱤᱛᱚ ᱥᱚᱢᱚᱭ᱾ ᱥᱚᱢᱚᱭ ᱫᱚ ᱴᱨᱮᱱ ᱨᱮᱭᱟᱜ ᱫᱩᱨᱚᱛᱛᱚ ᱢᱮᱱ ᱠᱟᱫᱟ, ᱴᱨᱮᱱ ᱨᱮᱭᱟᱜ ᱫᱩᱨᱚᱛᱛᱚ ᱚᱛᱤᱠᱨᱚᱢ ᱛᱮ ᱛᱤᱱᱟᱹᱜ ᱥᱚᱢᱚᱭ ᱞᱟᱜᱟᱣ ᱟᱭ ᱠᱟᱱᱟ? 9 ᱥᱮᱠᱮᱱᱰ᱾ ᱛᱟᱦᱞᱮ 9 ᱵᱚᱱ ᱜᱩᱱ ᱠᱟᱜᱼᱟ, ᱛᱟᱦᱞᱮ ᱱᱚᱣᱟ ᱫᱚ ᱦᱩᱭᱱᱟ ᱥᱯᱤᱰ, ᱟᱨ 9 ᱥᱮᱠᱮᱱᱰ ᱫᱚ ᱴᱟᱭᱤᱢ᱾ ᱥᱯᱤᱰ ᱟᱨ ᱴᱟᱭᱤᱢ ᱵᱚᱱ ᱜᱩᱱ ᱠᱷᱟᱱ ᱪᱮᱫ ᱵᱚᱱ ᱧᱟᱢᱟ? ᱫᱩᱨᱚᱛᱛᱚ ᱵᱚᱱ ᱧᱟᱢᱟ᱾ ᱱᱚᱣᱟ ᱫᱚ ᱚᱠᱚᱭᱟᱜ ᱫᱩᱨᱚᱛᱛᱚ ᱵᱚᱱ ᱧᱟᱢᱟ? ᱴᱨᱮᱱ ᱨᱮᱭᱟᱜ ᱫᱩᱨᱚᱛᱛᱚ ᱵᱚᱱ ᱧᱟᱢᱟ, ᱠᱟᱨᱚᱱ 9 ᱥᱮᱠᱮᱱᱰ ᱨᱮᱫᱚ ᱴᱨᱮᱱ ᱨᱮᱭᱟᱜ ᱫᱩᱨᱚᱛᱛᱚ ᱚᱛᱤᱠᱨᱚᱢᱚᱜᱼᱟ᱾ ᱤᱱᱟᱹ ᱛᱟᱭᱚᱢ ᱱᱩᱠᱤᱱ ᱵᱚ ᱠᱟᱴᱟ ᱠᱟᱴᱤ ᱠᱟᱠᱚ ᱞᱮᱠᱷᱟᱱ ᱜᱮ ᱩᱛᱛᱚᱨ ᱵᱚ ᱧᱟᱢᱟ᱾ ᱟᱪᱪᱷᱟ, 3 ᱛᱤᱨᱤᱠᱟ 9, 3 ᱪᱟᱹᱨᱮ 12᱾ ᱟᱨ ᱱᱚᱣᱟ 4 ᱛᱮ ᱡᱚᱠᱷᱚᱱ 260 ᱵᱚᱱ ᱜᱮᱫᱟ, ᱛᱟᱦᱞᱮ ᱦᱩᱭᱩᱜ ᱠᱟᱱᱟ 6 ᱪᱟᱹᱨᱮ 24 ᱟᱨ 4 ᱯᱟᱸᱪᱮ 20, ᱢᱟᱱᱮ 65᱾ ᱛᱟᱦᱞᱮ ᱚᱸᱰᱮ 65 ᱟᱨ ᱱᱚᱰᱮ 3 ᱵᱚᱱ ᱜᱩᱱ ᱠᱟᱜ ᱞᱮᱠᱷᱟᱱ ᱛᱤᱱᱟᱹᱜ ᱦᱩᱭᱩᱜ ᱠᱟᱱᱟ? 3 ᱯᱟᱸᱪᱮ 15, 5, 3 ᱪᱷᱚᱠ 18, 19, ᱢᱟᱱᱮ 195 ᱢᱤᱴᱟᱨ᱾ ᱛᱟᱦᱞᱮ 195 ᱢᱤᱴᱟᱨ ᱦᱩᱭᱱᱟ ᱮᱱᱥᱟᱨ, ᱚᱯᱥᱮᱱ ᱥᱤ᱾ ᱟᱪᱪᱷᱟ, ᱚᱠᱚᱭ ᱞᱟᱹᱭ ᱞᱮᱫ ᱛᱟᱵᱚᱱᱟ ᱦᱟᱸᱜ? ᱴᱷᱤᱠ ᱜᱮ ᱞᱟᱹᱭ ᱞᱮᱫ ᱛᱟᱵᱚᱱᱟ, ᱚᱯᱥᱮᱱ ᱥᱤ ᱦᱩᱭᱩᱜ ᱠᱟᱱᱟ ᱥᱚᱴᱷᱤᱠ ᱮᱱᱥᱟᱨ, 195 ᱢᱤᱴᱟᱨ᱾ ᱱᱚᱰᱮ ᱪᱮᱫ ᱞᱟᱹᱭ ᱫᱟᱭ? ᱢᱮᱱᱫᱟ 300 ᱢᱤᱴᱟᱨ ᱫᱳᱭᱨᱜᱷᱚ ᱮᱠᱴᱤ ᱴᱨᱮᱱ ᱮᱠᱴᱤ ᱯᱞᱟᱴᱯᱷᱚᱨᱢ ᱠᱮ, ᱢᱤᱫᱴᱟᱝ ᱯᱞᱟᱴᱯᱷᱚᱨᱢ, ᱛᱟᱦᱞᱮ ᱯᱞᱟᱴᱯᱷᱚᱨᱢ ᱨᱮᱱᱟᱜ ᱱᱤᱥᱪᱚᱭ ᱫᱩᱨᱚᱛᱛᱚ ᱛᱟᱦᱮᱱᱟ᱾ ᱛᱟᱦᱞᱮ ᱚᱱᱟ ᱫᱚ ᱦᱩᱭᱩᱜ ᱠᱟᱱᱟ 39 ᱢᱤᱱᱤᱴ, ᱢᱟᱱᱮ 39 ᱥᱮᱠᱮᱱᱰ ᱠᱟᱱᱟ, 39 ᱥᱮᱠᱮᱱᱰ ᱮ, ᱮᱵᱚᱝ ᱮᱠᱴᱤ ᱥᱤᱜᱱᱟᱞ ᱯᱳᱥᱴ ᱠᱮ 18 ᱥᱮᱠᱮᱱᱰ ᱮ ᱚᱛᱤᱠᱨᱚᱢ ᱠᱚᱨᱮ᱾ ᱯᱞᱟᱴᱯᱷᱚᱨᱢ ᱴᱤ ᱫᱳᱭᱨᱜᱷᱚ ᱠᱚᱛᱚ? ᱮᱱᱟᱝ ᱫᱚ ᱴᱨᱮᱱ ᱨᱮᱭᱟᱜ ᱫᱳᱭᱨᱜᱷᱚ ᱢᱮᱱᱮᱫ ᱛᱟᱦᱮᱱᱟ, ᱱᱚᱰᱮ ᱫᱚ ᱠᱤᱱᱛᱩ ᱯᱞᱟᱴᱯᱷᱚᱨᱢ ᱨᱮᱱᱟᱜ ᱫᱳᱭᱨᱜᱷᱚᱭ ᱞᱟᱹᱭ ᱮᱫᱟ ᱛᱤᱱᱟᱹᱜ᱾ ᱛᱟᱦᱞᱮ ᱱᱚᱰᱮ 18 ᱥᱮᱠᱮᱱᱰ ᱡᱟᱦᱟᱸᱭ ᱞᱟᱹᱭᱫᱟ, ᱱᱚᱣᱟ ᱫᱚ ᱮᱠᱴᱤ ᱥᱤᱜᱱᱟᱞ ᱯᱳᱥᱴ, ᱢᱟᱱᱮ ᱢᱤᱫᱴᱟᱝ ᱠᱷᱩᱱᱴᱤ ᱞᱮᱠᱟᱱᱟᱜ ᱚᱛᱤᱠᱨᱚᱢ ᱫᱟ, ᱢᱟᱱᱮ 18 ᱥᱮᱠᱮᱱᱰ ᱨᱮᱫᱚ ᱠᱤᱱᱛᱩ ᱴᱨᱮᱱ ᱨᱮᱭᱟᱜ ᱫᱳᱨᱜᱷᱚᱭ ᱚᱛᱤᱠᱨᱚᱢ ᱫᱟ᱾ ᱛᱟᱦᱞᱮ 39, ᱦᱮᱸ, 39 ᱥᱮᱠᱮᱱᱰ ᱨᱮᱫᱚ ᱠᱤᱱᱛᱩ ᱟᱡ ᱫᱚ ᱟᱭᱟᱜ ᱫᱳᱨᱜᱷᱚ ᱯᱞᱟᱥ 300 ᱢᱤᱴᱟᱨ ᱡᱟᱦᱟᱸ ᱫᱳᱨᱜᱷᱚ ᱢᱮᱱᱟᱜᱼᱟ, ᱚᱱᱟᱭ ᱚᱛᱤᱠᱨᱚᱢ ᱫᱟ᱾ ᱛᱟᱦᱞᱮ 18 ᱥᱮᱠᱮᱱᱰ ᱡᱚᱠᱷᱚᱱ ᱵᱚᱱ ᱵᱟᱫ ᱠᱟᱜᱼᱟ, ᱛᱟᱦᱞᱮ ᱵᱟᱹᱠᱤ ᱥᱟᱨᱮᱡ ᱮᱱᱟ 21 ᱥᱮᱠᱮᱱᱰ᱾ ᱛᱟᱦᱞᱮ ᱚᱱᱟ 21 ᱥᱮᱠᱮᱱᱰ ᱴᱟᱭᱤᱢ ᱨᱮᱫᱚ ᱠᱤᱱᱛᱩ ᱚᱛᱤᱠᱨᱚᱢ ᱫᱟ, 21 ᱥᱮᱠᱮᱱᱰ ᱴᱟᱭᱤᱢ ᱨᱮᱫᱚ ᱠᱤᱱᱛᱩ ᱞᱟᱹᱭ ᱛᱟᱵᱚᱱ ᱯᱮ ᱚᱠᱟᱴᱟᱜ ᱚᱛᱤᱠᱨᱚᱢ ᱫᱟ? 21 ᱥᱮᱠᱮᱱᱰ ᱛᱮ ᱚᱠᱟ ᱪᱟᱞᱟᱜ ᱠᱟᱱᱟ? ᱯᱞᱟᱴᱯᱷᱚᱨᱢ ᱮ ᱚᱛᱤᱠᱨᱚᱢ ᱫᱟ 21 ᱥᱮᱠᱮᱱᱰ ᱨᱮ᱾ ᱟᱭᱟᱜ ᱫᱳᱨᱜᱷᱚ ᱫᱚ ᱛᱤᱱᱟᱹᱜ ᱢᱮᱱᱟᱜᱼᱟ? 300 ᱢᱤᱴᱟᱨ᱾ ᱴᱨᱮᱱ ᱨᱮᱭᱟᱜ ᱫᱳᱨᱜᱷᱚ ᱫᱚ ᱛᱤᱱᱟᱹᱜ ᱢᱮᱱᱟᱜᱼᱟ? 300 ᱢᱤᱴᱟᱨ᱾ ᱛᱟᱦᱞᱮ 300 ᱢᱤᱴᱟᱨ ᱚᱛᱤᱠᱨᱚᱢ ᱛᱮ ᱛᱤᱱᱟᱹᱜ ᱥᱚᱢᱚᱭ ᱞᱟᱜᱟᱣᱟᱭ ᱠᱟᱱᱟ? 18 ᱥᱮᱠᱮᱱᱰ ᱥᱚᱢᱚᱭ ᱞᱟᱜᱟᱣᱟᱭ ᱠᱟᱱᱟ᱾ ᱛᱟᱦᱞᱮ ᱜᱚᱛᱤᱵᱮᱜ ᱥᱚᱢᱚᱭ, ᱜᱚᱛᱤᱵᱮᱜ ᱥᱚᱢᱟᱱ ᱪᱮᱫ ᱵᱚᱱ ᱵᱟᱲᱟᱭᱟ? ᱚᱛᱤᱠᱨᱟᱱᱛᱚ ᱫᱩᱨᱚᱛᱛᱚ ᱵᱟᱭ ᱴᱟᱭᱤᱢ᱾ ᱛᱟᱦᱞᱮ ᱥᱚᱢᱚᱭ ᱫᱚ ᱦᱩᱭᱩᱜ ᱠᱟᱱᱟ 18 ᱥᱮᱠᱮᱱᱰ᱾ ᱱᱚᱣᱟ ᱜᱮ ᱦᱩᱭᱱᱟ ᱪᱮᱫ? ᱱᱚᱣᱟ ᱜᱮ ᱦᱩᱭᱱᱟ ᱜᱚᱛᱤᱵᱮᱜ᱾ ᱛᱟᱦᱞᱮ ᱜᱚᱛᱤᱵᱮᱜ ᱥᱯᱤᱰ ᱤᱱᱴᱩ ᱴᱟᱭᱤᱢ᱾ ᱛᱟᱦᱞᱮ ᱴᱟᱭᱤᱢ ᱫᱚ ᱛᱤᱱᱟᱹᱜ? ᱴᱟᱭᱤᱢ ᱫᱚ 21 ᱥᱮᱠᱮᱱᱰ᱾ ᱚᱱᱟ 21 ᱥᱮᱠᱮᱱᱰ ᱨᱮ ᱡᱟᱦᱟᱸ ᱪᱟᱞᱟᱜ ᱠᱟᱱᱟ, ᱚᱱᱟ ᱜᱮᱛᱚ ᱯᱞᱟᱴᱯᱷᱚᱨᱢ ᱨᱮᱱᱟᱜ ᱫᱳᱨᱜᱷᱚ᱾ ᱱᱚᱰᱮ ᱫᱚ ᱪᱮᱫ ᱢᱮᱱ ᱠᱟᱫᱟ? ᱯᱞᱟᱴᱯᱷᱚᱨᱢ ᱨᱮᱱᱟᱜ ᱫᱳᱨᱜᱷᱚ ᱛᱤᱱᱟᱹᱜ? ᱛᱟᱦᱞᱮ ᱯᱞᱟᱴᱯᱷᱚᱨᱢ ᱚᱛᱤᱠᱨᱚᱢ ᱨᱮ ᱡᱟᱦᱟᱸ ᱥᱚᱢᱚᱭ ᱞᱟᱜᱟᱣ ᱮᱫᱟ, ᱚᱱᱟ ᱜᱮ ᱟᱵᱚ ᱫᱚᱵᱚᱱ ᱜᱩᱱᱟ᱾ ᱛᱟᱦᱞᱮ ᱚᱱᱟ ᱛᱮᱜᱮ 21 ᱵᱚᱱ ᱜᱩᱱ ᱠᱮᱫᱟ᱾ ᱛᱟᱦᱞᱮ ᱡᱮᱦᱮᱛᱩ ᱢᱮᱱ ᱠᱟᱫᱟ ᱴᱨᱮᱱ ᱨᱮᱭᱟᱜ ᱫᱳᱨᱜᱷᱚ ᱫᱚ ᱛᱤᱱᱟᱹᱜ ᱠᱟᱱᱟ? 300 ᱢᱤᱴᱟᱨ ᱫᱳᱨᱜᱷᱚ᱾ ᱚᱱᱟ ᱫᱩᱨᱚᱛᱛᱚ ᱫᱚ ᱛᱤᱱᱟᱹᱜ ᱨᱮ ᱚᱛᱤᱠᱨᱚᱢ ᱫᱟᱭ? 18 ᱥᱮᱠᱮᱱᱰ ᱨᱮ᱾ ᱛᱟᱦᱞᱮ ᱜᱚᱛᱤᱵᱮᱜ ᱥᱚᱢᱟᱱ ᱚᱛᱤᱠᱨᱟᱱᱛᱚ ᱫᱩᱨᱚᱛᱛᱚ, ᱢᱟᱱᱮ 300 ᱢᱤᱴᱟᱨ ᱵᱟᱭ 18 ᱥᱮᱠᱮᱱᱰ᱾ ᱱᱚᱣᱟ ᱫᱚ ᱦᱩᱭᱱᱟ ᱜᱚᱛᱤᱵᱮᱜ ᱤᱱᱴᱩ ᱴᱟᱭᱤᱢ᱾ ᱚᱠᱚᱭᱟᱜ ᱴᱟᱭᱤᱢ ᱫᱚᱵᱚᱱ ᱚᱞᱟ? ᱯᱞᱟᱴᱯᱷᱚᱨᱢ ᱨᱮᱱᱟᱜ ᱚᱛᱤᱠᱨᱚᱢ ᱛᱮ ᱛᱤᱱᱟᱹᱜ ᱥᱚᱢᱚᱭ ᱞᱟᱜᱟᱣ ᱟᱠᱟᱫᱮ᱾ ᱛᱟᱦᱞᱮ 39 ᱢᱤᱱᱤᱴ, ᱢᱟᱱᱮ 39 ᱥᱮᱠᱮᱱᱰ ᱵᱟᱱᱟᱨ ᱚᱛᱤᱠᱨᱚᱢ ᱛᱮ ᱥᱚᱢᱚᱭ ᱞᱟᱜᱟᱣ ᱠᱟᱱᱟ᱾ ᱛᱟᱦᱞᱮ 18 ᱥᱮᱠᱮᱱᱰ ᱫᱚ ᱴᱨᱮᱱ ᱨᱮᱱᱟᱜ ᱫᱩᱨᱚᱛᱛᱚ ᱚᱛᱤᱠᱨᱚᱢ ᱛᱮ ᱥᱚᱢᱚᱭ ᱞᱟᱜᱟᱣ ᱠᱟᱱᱟ᱾ ᱛᱟᱦᱞᱮ ᱵᱟᱹᱠᱤ ᱫᱚ 21 ᱥᱮᱠᱮᱱᱰ ᱡᱟᱦᱟᱸ ᱦᱩᱭᱩᱜ ᱠᱟᱱᱟ, ᱚᱱᱟ ᱫᱚ ᱯᱞᱟᱴᱯᱷᱚᱨᱢ ᱮ ᱚᱛᱤᱠᱨᱚᱢ ᱮᱫᱟ᱾ ᱛᱟᱦᱞᱮ ᱚᱱᱟᱛᱮ 21 ᱥᱮᱠᱮᱱᱰ ᱛᱮ ᱛᱤᱱᱟᱹᱜ ᱪᱟᱞᱟᱜ ᱠᱟᱱᱟ? ᱮᱨᱯᱚᱨ ᱠᱟᱴᱟᱠᱟᱴᱤ ᱠᱟᱛᱮ ᱜᱮ ᱟᱵᱚ ᱵᱚᱱ ᱧᱟᱢ ᱫᱟᱲᱮᱭᱟᱜᱼᱟ᱾ ᱛᱟᱦᱞᱮ 3 ᱪᱷᱚᱠ 18 ᱟᱨ 3 ᱥᱟᱛᱮ 21, ᱟᱨ 6 ᱯᱟᱸᱪᱮ ᱫᱚ ᱦᱩᱭᱩᱜ ᱠᱟᱱᱟ 30, ᱢᱟᱱᱮ ᱦᱩᱭᱩᱜ ᱠᱟᱱᱟ 50᱾ ᱟᱪᱪᱷᱟ, ᱱᱩᱠᱤᱱ ᱜᱩᱱ ᱠᱟᱛᱮ ᱞᱮᱱᱠᱷᱟᱱ ᱦᱩᱭᱩᱜ ᱠᱟᱱᱟ 350 ᱢᱤᱴᱟᱨ᱾ ᱟᱭᱢᱟ ᱦᱚᱲ ᱜᱮ ᱮᱱᱥᱟᱨ ᱵᱚᱱ ᱞᱟᱹᱭ ᱠᱮᱫᱟ, ᱴᱷᱤᱠ ᱜᱮᱵᱚᱱ ᱞᱟᱹᱭ ᱠᱮᱫᱟ, ᱚᱯᱥᱮᱱ ᱥᱤ, 350 ᱢᱤᱴᱟᱨ᱾ ᱱᱚᱣᱟᱴᱟᱜ ᱵᱚᱱ ᱧᱮᱞ ᱞᱮᱜᱮ᱾ ᱢᱮᱱᱫᱟ একটি ট্রেন 800 মিটার ও 400 মিটার দুটি সেতুকে যথাক্রমে 100 সেকেন্ডে ও 60 সেকেন্ডে অতিক্রম করে। ট্রেনটির দৈর্ঘ্য কত মিটার? ᱛᱟᱦᱞᱮ ᱴᱨᱮᱱ ᱨᱮᱭᱟᱜ ᱫᱳᱭᱨᱜᱷᱚ ᱫᱚ ᱦᱩᱭᱩᱜ ᱠᱟᱱᱟ ᱛᱤᱱᱟᱹᱜ ᱢᱤᱴᱟᱨ? ᱛᱟᱦᱞᱮ ᱱᱚᱰᱮ ᱫᱚ ᱵᱟᱱᱟᱨ ᱜᱮ ᱥᱮᱛᱩ ᱨᱮᱱᱟᱜ ᱫᱳᱭᱨᱜᱷᱚ ᱢᱮᱱᱟᱜᱼᱟ᱾ ᱛᱟᱦᱞᱮ 800 ᱢᱤᱴᱟᱨ ᱥᱮᱛᱩ, 800 ᱢᱤᱴᱟᱨ ᱥᱮᱛᱩ, ᱱᱚᱣᱟ ᱫᱚ ᱛᱤᱱᱟᱹᱜ ᱥᱮᱠᱮᱱᱰ ᱨᱮ? 100 ᱥᱮᱠᱮᱱᱰ ᱨᱮ ᱠᱤᱱᱛᱩ ᱚᱛᱤᱠᱨᱚᱢ ᱮᱫᱟᱭ᱾ ᱟᱨ ᱱᱚᱛᱮ 400 ᱢᱤᱴᱟᱨ ᱥᱮᱛᱩ, 400 ᱢᱤᱴᱟᱨ ᱥᱮᱛᱩ ᱠᱤᱱᱛᱩ ᱛᱤᱱᱟᱹᱜ ᱨᱮ ᱚᱛᱤᱠᱨᱚᱢ ᱮᱫᱟᱭ ᱱᱩᱭ ᱫᱚ? ᱱᱩᱭ ᱫᱚ ᱠᱤᱱᱛᱩ 60 ᱥᱮᱠᱮᱱᱰ ᱨᱮ ᱚᱛᱤᱠᱨᱚᱢ ᱮᱫᱟᱭ᱾ ᱛᱟᱦᱞᱮ 800 ᱢᱤᱴᱟᱨ ᱡᱟᱦᱟᱸ ᱥᱮᱛᱩ ᱠᱟᱱᱟ, ᱚᱱᱟ ᱫᱚ 100 ᱥᱮᱠᱮᱱᱰ ᱨᱮ ᱚᱛᱤᱠᱨᱚᱢ ᱫᱟᱭ, ᱟᱨ 400 ᱢᱤᱴᱟᱨ ᱡᱟᱦᱟᱸ ᱥᱮᱛᱩ ᱢᱮᱱᱟᱜᱼᱟ, ᱚᱱᱟ ᱫᱚ 60 ᱥᱮᱠᱮᱱᱰ ᱨᱮ ᱚᱛᱤᱠᱨᱚᱢ ᱫᱟᱭ᱾ ᱛᱟᱦᱞᱮ ᱱᱚᱰᱮ ᱧᱮᱞ ᱛᱟᱵᱚᱱ ᱯᱮ, ᱛᱤᱱᱟᱹᱜ ᱠᱚᱢ ᱟᱠᱟᱱᱟ? ᱡᱮ 400 ᱢᱤᱴᱟᱨ ᱠᱚᱢ ᱟᱠᱟᱱᱟ᱾ ᱱᱚᱣᱟ 400 ᱢᱤᱴᱟᱨ ᱠᱚᱢ ᱠᱷᱟᱹᱛᱤᱨ ᱜᱮ ᱥᱚᱢᱚᱭ ᱱᱚᱰᱮ ᱛᱤᱱᱟᱹᱜ ᱠᱚᱢ ᱟᱠᱟᱱᱟ? ᱥᱚᱢᱚᱭ ᱠᱚᱢ ᱟᱠᱟᱱᱟ 40 ᱥᱮᱠᱮᱱᱰ ᱠᱤᱱᱛᱩ ᱠᱚᱢ ᱟᱠᱟᱱᱟ᱾ ᱛᱟᱦᱞᱮ 800 ᱢᱤᱴᱟᱨ ᱪᱟᱞᱟᱣᱛᱮ ᱡᱚᱠᱷᱚᱱ ᱟᱡ 100 ᱥᱮᱠᱮᱱᱰ ᱥᱚᱢᱚᱭ ᱞᱟᱜᱟᱣᱟᱭ ᱠᱟᱱᱟ, ᱛᱟᱦᱞᱮ 400 ᱢᱤᱴᱟᱨ ᱪᱟᱞᱟᱣ ᱛᱮᱫᱚ ᱱᱚᱣᱟ ᱴᱟᱭᱤᱢ ᱫᱚ ᱢᱟᱱᱮ 60 ᱥᱮᱠᱮᱱᱰ ᱮ ᱪᱟᱞᱟᱜ ᱠᱟᱱᱟ᱾ ᱛᱟᱦᱞᱮ ᱱᱚᱰᱮ 400 ᱢᱤᱴᱟᱨ ᱠᱚᱢᱚᱜ ᱠᱟᱱᱟ, ᱥᱚᱢᱚᱭ ᱫᱚ ᱛᱤᱱᱟᱹᱜ ᱠᱚᱢᱚᱜ ᱠᱟᱱᱟ? 40 ᱥᱮᱠᱮᱱᱰ ᱠᱚᱢᱚᱜ ᱠᱟᱱᱟ᱾ ᱛᱟᱦᱞᱮ ᱜᱚᱛᱤᱵᱮᱜᱽ ᱫᱚ ᱛᱤᱱᱟᱹᱜ ᱵᱚᱱ ᱥᱟᱵ ᱫᱟᱲᱮᱭᱟᱜᱼᱟ? ᱡᱮ ᱱᱚᱜᱼᱚ ᱱᱟ 400 ᱢᱤᱴᱟᱨ ᱪᱟᱞᱟᱣᱛᱮ ᱟᱡ ᱠᱤᱱᱛᱩ 40 ᱥᱮᱠᱮᱱᱰ ᱥᱚᱢᱚᱭ ᱞᱟᱜᱟᱣᱟᱭ ᱠᱟᱱᱟ, ᱱᱚᱣᱟ ᱟᱵᱚ ᱵᱚᱱ ᱥᱟᱵ ᱫᱟᱲᱮᱭᱟᱜᱼᱟ᱾ ᱛᱟᱦᱞᱮ ᱜᱚᱛᱤᱵᱮᱜᱽ ᱥᱚᱢᱟᱱ ᱪᱮᱫ ᱵᱚᱱ ᱵᱟᱲᱟᱭᱟ? ᱚᱛᱤᱠᱨᱟᱱᱛᱚ ᱫᱩᱨᱚᱛᱛᱚ, ᱢᱟᱱᱮ 400 ᱵᱟᱭ ᱥᱚᱢᱚᱭ, ᱥᱚᱢᱚᱭ ᱢᱟᱱᱮ ᱠᱟᱱᱟ 40 ᱥᱮᱠᱮᱱᱰ᱾ ᱛᱟᱦᱞᱮ ᱱᱚᱣᱟ ᱵᱚᱱ ᱠᱟᱴᱟᱠᱟᱴᱤ ᱠᱟᱜ ᱞᱮᱠᱷᱟᱱ ᱦᱩᱭᱩᱜ ᱠᱟᱱᱟ 10 ᱥᱮᱠᱮᱱᱰ᱾ 4 10 40, ᱛᱟᱦᱞᱮ ᱦᱩᱭᱩᱜ ᱠᱟᱱᱟ ᱢᱤᱴᱟᱨ ᱯᱟᱨ ᱥᱮᱠᱮᱱᱰ᱾ ᱱᱚᱣᱟ ᱫᱚ ᱦᱩᱭᱱᱟ ᱜᱚᱛᱤᱵᱮᱜᱽ᱾ ᱛᱟᱦᱞᱮ ᱱᱚᱰᱮ ᱫᱚ ᱪᱮᱫ ᱚᱰᱚᱠ ᱮ ᱢᱮᱱ ᱠᱟᱫᱟ? ᱴᱨᱮᱱᱴᱤ ᱫᱤᱨᱜᱷᱚ ᱠᱚᱛᱚ ᱢᱤᱴᱟᱨ? ᱛᱟᱦᱞᱮ speed into time, speed into time. Speed ᱫᱚ ᱦᱩᱭᱩᱜ ᱠᱟᱱᱟ 10, ᱟᱨ ᱱᱩᱠᱤᱱ ᱴᱟᱜ ᱡᱟᱦᱟᱸᱴᱟᱜ ᱥᱚᱸᱜᱮ ᱵᱚᱱ ᱜᱩᱱ ᱠᱟᱭ ᱞᱮᱠᱷᱟᱱ ᱜᱮ ᱦᱩᱭᱩᱜᱼᱟ ᱟᱵᱚ, ᱟᱨ ᱵᱟᱫ ᱠᱟᱜ ᱦᱩᱭᱩᱜᱼᱟ᱾ ᱛᱟᱦᱞᱮ ᱴᱟᱭᱤᱢ ᱫᱚ ᱡᱩᱫᱤ ᱱᱩᱭ ᱥᱚᱸᱜᱮ ᱵᱚᱱ ᱜᱩᱱᱟ, ᱢᱚᱱᱮ ᱠᱟᱜ ᱛᱟᱵᱚᱱ ᱯᱮ 100 ᱥᱚᱸᱜᱮ ᱵᱚᱱ ᱜᱩᱱᱟ, 100 ᱥᱮᱠᱮᱱᱰ, ᱛᱟᱦᱞᱮ ᱜᱩᱱ ᱞᱮᱠᱷᱟᱱ ᱛᱤᱱᱟᱹᱜ ᱦᱩᱭᱩᱜ ᱠᱟᱱᱟ? 1000 ᱢᱤᱴᱟᱨ᱾ ᱛᱟᱦᱞᱮ 1000 ᱢᱤᱴᱟᱨ ᱵᱚᱱ ᱧᱟᱢ ᱮᱫᱟ᱾ ᱛᱟᱦᱞᱮ 1000 ᱢᱤᱴᱟᱨ ᱢᱟᱱᱮ ᱱᱚᱣᱟ ᱫᱚ ᱚᱠᱚᱭ ᱢᱮᱥᱟ ᱢᱮᱱᱟᱭᱟ? ᱴᱨᱮᱱ ᱯᱞᱟᱥ ᱚᱠᱚᱭ ᱢᱮᱥᱟ ᱢᱮᱱᱟᱭᱟ? ᱥᱤᱛᱩ ᱢᱮᱥᱟ ᱢᱮᱱᱟᱭᱟ᱾ ᱛᱟᱦᱞᱮ ᱚᱠᱚᱭᱴᱟᱜ? 800 ᱢᱤᱴᱟᱨ ᱥᱤᱛᱩ ᱢᱮᱥᱟ ᱢᱮᱱᱟᱭᱟ ᱱᱚᱣᱟ ᱨᱮ, ᱟᱨ ᱴᱨᱮᱱ ᱢᱮᱥᱟ ᱢᱮᱱᱟᱭᱟ᱾ ᱛᱟᱦᱞᱮ ᱴᱨᱮᱱ ᱨᱮ ᱚᱱᱟᱛᱮ ᱫᱩᱨᱚᱛᱛᱚ ᱫᱚ ᱛᱤᱱᱟᱹᱜ ᱦᱩᱭᱩᱜ ᱠᱟᱱᱟ? 200 ᱦᱩᱭᱩᱜᱼᱟ᱾ ᱱᱩᱭ ᱥᱚᱸᱜᱮ ᱡᱩᱫᱤ ᱵᱚᱱ ᱜᱩᱱᱟ, ᱟᱨ ᱡᱩᱫᱤ ᱦᱟᱱᱟᱴᱟᱜ ᱥᱚᱸᱜᱮ ᱵᱚᱱ ᱜᱩᱱᱟ, ᱚᱱᱟᱴᱟᱜ ᱚᱱᱠᱟ ᱜᱮᱵᱚᱱ ᱧᱟᱢᱟ, 10 ᱢᱤᱴᱟᱨ ᱯᱟᱨ ᱥᱮᱠᱮᱱᱰ᱾ ᱱᱚᱣᱟ ᱥᱚᱸᱜᱮ ᱚᱠᱚᱭ ᱡᱩᱫᱤ ᱵᱚᱱ ᱜᱩᱱᱟ, 60 ᱡᱩᱫᱤ ᱵᱚᱱ ᱜᱩᱱᱟ, ᱛᱟᱦᱞᱮ 60 ᱜᱩᱱ ᱞᱮᱠᱷᱟᱱ ᱛᱤᱱᱟᱹᱜ ᱦᱩᱭᱩᱜ ᱠᱟᱱᱟ? 600᱾ ᱛᱟᱦᱞᱮ 600, 600 ᱫᱚ ᱪᱮᱫ ᱢᱮᱥᱟ ᱢᱮᱱᱟᱜᱼᱟ? ᱴᱨᱮᱱ ᱨᱮᱭᱟᱜ ᱫᱳᱭᱨᱜᱷᱚ ᱯᱞᱟᱥ ᱥᱤᱛᱩ᱾ ᱛᱟᱦᱞᱮ ᱥᱤᱛᱩ ᱫᱚ ᱩᱱ ᱥᱚᱢᱚᱭ ᱫᱚ 400 ᱠᱟᱱᱟᱭ ᱱᱩᱭ ᱫᱚ᱾ ᱛᱟᱦᱞᱮ ᱴᱨᱮᱱ ᱨᱮᱭᱟᱜ ᱫᱳᱭᱨᱜᱷᱚ ᱫᱚ ᱛᱤᱱᱟᱹᱜ ᱵᱚᱱ ᱧᱟᱢᱟ? ᱱᱚᱣᱟ ᱠᱷᱚᱱ ᱵᱟᱫ ᱠᱟᱜ ᱦᱩᱭᱩᱜᱼᱟ, ᱛᱟᱦᱞᱮ ᱦᱩᱭᱩᱜ ᱠᱟᱱᱟ 200᱾ ᱡᱟᱦᱟᱸ ᱟᱲᱮ ᱯᱟᱦᱴᱟ ᱥᱮᱱ ᱜᱮᱵᱚᱱ ᱠᱚᱨᱟᱣᱟ, ᱮᱠᱤ ᱜᱮ ᱮᱱᱥᱟᱨ ᱦᱤᱡᱩᱜᱼᱟ᱾ ᱛᱟᱦᱞᱮ 200 ᱢᱤᱴᱟᱨ᱾ ᱵᱩᱡᱷᱟᱹᱣ ᱧᱟᱢ ᱠᱟᱱᱟ? ᱦᱳᱭ, ᱚᱯᱥᱮᱱ ᱥᱤ᱾ ᱦᱮᱸ, ᱚᱯᱥᱮᱱ ᱥᱤ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱟᱫᱚ ᱱᱚᱣᱟ ᱠᱚᱫᱚ ᱢᱤᱫ ᱫᱷᱟᱣ ᱵᱚᱱ ᱚᱵᱷᱟᱥ ᱞᱮᱠᱷᱟᱱ, ᱢᱟᱱᱮ ᱟᱵᱚ ᱫᱚ ᱢᱩᱠᱷᱮ ᱢᱩᱠᱷᱮ ᱛᱮᱵᱚᱱ ᱠᱟᱞᱠᱩᱞᱮᱥᱚᱱ ᱫᱟᱲᱮᱭᱟᱜᱼᱟ᱾ ᱟᱪᱪᱷᱟ, ᱢᱟᱲᱟᱝ ᱛᱮᱱᱟᱜ ᱡᱟᱦᱟᱸ ᱵᱚᱱ ᱠᱚᱨᱟᱣ ᱠᱮᱫᱟ, ᱱᱚᱣᱟ ᱚᱱᱠᱟ ᱜᱮ᱾ ᱡᱟᱭᱦᱳᱠ, ᱱᱚᱰᱮ ᱫᱚ ᱮᱞᱚᱢᱮᱞᱚ ᱢᱮᱱᱟᱜᱼᱟ, ᱛᱚᱵᱩ ᱟᱵᱚ ᱫᱚ ᱛᱚᱯᱷᱟᱛ ᱵᱚᱱ ᱚᱰᱚᱠ ᱞᱮᱠᱷᱟᱱ ᱜᱮ ᱦᱩᱭᱩᱜᱼᱟ᱾ ᱛᱟᱦᱞᱮ 12 ᱥᱮᱠᱮᱱᱰ ᱨᱮ ᱪᱟᱞᱟᱜ ᱠᱟᱱ ᱛᱟᱦᱮᱱᱟᱭ 108 ᱢᱤᱴᱟᱨ, ᱟᱨ 16 ᱥᱮᱠᱮᱱᱰ ᱨᱮᱫᱚ ᱪᱟᱞᱟᱜ ᱠᱟᱱᱟᱭ 164 ᱢᱤᱴᱟᱨ᱾ ᱛᱟᱦᱞᱮ ᱛᱚᱯᱷᱟᱛ ᱫᱚ ᱛᱤᱱᱟᱹᱜ ᱦᱩᱭᱩᱜ ᱠᱟᱱ ᱛᱟᱦᱮᱸ ᱱᱚᱰᱮ ᱫᱚ? 4 ᱥᱮᱠᱮᱱᱰ ᱨᱮᱱᱟᱜ ᱯᱷᱟᱨᱟᱠ ᱦᱩᱭᱩᱜ ᱠᱟᱱᱟ᱾ ᱛᱟᱦᱞᱮ 4 ᱥᱮᱠᱮᱱᱰ᱾ ᱛᱟᱦᱞᱮ ᱚᱱᱟ ᱦᱚᱛᱮᱡ ᱛᱮ ᱫᱩᱨᱚᱛᱛᱚ ᱨᱮᱱᱟᱜ ᱯᱷᱟᱨᱟᱠ ᱫᱚ ᱛᱤᱱᱟᱹᱜ ᱦᱩᱭᱩᱜ ᱠᱟᱱᱟ? ᱫᱩᱨᱚᱛᱛᱚ ᱨᱮᱭᱟᱜ ᱯᱷᱟᱨᱟᱠ ᱫᱚ ᱦᱩᱭᱩᱜ ᱠᱟᱱᱟ, ᱱᱩᱠᱤᱱ ᱵᱚᱱ ᱵᱤᱭᱳᱜ ᱠᱟᱹᱠᱤᱱ ᱞᱮᱠᱷᱟᱱ ᱛᱤᱱᱟᱹᱜ ᱦᱩᱭᱩᱜᱼᱟ? 56 ᱢᱤᱴᱟᱨ᱾ ᱢᱟᱱᱮ ᱱᱤᱱᱟᱹᱜ ᱠᱟᱛᱮ ᱛᱚᱯᱷᱟᱛ ᱦᱩᱭᱩᱜ ᱠᱟᱱᱟ᱾ ᱛᱟᱦᱞᱮ ᱚᱱᱟ 56 ᱢᱤᱴᱟᱨ ᱪᱟᱞᱟᱣ ᱞᱟᱹᱜᱤᱫ ᱛᱮᱜᱮ 4 ᱥᱮᱠᱮᱱᱰ ᱥᱚᱢᱚᱭ ᱫᱚ ᱞᱟᱜᱟᱣ ᱟᱠᱟᱱᱟ᱾ ᱛᱟᱦᱞᱮ ᱥᱯᱤᱰ ᱥᱚᱢᱟᱱ ᱪᱮᱫ ᱵᱚᱱ ᱵᱟᱲᱟᱭᱟ? ᱢᱟᱱᱮ ᱜᱚᱛᱤᱵᱮᱜᱽ ᱥᱚᱢᱟᱱ ᱚᱛᱤᱠᱨᱟᱱᱛᱚ ᱫᱩᱨᱚᱛᱛᱚ ᱵᱟᱭ ᱥᱚᱢᱚᱭ᱾ ᱛᱟᱦᱞᱮ ᱚᱛᱤᱠᱨᱟᱱᱛᱚ ᱫᱩᱨᱚᱛᱛᱚ ᱢᱟᱱᱮ 56 ᱢᱤᱴᱟᱨ, ᱟᱨ ᱥᱚᱢᱚᱭ ᱫᱚ ᱛᱤᱱᱟᱹᱜ? 4 ᱥᱮᱠᱮᱱᱰ᱾ ᱛᱟᱦᱞᱮ ᱱᱚᱣᱟ ᱫᱚ ᱦᱩᱭᱱᱟ ᱜᱚᱛᱤᱵᱮᱜᱽ᱾ ᱜᱩণᱤᱛᱚ ᱥᱚᱢᱚᱭ ᱡᱩᱫᱤ ᱵᱚᱱ ᱜᱩᱱᱟ, ᱛᱟᱦᱞᱮ ᱫᱩᱨᱚᱛᱛᱚ ᱵᱚᱱ ᱧᱟᱢᱟ᱾ ᱛᱟᱦᱞᱮ ᱡᱩᱫᱤ 12 ᱵᱚᱱ ᱜᱩᱱᱟ, ᱛᱟᱦᱞᱮ ᱚᱱᱟ ᱨᱮᱫᱚ ᱚᱠᱟ ᱵᱚᱱ ᱧᱟᱢᱟ? ᱢᱤᱫᱴᱟᱝ ᱫᱚ ᱦᱩᱭᱩᱜ ᱠᱟᱱᱟ ᱥᱴᱮᱥᱚᱱ ᱨᱮᱱᱟᱜ ᱫᱩᱨᱚᱛᱛᱚ ᱥᱟᱶᱛᱮ ᱴᱨᱮᱱ ᱨᱮᱭᱟᱜ ᱫᱚᱭᱨᱜᱷᱚ ᱵᱚᱱ ᱧᱟᱢᱟ᱾ ᱛᱟᱦᱞᱮ ᱱᱚᱣᱟ ᱥᱚᱸᱜᱮ ᱡᱩᱫᱤ 12 ᱵᱚᱱ ᱜᱩᱱᱟ, ᱛᱟᱦᱞᱮ ᱱᱚᱜᱼᱚ ᱱᱟ 108 ᱫᱚ ᱚᱠᱚᱭ ᱠᱟᱱᱟᱭ? 108 ᱫᱚ 12 ᱥᱮᱠᱮᱱᱰ ᱨᱮ ᱚᱛᱤᱠᱨᱚᱢ ᱫᱟ ᱡᱟᱦᱟᱸ, ᱢᱟᱱᱮ ᱚᱱᱟ ᱥᱴᱮᱥᱚᱱ ᱥᱟᱶᱛᱮ ᱴᱨᱮᱱ ᱨᱮᱭᱟᱜ ᱫᱚᱭᱨᱜᱷᱚ ᱵᱚᱱ ᱧᱟᱢᱟ, ᱡᱩᱫᱤ 12 ᱥᱟᱶᱛᱮ ᱵᱚᱱ ᱜᱩᱱᱟ᱾ ᱛᱟᱦᱞᱮ ᱱᱚᱣᱟ ᱫᱚ 108 ᱥᱟᱶᱛᱮ ᱟᱨᱚ ᱴᱨᱮᱱ ᱨᱮᱭᱟᱜ ᱫᱚᱭᱨᱜᱷᱚ ᱦᱟᱸᱜ ᱡᱩᱠᱛᱚ ᱢᱮᱱᱟᱭᱟ᱾ ᱛᱚ ᱱᱚᱣᱟ ᱵᱚᱱ ᱠᱟᱴᱟᱠᱟᱴᱤ ᱞᱮᱠᱷᱟᱱ ᱦᱩᱭᱩᱜᱼᱟ 3 4 12, ᱟᱨ ᱱᱚᱣᱟ 3 ᱟᱨ 56 ᱵᱚᱱ ᱜᱩᱱ ᱞᱮᱠᱷᱟᱱ ᱦᱩᱭᱩᱜ ᱠᱟᱱᱟ 3 6 18, 8, 3 5 15 ᱟᱨ 16, ᱢᱟᱱᱮ 168 ᱢᱤᱴᱟᱨ᱾ ᱛᱟᱦᱞᱮ ᱱᱚᱣᱟ ᱨᱮᱫᱚ ᱢᱮᱥᱟ ᱢᱮᱱᱟᱜᱼᱟ 108 ᱥᱟᱶᱛᱮ ᱴᱨᱮᱱ ᱨᱮᱭᱟᱜ ᱫᱚᱭᱨᱜᱷᱚ᱾ ᱛᱟᱦᱞᱮ 108 ᱫᱚ ᱟᱵᱚ ᱫᱚᱵᱚᱱ ᱵᱟᱫ ᱠᱟᱜᱼᱟ, ᱛᱚᱵᱮ ᱠᱷᱟᱱ ᱴᱨᱮᱱ ᱨᱮᱭᱟᱜ ᱫᱚᱭᱨᱜᱷᱚ ᱵᱚᱱ ᱧᱟᱢᱟ᱾ ᱛᱟᱦᱞᱮ ᱱᱚᱣᱟ ᱠᱷᱚᱱ ᱵᱚᱱ ᱵᱤᱭᱳᱜ ᱞᱮᱠᱷᱟᱱ ᱦᱩᱭᱩᱜ ᱠᱟᱱᱟ 0, ᱟᱨ ᱱᱚᱛᱮ ᱦᱩᱭᱩᱜ ᱠᱟᱱᱟ 6, ᱢᱟᱱᱮ 60 ᱢᱤᱴᱟᱨ᱾ ᱛᱟᱦᱞᱮ 60 ᱢᱤᱴᱟᱨ ᱫᱚ ᱦᱩᱭᱩᱜ ᱠᱟᱱ ᱛᱟᱵᱚᱱᱟ ᱴᱨᱮᱱ ᱨᱮᱭᱟᱜ ᱫᱚᱭᱨᱜᱷᱚ᱾ ᱵᱩᱡᱷᱟᱹᱣ ᱧᱟᱢ ᱠᱟᱱᱟ? ᱛᱟᱦᱞᱮ ᱚᱯᱥᱮᱱ ᱵᱤ ᱦᱩᱭᱩᱜ ᱠᱟᱱ ᱛᱟᱵᱚᱱᱟ ᱥᱚᱴᱷᱤᱠ ᱟᱱᱥᱟᱨ᱾ ᱱᱚᱣᱟ ᱵᱚᱱ ᱧᱮᱞ ᱞᱮᱜᱮ᱾ ᱢᱮᱱᱫᱟ দুটি ট্রেন এ এবং বি স্টেশন থেকে পরস্পরের দিকে যথাক্রমে 50 কিমি পার ঘন্টা এবং 60 কিমি পার ঘন্টা গতিবেগে যাত্রা শুরু করে। মিলিত হওয়ার পর দেখা গেল দ্বিতীয় ট্রেনটি অপর ট্রেনটি থেকে 120 কিমি বেশি অতিক্রম করেছে। স্থান দুটির মধ্যে দূরত্ব কত কিমি? ᱛᱟᱦᱞᱮ ᱢᱤᱫᱴᱟᱝ ᱴᱨᱮᱱ ᱫᱚ ᱱᱚᱛᱮ ᱠᱷᱚᱱ ᱪᱟᱞᱟᱜ ᱠᱟᱱᱟ ᱟᱨ ᱢᱤᱫᱴᱟᱝ ᱴᱨᱮᱱ ᱫᱚ ᱠᱤᱱᱛᱩ ᱱᱚᱛᱮ ᱠᱷᱚᱱᱮ ᱦᱤᱡᱩᱜ ᱠᱟᱱᱟ᱾ ᱢᱚᱱᱮ ᱠᱟᱜ ᱛᱟᱵᱚᱱ ᱯᱮ ᱱᱚᱣᱟ ᱜᱮ ᱨᱟᱥᱛᱟ ᱠᱟᱱᱟ᱾ ᱢᱤᱫ ᱴᱨᱮᱱ ᱫᱚ ᱱᱚᱛᱮ ᱠᱷᱚᱱ ᱦᱮᱡ ᱮᱱᱟ ᱱᱚᱛᱮ, ᱟᱨ ᱢᱤᱫᱴᱮᱱ ᱴᱨᱮᱱ ᱫᱚ ᱱᱚᱰᱮ ᱠᱷᱚᱱ ᱦᱮᱡ ᱮᱱᱟ ᱱᱚᱛᱮ᱾ ᱛᱟᱦᱞᱮ ᱯᱨᱚᱛᱷᱚᱢ ᱯᱟᱦᱴᱟ ᱥᱮᱫ ᱨᱮᱱ ᱡᱟᱦᱟᱸ 50 ᱠᱤᱢᱤ ᱛᱮ ᱪᱟᱞᱟᱜ ᱠᱟᱱᱟᱭ, ᱱᱚᱣᱟ ᱟᱲᱮ ᱠᱷᱚᱱ 50 ᱠᱤᱢᱤ ᱛᱮ, ᱟᱨ ᱱᱚᱣᱟ ᱟᱲᱮ ᱠᱷᱚᱱ ᱡᱟᱦᱟᱸᱭ ᱦᱤᱡᱩᱜ ᱠᱟᱱᱟᱭ, ᱱᱩᱭ ᱫᱚ ᱠᱤᱱᱛᱩ 60 ᱠᱤᱢᱤ ᱯᱟᱨ ᱟᱣᱟᱨ ᱜᱚᱛᱤ ᱵᱮᱜᱽ ᱛᱮ, ᱟᱨ ᱱᱩᱭ ᱫᱚ 50 ᱠᱤᱢᱤ ᱯᱟᱨ ᱟᱣᱟᱨ ᱜᱚᱛᱤ ᱵᱮᱜᱽ ᱛᱮ᱾ ᱛᱟᱦᱞᱮ ᱱᱤᱥᱪᱚᱭ 60 ᱠᱤᱢᱤ ᱯᱟᱨ ᱜᱚᱛᱤ ᱵᱮᱜᱽ ᱛᱮ ᱡᱟᱦᱟᱸᱭ ᱦᱤᱡᱩᱜ ᱠᱟᱱᱟᱭ, ᱩᱱᱤ ᱫᱚ ᱵᱮᱥᱤ ᱫᱩᱨᱚᱛᱛᱚ ᱜᱮ ᱚᱛᱤᱠᱨᱚᱢᱟᱭ᱾ ᱟᱫᱚ ᱱᱚᱜᱼᱚ ᱱᱟ ᱟᱲᱮ ᱯᱟᱦᱴᱟ ᱨᱮᱱ ᱜᱮ ᱩᱱᱤ ᱫᱚ ᱢᱮᱱᱫᱟᱭ 120 ᱠᱤᱢᱤ ᱠᱤᱱᱛᱩ ᱵᱮᱥᱤ ᱚᱛᱤᱠᱨᱚᱢ ᱟᱠᱟᱫᱟᱭ᱾ ᱟᱪᱪᱷᱟ, ᱛᱟᱦᱞᱮ ᱱᱩᱭ ᱫᱚ ᱡᱚᱠᱷᱚᱱ 1 ᱜᱷᱚᱱᱴᱟ ᱨᱮ A ᱯᱟᱦᱴᱟ ᱨᱮᱱ ᱡᱟᱦᱟᱸᱭ ᱪᱟᱞᱟᱜ ᱠᱟᱱᱟ, ᱩᱱᱤ ᱫᱚ 50 ᱠᱤᱢᱤ ᱪᱟᱞᱟᱜᱼᱟᱭ, ᱟᱨ B ᱯᱟᱦᱴᱟ ᱥᱮᱫ ᱠᱷᱚᱱ ᱱᱚᱛᱮ ᱠᱷᱚᱱ ᱡᱟᱦᱟᱸᱭ ᱪᱟᱞᱟᱜ ᱠᱟᱱᱟ, ᱩᱱᱤ ᱫᱚ ᱠᱤᱱᱛᱩ 1 ᱜᱷᱚᱱᱴᱟ ᱨᱮᱜᱮ 60 ᱠᱤᱢᱤ ᱵᱮᱥᱤ ᱪᱟᱞᱟᱜ ᱠᱟᱱᱟᱭ᱾ ᱛᱟᱦᱞᱮ 1 ᱜᱷᱚᱱᱴᱟ ᱨᱮ ᱮᱠᱪᱩᱭᱮᱞᱤ B ᱯᱟᱦᱴᱟ ᱥᱮᱫ ᱨᱮᱱ ᱡᱟᱦᱟᱸᱭ ᱪᱟᱞᱟᱜ ᱠᱟᱱᱟ, ᱩᱱᱤ ᱫᱚ ᱛᱤᱱᱟᱹᱜ ᱵᱮᱥᱤ ᱪᱟᱞᱟᱜ ᱠᱟᱱᱟᱭ? 10 ᱠᱤᱢᱤ ᱫᱚ ᱵᱮᱥᱤ ᱪᱟᱞᱟᱜ ᱠᱟᱱᱟᱭ᱾ ᱠᱟᱨᱚᱱ 1 ᱜᱷᱚᱱᱴᱟ ᱨᱮ A ᱯᱟᱦᱴᱟ ᱥᱮᱫ ᱠᱷᱚᱱ ᱡᱟᱦᱟᱸᱭ ᱱᱚᱛᱮ ᱠᱷᱚᱱ ᱦᱤᱡᱩᱜ ᱠᱟᱱᱟ, ᱩᱱᱤ ᱫᱚ 50 ᱠᱤᱢᱤ ᱜᱚᱛᱤ ᱵᱮᱜᱽ ᱛᱮ ᱪᱟᱞᱟᱜ ᱠᱟᱱᱟ, ᱢᱟᱱᱮ 1 ᱜᱷᱚᱱᱴᱟ ᱨᱮ 50 ᱠᱤᱢᱤ᱾ ᱟᱨ ᱱᱚᱛᱮ ᱠᱷᱚᱱ ᱡᱟᱦᱟᱸᱭ ᱦᱤᱡᱩᱜ ᱠᱟᱱᱟ, ᱩᱱᱤ ᱫᱚ ᱦᱩᱭᱩᱜ ᱠᱟᱱᱟ 1 ᱜᱷᱚᱱᱴᱟ ᱨᱮ 60 ᱠᱤᱢᱤ, ᱢᱟᱱᱮ 1 ᱜᱷᱚᱱᱴᱟ ᱨᱮ 10 ᱠᱤᱢᱤ ᱵᱮᱥᱤ᱾ ᱛᱟᱦᱞᱮ B ᱯᱟᱦᱴᱟ ᱥᱮᱫ ᱠᱷᱚᱱ ᱡᱟᱦᱟᱸᱭ ᱪᱟᱞᱟᱜ ᱠᱟᱱᱟ, ᱩᱱᱤ ᱫᱚ 1 ᱜᱷᱚᱱᱴᱟ ᱨᱮ 10 ᱠᱤᱢᱤ ᱵᱮᱥᱤ ᱪᱟᱞᱟᱜ ᱠᱟᱱᱟᱭ᱾ ᱛᱟᱦᱞᱮ ᱛᱤᱱᱟᱹᱜ ᱠᱤᱢᱤ ᱵᱮᱥᱤ ᱪᱟᱞᱟᱣ ᱠᱟᱱᱟᱭ? 120 ᱠᱤᱢᱤ ᱵᱮᱥᱤ ᱪᱟᱞᱟᱣ ᱠᱟᱱᱟᱭ᱾ ᱛᱟᱦᱞᱮ ᱚᱱᱟ ᱞᱟᱹᱜᱤᱫ ᱛᱮ ᱥᱚᱢᱚᱭ ᱛᱤᱱᱟᱹᱜ ᱞᱟᱜᱟᱣ ᱠᱟᱱᱟ? ᱛᱟᱦᱞᱮ 120 10 ᱛᱮᱵᱚᱱ ᱵᱷᱟᱜᱽ ᱞᱮᱠᱷᱟᱱ ᱜᱮ ᱴᱟᱭᱤᱢ ᱵᱚᱱ ᱧᱟᱢᱟ᱾ ᱛᱟᱦᱞᱮ 12 ᱜᱷᱚᱱᱴᱟ᱾ ᱛᱟᱦᱞᱮ 12 ᱜᱷᱚᱱᱴᱟ ᱥᱚᱢᱚᱭ ᱞᱟᱜᱟᱣ ᱠᱟᱱᱟ᱾ ᱛᱟᱦᱞᱮ ᱴᱳᱴᱟᱞ ᱴᱟᱭᱤᱢ ᱫᱚ ᱛᱤᱱᱟᱹᱜ ᱞᱟᱜᱟᱣ ᱠᱟᱱᱟ? 12 ᱜᱷᱚᱱᱴᱟ ᱞᱟᱜᱟᱣ ᱠᱟᱱᱟ᱾ ᱛᱟᱦᱞᱮ ᱟᱹᱠᱤᱱ ᱢᱤᱞᱤᱛᱚ ᱛᱮ ᱴᱳᱴᱟᱞ ᱴᱟᱭᱤᱢ ᱞᱟᱜᱟᱣ ᱠᱟᱱᱟ 12 ᱜᱷᱚᱱᱴᱟ᱾ ᱛᱟᱦᱞᱮ ᱫᱩᱨᱚᱛᱛᱚ ᱫᱚ ᱛᱤᱱᱟᱹᱜ ᱠᱟᱱᱟ? ᱫᱩᱨᱚᱛᱛᱚ ᱥᱚᱢᱟᱱ ᱟᱵᱚ ᱪᱮᱫ ᱞᱮᱠᱟ ᱠᱟᱛᱮ ᱵᱚᱱ ᱚᱰᱚᱠᱟ? ᱰᱤᱥᱴᱮᱱᱥ ᱥᱚᱢᱟᱱ ᱥᱯᱤᱰ ᱤᱱᱴᱩ ᱴᱟᱭᱤᱢ᱾ ᱛᱟᱦᱞᱮ ᱥᱯᱤᱰ ᱫᱚ ᱛᱤᱱᱟᱹᱜ? ᱡᱮᱦᱮᱛᱩ ᱱᱩᱭ ᱦᱚᱸ ᱱᱚᱛᱮ ᱠᱷᱚᱱᱮ ᱪᱟᱞᱟᱜ ᱠᱟᱱᱟ ᱟᱨ ᱱᱩᱭ ᱱᱚᱛᱮ ᱠᱷᱚᱱᱮ ᱪᱟᱞᱟᱜ ᱠᱟᱱᱟ, ᱢᱟᱱᱮ ᱵᱟᱱᱟ ᱦᱚᱲᱟᱜ ᱜᱚᱛᱤ ᱵᱮᱜᱽ ᱡᱳᱜᱚᱜᱼᱟ᱾ ᱛᱟᱦᱞᱮ ᱢᱤᱫ ᱦᱚᱲᱟᱜ ᱫᱚ ᱦᱩᱭᱩᱜ ᱠᱟᱱᱟ 50 ᱟᱨ ᱢᱤᱫ ᱦᱚᱲᱟᱜ ᱫᱚ ᱦᱩᱭᱩᱜ ᱠᱟᱱᱟ 60, ᱢᱟᱱᱮ ᱡᱳᱜᱽ ᱞᱮᱠᱤᱱ ᱠᱷᱟᱱ 110 ᱤᱱᱴᱩ ᱴᱟᱭᱤᱢ, ᱴᱟᱭᱤᱢ ᱢᱟᱱᱮ 12 ᱜᱷᱚᱱᱴᱟ᱾ ᱱᱚᱣᱟ ᱵᱚᱱ ᱜᱩᱱᱟ᱾ ᱛᱟᱦᱞᱮ ᱜᱩᱱ ᱞᱮᱠᱷᱟᱱ ᱛᱤᱱᱟᱹᱜ ᱦᱩᱭᱩᱜ ᱠᱟᱱᱟ? 1200 ᱟᱨ ᱱᱚᱰᱮ 12, 0, 2, 3 ᱟᱨ 1, ᱢᱟᱱᱮ 1320᱾ ᱛᱟᱦᱞᱮ 1320 ᱠᱤᱢᱤ᱾ ᱛᱟᱦᱞᱮ ᱚᱯᱥᱮᱱ ᱦᱩᱭᱩᱜ ᱠᱟᱱᱟ A ᱦᱩᱭᱩᱜ ᱠᱟᱱᱟ ᱥᱚᱴᱷᱤᱠ ᱮᱱᱥᱟᱨ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱱᱟᱥᱮ ᱞᱟᱹᱭ ᱛᱟᱵᱚᱱ ᱯᱮ᱾ ᱱᱚᱰᱮ ᱫᱚ ᱪᱮᱫ ᱮ ᱞᱟᱹᱭ ᱠᱮᱫᱟ? ᱢᱮᱱᱫᱟ, ᱮᱠᱚᱭ ᱫᱤᱠᱮ ᱜᱚᱛᱤᱥᱤᱞ ᱥᱚᱢᱟᱱ ᱫᱚᱭᱨᱜᱷᱚᱨ ᱫᱩᱴᱤ ᱴᱨᱮᱱ᱾ ᱛᱟᱦᱞᱮ ᱵᱟᱱᱟᱨ ᱜᱮ ᱢᱤᱫ ᱥᱮᱫ ᱠᱤᱱ ᱪᱟᱞᱟᱜ ᱠᱟᱱᱟ ᱟᱨ ᱴᱨᱮᱱ ᱨᱮᱭᱟᱜ ᱫᱚᱭᱨᱜᱷᱚ ᱦᱚᱸ ᱠᱤᱱᱛᱩ ᱢᱤᱫ ᱜᱮᱭᱟ, ᱥᱚᱢᱟᱱ ᱜᱮᱭᱟ᱾ ᱢᱮᱱᱫᱟ, ᱮᱠᱴᱤ ᱯᱳᱥᱴᱠᱮ ᱡᱚᱛᱷᱟᱠᱨᱚᱢᱮ 4 ᱥᱮᱠᱮᱱᱰᱮ ᱳ 5 ᱥᱮᱠᱮᱱᱰᱮ ᱚᱛᱤᱠᱨᱚᱢ ᱠᱚᱨᱮ᱾ ᱛᱟᱨᱟ ᱯᱚᱨᱚᱥᱯᱚᱨᱠᱮ ᱠᱚᱛᱚ ᱥᱚᱢᱚᱭᱮ ᱚᱛᱤᱠᱨᱚᱢ ᱠᱚᱨᱵᱮ? ᱟᱪᱪᱷᱟ, ᱱᱚᱰᱮ ᱜᱮ ᱡᱩᱫᱤ ᱱᱚᱝᱠᱟ ᱵᱚᱱ ᱥᱟᱵᱟ, ᱱᱩᱭ ᱦᱚᱸ x ᱠᱤᱢᱤ, ᱢᱟᱱᱮ x metre, ᱟᱪᱪᱷᱟ, ᱟᱨ ᱱᱩᱭ ᱦᱚᱸ x metre, ᱵᱟᱱᱟᱨ ᱴᱨᱮᱱ ᱨᱮᱭᱟᱜ ᱫᱚᱭᱨᱜᱷᱚ ᱫᱚ᱾ ᱛᱟᱦᱞᱮ ᱱᱩᱠᱤᱱ ᱵᱟᱱᱟᱨ ᱡᱚᱠᱷᱚᱱ ᱠᱤᱱ ᱚᱛᱤᱠᱨᱚᱢᱚᱜᱼᱟ, ᱛᱟᱦᱞᱮ ᱴᱳᱴᱟᱞ ᱫᱚ ᱛᱤᱱᱟᱹᱜ ᱚᱛᱤᱠᱨᱚᱢᱚᱜᱼᱟ? x plus x ᱟᱵᱚ ᱡᱩᱫᱤ ᱵᱚᱱ ᱡᱳᱜᱟ, ᱛᱟᱦᱞᱮ 2x ᱵᱚᱱ ᱧᱟᱢᱟ᱾ ᱛᱟᱦᱞᱮ 2x metre ᱠᱤᱱᱛᱩ ᱚᱛᱤᱠᱨᱚᱢᱟᱭ ᱫᱩᱨᱚᱛᱛᱚ᱾ ᱛᱟᱦᱞᱮ ᱥᱚᱢᱚᱭ ᱥᱚᱢᱟᱱ ᱪᱮᱫ ᱵᱚᱱ ᱵᱟᱲᱟᱭᱟ? ᱚᱛᱤᱠᱨᱟᱱᱛᱚ ᱫᱩᱨᱚᱛᱛᱚ ᱵᱟᱭ ᱜᱚᱛᱤᱵᱮᱜ᱾ ᱡᱮᱦᱮᱛᱩ ᱱᱚᱰᱮ ᱢᱮᱱ ᱠᱟᱫᱟ ᱛᱟᱨᱟ ᱯᱚᱨᱚᱥᱯᱚᱨᱠᱮ ᱠᱚᱛᱚ ᱥᱚᱢᱚᱭ ᱚᱛᱤᱠᱨᱚᱢ ᱠᱚᱨᱵᱮ, ᱛᱟᱦᱞᱮ ᱥᱚᱢᱚᱭ ᱥᱚᱢᱟᱱ ᱪᱮᱫ ᱵᱚᱱ ᱵᱟᱲᱟᱭᱟ? ᱚᱛᱤᱠᱨᱟᱱᱛᱚ ᱫᱩᱨᱚᱛᱛᱚ ᱵᱟᱭ ᱜᱚᱛᱤᱵᱮᱜ᱾ ᱛᱟᱦᱞᱮ ᱚᱛᱤᱠᱨᱟᱱᱛᱚ ᱫᱩᱨᱚᱛᱛᱚ ᱢᱟᱱᱮ ᱵᱟᱨᱭᱟ ᱴᱨᱮᱱ ᱨᱮᱱᱟᱜ ᱫᱚᱭᱨᱜᱷᱚ ᱱᱚᱰᱮ ᱫᱚ x plus x ᱡᱳᱜ ᱞᱮᱠᱷᱟᱱ ᱦᱩᱭᱩᱜ ᱠᱟᱱᱟ 2x᱾ ᱱᱚᱣᱟ ᱫᱚ ᱦᱩᱭᱱᱟ ᱫᱩᱨᱚᱛᱛᱚ᱾ ᱞᱟᱛᱟᱨ ᱨᱮᱫᱚ ᱪᱮᱫ ᱵᱚᱱ ᱚᱞᱟ? ᱞᱟᱛᱟᱨ ᱨᱮᱵᱚᱱ ᱚᱞᱟ ᱜᱚᱛᱤᱵᱮᱜ᱾ ᱛᱟᱦᱞᱮ ᱧᱮᱞ ᱛᱟᱵᱚᱱ ᱯᱮ, ᱱᱚᱰᱮ ᱫᱚ ᱜᱚᱛᱤᱵᱮᱜ ᱥᱚᱢᱟᱱ ᱪᱮᱫ ᱵᱚᱱ ᱵᱟᱲᱟᱭᱟ ᱟᱵᱚ? ᱚᱛᱤᱠᱨᱟᱱᱛᱚ ᱫᱩᱨᱚᱛᱛᱚ ᱵᱟᱭ ᱥᱚᱢᱚᱭ᱾ ᱛᱟᱦᱞᱮ ᱜᱚᱛᱤᱵᱮᱜ ᱥᱚᱢᱟᱱ ᱟᱵᱚ ᱪᱮᱫ ᱵᱚᱱ ᱵᱟᱲᱟᱭᱟ? ᱚᱛᱤᱠᱨᱟᱱᱛᱚ ᱫᱩᱨᱚᱛᱛᱚ ᱵᱟᱭ ᱥᱚᱢᱚᱭ᱾ ᱛᱟᱦᱞᱮ ᱯᱨᱚᱛᱷᱚᱢ ᱴᱨᱮᱱ ᱡᱚᱠᱷᱚᱱ ᱪᱟᱞᱟᱜ ᱠᱟᱱᱟ, ᱚᱱᱟ ᱫᱚ 4 ᱥᱮᱠᱮᱱᱰ ᱨᱮ ᱟᱡ ᱮ ᱚᱛᱤᱠᱨᱚᱢ ᱫᱟ᱾ ᱪᱮᱫ ᱮ ᱚᱛᱤᱠᱨᱚᱢ ᱫᱟ? ᱮᱠᱴᱤ ᱯᱳᱥᱴ᱾ ᱛᱟᱦᱞᱮ ᱢᱤᱫᱴᱟᱝ ᱯᱳᱥᱴ ᱢᱟᱱᱮ ᱢᱤᱫᱴᱟᱝ ᱠᱷᱩᱱᱴᱤ ᱞᱮᱠᱟᱱᱟᱜ᱾ ᱛᱟᱦᱞᱮ ᱟᱭᱟᱜ ᱫᱩᱨᱚᱛᱛᱚ ᱚᱛᱤᱠᱨᱚᱢ ᱫᱟ᱾ ᱛᱟᱦᱞᱮ ᱜᱚᱛᱤᱵᱮᱜ ᱥᱚᱢᱟᱱ ᱪᱮᱫ ᱵᱚᱱ ᱵᱟᱲᱟᱭᱟ? ᱚᱛᱤᱠᱨᱟᱱᱛᱚ ᱫᱩᱨᱚᱛᱛᱚ, ᱢᱟᱱᱮ ᱟᱭᱟᱜ ᱱᱤᱡᱮᱨᱟᱜ ᱫᱩᱨᱚᱛᱛᱚ ᱵᱟᱭ ᱥᱚᱢᱚᱭ, ᱢᱟᱱᱮ 4 ᱥᱮᱠᱮᱱᱰ᱾ ᱵᱮᱥ, ᱱᱚᱣᱟ ᱦᱩᱭᱱᱟ᱾ ᱛᱟᱦᱞᱮ ᱵᱟᱱᱟᱨ ᱢᱤᱫ ᱯᱟᱦᱴᱟ ᱠᱤᱱ ᱪᱟᱞᱟᱜ ᱠᱟᱱᱟ, ᱛᱟᱦᱞᱮ ᱜᱚᱛᱤᱵᱮᱜ ᱫᱚ ᱪᱤᱠᱟᱹᱜᱼᱟ? ᱜᱚᱛᱤᱵᱮᱜ ᱫᱚᱠᱚ ᱵᱤᱭᱳᱜᱚᱜᱼᱟ᱾ ᱛᱟᱦᱞᱮ ᱱᱚᱣᱟᱴᱟᱜ ᱜᱚᱛᱤᱵᱮᱜ ᱥᱟᱶᱛᱮ ᱚᱠᱚᱭᱴᱟᱜ ᱵᱤᱭᱳᱜᱚᱜᱼᱟ? ᱛᱟᱨᱯᱚᱨᱮ ᱨᱮᱱᱟᱜ ᱜᱚᱛᱤᱵᱮᱜ᱾ ᱛᱟᱦᱞᱮ ᱜᱚᱛᱤᱵᱮᱜᱽ ᱥᱚᱢᱟᱱ ᱩᱱᱤᱭᱟᱜ ᱫᱚ ᱛᱤᱱᱟᱹᱜ ᱦᱩᱭᱩᱜᱼᱟ? ᱚᱛᱤᱠᱨᱟᱱᱛᱚ ᱫᱩᱨᱚᱛᱛᱚ ᱢᱟᱱᱮ x ᱵᱟᱭ ᱴᱟᱭᱤᱢ ᱢᱟᱱᱮ 5᱾ ᱱᱚᱝᱠᱟ ᱟᱵᱚ ᱵᱚᱱ ᱧᱟᱢᱟ᱾ ᱟᱪᱪᱷᱟ, ᱤᱱᱟᱹ ᱛᱟᱭᱚᱢ 2x ᱫᱚ 2x ᱜᱮ᱾ ᱟᱨ ᱱᱚᱰᱮ ᱱᱩᱠᱩ ᱵᱚᱱ ᱠᱚᱨᱟᱣ ᱞᱮᱠᱷᱟᱱ ᱪᱮᱫ ᱞᱮᱠᱟ ᱵᱚᱱ ᱧᱟᱢᱟ? ᱞᱚᱥᱟᱜᱩ ᱫᱚ ᱦᱩᱭᱩᱜ ᱠᱟᱱᱟ 4 ᱯᱟᱸᱪᱮ 20᱾ ᱟᱨ ᱱᱚᱰᱮ ᱡᱚᱠᱷᱚᱱ 4 ᱛᱮ 20 ᱵᱚᱱ ᱵᱷᱟᱜᱮᱭᱟ, ᱛᱟᱦᱞᱮ ᱛᱤᱱᱟᱹᱜ ᱦᱩᱭᱩᱜ ᱠᱟᱱᱟ? ᱵᱷᱟᱜᱽᱯᱷᱚᱞ 5᱾ ᱛᱟᱦᱞᱮ ᱦᱩᱭᱩᱜ ᱠᱟᱱᱟ ᱩᱱᱤ 5 ᱥᱚᱸᱜᱮ x ᱮ ᱜᱩᱱᱚᱜᱼᱟ, ᱛᱟᱦᱞᱮ 5x ᱦᱩᱭᱩᱜᱼᱟ᱾ ᱵᱤᱭᱳᱜ, ᱱᱚᱰᱮ 5 ᱠᱷᱚᱱ 5 ᱛᱮ ᱚᱠᱚᱭ ᱵᱚᱱ ᱵᱷᱟᱜᱮᱭᱟ? 20 ᱵᱚᱱ ᱵᱷᱟᱜᱮᱭᱟ᱾ ᱵᱷᱟᱜᱽ ᱞᱮᱠᱷᱟᱱ ᱛᱤᱱᱟᱹᱜ ᱦᱩᱭᱩᱜᱼᱟ? 4 ᱯᱟᱸᱪᱮ 20᱾ ᱛᱟᱦᱞᱮ 4 ᱥᱚᱸᱜᱮ x ᱮ ᱜᱩᱱ ᱞᱮᱱᱠᱷᱟᱱ ᱛᱤᱱᱟᱹᱜ ᱦᱩᱭᱩᱜᱼᱟ? 4x ᱦᱩᱭᱩᱜᱼᱟ᱾ ᱵᱮᱥ, ᱤᱱᱟᱹ ᱛᱟᱭᱚᱢ ᱱᱚᱰᱮ ᱵᱚᱱ ᱵᱤᱭᱳᱜ ᱞᱮᱠᱷᱟᱱ ᱛᱤᱱᱟᱹᱜ ᱧᱟᱢᱚᱜ ᱠᱟᱱᱟ? ᱱᱚᱰᱮ ᱵᱚᱱ ᱵᱤᱭᱳᱜ ᱞᱮᱠᱷᱟᱱ ᱫᱚ x ᱧᱟᱢᱚᱜᱼᱟ᱾ ᱛᱟᱦᱞᱮ 2x into ᱱᱚᱣᱟ ᱫᱚ ᱵᱷᱟᱜᱽ ᱟᱠᱟᱨ ᱛᱮ ᱞᱟᱛᱟᱨ ᱨᱮ ᱢᱮᱱᱟᱜᱼᱟ, ᱛᱟᱦᱞᱮ ᱜᱩᱱ ᱟᱠᱟᱨ ᱛᱮᱵᱚᱱ ᱚᱞ ᱞᱮᱠᱷᱟᱱ ᱫᱚ ᱟᱹᱪᱩᱨᱚᱜᱼᱟ ᱠᱚ᱾ ᱛᱟᱦᱞᱮ ᱪᱮᱛᱟᱱ ᱨᱮᱫᱚ 20 ᱦᱤᱡᱩᱜᱼᱟᱭ ᱟᱨ ᱞᱟᱛᱟᱨ ᱨᱮᱫᱚ ᱱᱩᱠᱤᱱ ᱠᱤᱱ ᱚᱞᱚᱜᱼᱟ᱾ ᱢᱟᱱᱮ 5x ᱠᱷᱚᱱ 4x ᱮ ᱵᱟᱫ ᱮᱱᱟ, ᱛᱟᱦᱞᱮ ᱢᱤᱫᱴᱟᱝ x ᱮ ᱥᱟᱨᱮᱡᱚᱜ ᱠᱟᱱᱟ, ᱛᱟᱦᱞᱮ ᱱᱚᱰᱮ ᱫᱚ ᱢᱤᱫᱴᱟᱝ x ᱵᱚᱱ ᱚᱞ ᱫᱟᱲᱮᱭᱟᱜᱼᱟ᱾ ᱤᱱᱟᱹ ᱛᱟᱭᱚᱢ x x ᱫᱚᱠᱤᱱ ᱜᱮᱫ ᱮᱱᱟ, ᱛᱟᱦᱞᱮ ᱚᱠᱚᱭ ᱦᱩᱭᱱᱟ? 20 ᱫᱩᱜᱩᱱᱮ 40᱾ ᱛᱟᱦᱞᱮ 40 ᱥᱮᱠᱮᱱᱰ ᱦᱩᱭᱩᱜ ᱠᱟᱱᱟ ᱴᱟᱭᱤᱢ ᱫᱚ᱾ ᱛᱟᱦᱞᱮ ᱚᱯᱥᱮᱱ ᱰᱤ ᱦᱩᱭᱩᱜ ᱠᱟᱱᱟ ᱥᱚᱴᱷᱤᱠ ᱟᱱᱥᱟᱨ ᱱᱚᱣᱟᱴᱟᱜ ᱚᱝᱠᱚ᱾ ᱱᱚᱰᱮ ᱪᱮᱫ ᱞᱟᱹᱭ ᱠᱮᱫᱟᱭ? ᱢᱮᱱᱫᱟ, একটি ট্রেন রেল লাইনের পাশ দিয়ে ট্রেনটির একই অভিমুখে যথাক্রমে 3 কিমি পার ঘন্টা এবং 5 কিমি পার ঘন্টা বেগে চলমান দুই ব্যক্তিকে যথাক্রমে 10 সেকেন্ডে এবং 11 সেকেন্ডে অতিক্রম করে। ট্রেনটির গতিবেগ কত? ᱛᱟᱦᱞᱮ ᱴᱨᱮᱱ ᱨᱮᱭᱟᱜ ᱜᱚᱛᱤᱵᱮᱜᱽ ᱫᱚ ᱛᱤᱱᱟᱹᱜ? ᱛᱟᱦᱞᱮ ᱴᱨᱮᱱ ᱨᱮᱭᱟᱜ ᱜᱚᱛᱤᱵᱮᱜᱽ ᱱᱚᱰᱮ ᱫᱚ ᱚᱰᱚᱠᱮ ᱢᱮᱱ ᱠᱟᱫᱟ᱾ ᱟᱪᱪᱷᱟ, ᱱᱚᱰᱮ ᱦᱚᱸ ᱪᱚᱞᱚ ᱵᱚᱱ ᱛᱟᱦᱞᱮ ᱜᱚᱛᱤᱵᱮᱜᱽ ᱫᱚ ᱵᱟᱹᱱᱩᱜᱼᱟ, ᱛᱟᱦᱞᱮ ᱜᱚᱛᱤᱵᱮᱜᱽ ᱥᱚᱢᱟᱱ ᱢᱚᱱᱮ ᱠᱟᱜ ᱛᱟᱵᱚᱱ ᱯᱮ x᱾ ᱱᱚᱰᱮ ᱫᱚ ᱠᱤᱢᱤ ᱯᱟᱨ ᱟᱣᱟᱨ ᱢᱮᱱᱟᱜᱼᱟ, ᱛᱟᱦᱞᱮ x ᱠᱤᱢᱤ ᱯᱟᱨ ᱟᱣᱟᱨ ᱜᱮᱵᱚᱱ ᱥᱟᱵᱟ᱾ ᱟᱪᱪᱷᱟ, ᱤᱱᱟᱹ ᱛᱟᱭᱚᱢ ᱱᱚᱰᱮ ᱧᱮᱞ ᱛᱟᱵᱚᱱ ᱯᱮ, ᱴᱨᱮᱱ ᱠᱤᱱᱛᱩ ᱱᱚᱛᱮ ᱪᱟᱞᱟᱜ ᱠᱟᱱᱟ ᱟᱨ ᱵᱮᱠᱛᱤ ᱦᱚᱸ ᱠᱤᱱᱛᱩ ᱱᱚᱛᱮ ᱠᱤᱱ ᱪᱟᱞᱟᱜ ᱠᱟᱱᱟ᱾ ᱴᱨᱮᱱ ᱦᱚᱸ ᱢᱤᱫ ᱥᱮᱱ ᱜᱮ ᱪᱟᱞᱟᱜ ᱠᱟᱱᱟ ᱟᱨ ᱵᱮᱠᱛᱤ ᱦᱚᱸ ᱚᱱᱛᱮ ᱠᱤᱱ ᱪᱟᱞᱟᱜ ᱠᱟᱱᱟ᱾ ᱚᱱᱟ ᱛᱮᱜᱮ ᱱᱚᱰᱮ ᱞᱟᱹᱭ ᱠᱮᱫᱟ, একটি ট্রেন রেল লাইনের পাশ দিয়ে ট্রেনটির একই অভিমুখে, ᱢᱟᱱᱮ ᱴᱨᱮᱱ ᱡᱟᱦᱟᱸ ᱥᱮᱱ ᱪᱟᱞᱟᱜ ᱠᱟᱱᱟ, ᱦᱚᱲ ᱦᱚᱸ ᱚᱱᱛᱮ ᱠᱤᱱ ᱪᱟᱞᱟᱜ ᱠᱟᱱᱟ᱾ ᱛᱟᱦᱞᱮ অভিমুখে যথাক্রমে 3 কিমি পার ঘন্টা এবং 5 কিমি পার ঘন্টা বেগে চলমান দুই ব্যক্তি। ᱛᱟᱦᱞᱮ ᱢᱤᱫ ᱦᱚᱲᱟᱜ ᱜᱚᱛᱤ ᱵᱮᱜᱽ ᱫᱚ ᱦᱩᱭᱩᱜ ᱠᱟᱱᱟ 3 ᱠᱤᱢᱤ ᱯᱟᱨ ᱜᱷᱚᱱᱴᱟ ᱟᱨ ᱢᱤᱫ ᱦᱚᱲᱟᱜ ᱫᱚ 5 ᱠᱤᱢᱤ ᱯᱟᱨ ᱜᱷᱚᱱᱴᱟ ᱵᱮᱜᱮ᱾ দুই ব্যক্তিকে যথাক্রমে ᱯᱨᱚᱛᱷᱚᱢ ᱨᱮᱱ ᱫᱚ 10 ᱥᱮᱠᱮᱱᱰ ᱨᱮ ᱚᱛᱤᱠᱨᱚᱢᱮ ᱠᱟᱱᱟᱭ, ᱯᱚᱨ ᱨᱮᱱ ᱫᱚ 11 ᱥᱮᱠᱮᱱᱰ ᱨᱮ ᱚᱛᱤᱠᱨᱚᱢᱮ ᱠᱟᱱᱟᱭ᱾ ᱟᱪᱪᱷᱟ, 10 ᱥᱮᱠᱮᱱᱰ ᱥᱚᱢᱚᱭ ᱨᱮ ᱡᱟᱦᱟᱸ ᱫᱩᱨᱚᱛᱛᱚᱭ ᱚᱛᱤᱠᱨᱚᱢ ᱫᱟ, ᱚᱱᱟ ᱫᱚ ᱮᱠᱪᱩᱭᱮᱞᱤ ᱪᱮᱫ ᱫᱩᱨᱚᱛᱛᱚᱭ ᱚᱛᱤᱠᱨᱚᱢ ᱫᱟ? ᱴᱨᱮᱱ ᱨᱮᱭᱟᱜ ᱫᱳᱨᱜᱷᱚᱭ ᱚᱛᱤᱠᱨᱚᱢ ᱫᱟ᱾ ᱤᱱᱟᱹ ᱛᱟᱭᱚᱢ 11 ᱥᱮᱠᱮᱱᱰ ᱨᱮ ᱯᱚᱨᱮ ᱡᱚᱠᱷᱚᱱ ᱟᱨ ᱢᱤᱫᱴᱟᱝ ᱵᱮᱠᱛᱤ ᱚᱛᱤᱠᱨᱚᱢᱮ ᱠᱟᱱᱟᱭ 11 ᱥᱮᱠᱮᱱᱰ ᱨᱮ, ᱛᱟᱦᱞᱮ ᱚᱱᱟ 11 ᱥᱮᱠᱮᱱᱰ ᱨᱮᱦᱚᱸ ᱠᱤᱱᱛᱩ ᱴᱨᱮᱱ ᱨᱮᱭᱟᱜ ᱫᱩᱨᱚᱛᱛᱚ ᱜᱮ ᱚᱛᱤᱠᱨᱚᱢ ᱮᱫᱟᱭ᱾ ᱟᱪᱪᱷᱟ, ᱛᱟᱦᱞᱮ ᱯᱨᱚᱛᱷᱚᱢ ᱵᱮᱠᱛᱤ ᱡᱚᱠᱷᱚᱱᱮ ᱚᱛᱤᱠᱨᱚᱢᱮ ᱠᱟᱱᱟ, ᱛᱟᱦᱞᱮ ᱢᱟᱱᱮ ᱴᱨᱮᱱ ᱨᱮᱭᱟᱜ ᱫᱳᱨᱜᱷᱚᱭ ᱚᱛᱤᱠᱨᱚᱢ ᱫᱟ᱾ ᱛᱟᱦᱞᱮ ᱫᱩᱨᱚᱛᱛᱚ ᱥᱚᱢᱟᱱ ᱪᱮᱫ ᱵᱚᱱ ᱵᱟᱲᱟᱭᱟ ᱟᱵᱚ? ᱜᱚᱛᱤᱵᱮᱜᱽ ᱤᱱᱴᱩ ᱴᱟᱭᱤᱢ᱾ ᱛᱟᱦᱞᱮ ᱜᱚᱛᱤᱵᱮᱜᱽ ᱯᱨᱚᱛᱷᱚᱢ ᱠᱷᱮᱛᱨᱮ ᱪᱮᱫ ᱦᱩᱭᱩᱜ ᱠᱟᱱᱟ? ᱴᱨᱮᱱ ᱨᱮᱭᱟᱜ ᱜᱚᱛᱤᱵᱮᱜᱽ ᱫᱚ ᱛᱤᱱᱟᱹᱜ ᱠᱟᱱᱟ? 1 ᱠᱤᱢᱤ ᱯᱟᱨ ᱟᱣᱟᱨ᱾ ᱛᱟᱦᱞᱮ ᱡᱮᱦᱮᱛᱩ ᱵᱟᱱᱟᱨ ᱜᱮ ᱢᱤᱫ ᱯᱟᱦᱴᱟ ᱠᱤᱱ ᱪᱟᱞᱟᱜ ᱠᱟᱱᱟ, ᱛᱟᱦᱞᱮ ᱯᱨᱚᱛᱷᱚᱢ ᱵᱮᱠᱛᱤ ᱡᱚᱠᱷᱚᱱᱮ ᱚᱛᱤᱠᱨᱚᱢᱮ ᱠᱟᱱᱟ, ᱛᱟᱦᱞᱮ ᱱᱩᱭ 3 ᱠᱤᱢᱤ ᱯᱟᱨ ᱟᱣᱟᱨ ᱫᱚ ᱜᱚᱛᱤᱵᱮᱜᱽ ᱫᱚ ᱵᱤᱭᱳᱜᱚᱜᱼᱟ᱾ ᱡᱮᱦᱮᱛᱩ ᱢᱤᱫ ᱟᱲᱮ ᱠᱤᱱ ᱪᱟᱞᱟᱜ ᱠᱟᱱᱟ, ᱢᱤᱫ ᱟᱲᱮ ᱠᱷᱟᱱ ᱪᱮᱫ ᱵᱚᱱ ᱵᱟᱲᱟᱭᱟ? ᱜᱚᱛᱤᱵᱮᱜᱽ ᱫᱚᱠᱚ ᱵᱤᱭᱳᱜᱚᱜᱼᱟ᱾ ᱛᱟᱦᱞᱮ ᱥᱯᱤᱰ ᱤᱱᱴᱩ ᱴᱟᱭᱤᱢ, ᱛᱟᱦᱞᱮ ᱴᱟᱭᱤᱢ ᱫᱚ ᱛᱤᱱᱟᱹᱜ ᱦᱩᱭᱩᱜ ᱠᱟᱱᱟ? ᱱᱚᱰᱮ ᱞᱟᱹᱭ ᱠᱮᱫᱟ ᱯᱨᱚᱛᱷᱚᱢ ᱵᱮᱠᱛᱤ ᱫᱚ 10 ᱥᱮᱠᱮᱱᱰ ᱮ ᱚᱛᱤᱠᱨᱚᱢᱮ ᱠᱟᱱᱟ, ᱛᱟᱦᱞᱮ ᱱᱚᱣᱟ ᱫᱚ ᱦᱩᱭᱩᱜ ᱠᱟᱱᱟ 10 ᱥᱮᱠᱮᱱᱰ᱾ ᱟᱪᱪᱷᱟ, ᱱᱚᱣᱟ ᱥᱚᱢᱟᱱ ᱪᱮᱫ ᱵᱚᱱ ᱚᱞ ᱫᱟᱲᱮᱭᱟᱜᱼᱟ ᱱᱚᱰᱮ? ᱡᱮ ᱱᱚᱣᱟ ᱟᱲᱮ ᱡᱚᱠᱷᱚᱱ, ᱱᱚᱣᱟ ᱫᱚ ᱪᱮᱫ ᱦᱩᱭᱱᱟ? Speed into time. ᱱᱚᱣᱟ ᱴᱟᱭᱤᱢ ᱛᱮᱫᱚ ᱠᱤᱱᱛᱩ ᱢᱟᱱᱮ ᱚᱠᱚᱭ ᱚᱛᱤᱠᱨᱚᱢ ᱫᱟ? ᱴᱨᱮᱱ ᱨᱮᱭᱟᱜ ᱫᱩᱨᱚᱛᱛᱚ ᱚᱛᱤᱠᱨᱚᱢ ᱫᱟ᱾ ᱛᱟᱨ ᱱᱚᱛᱮ ᱦᱚᱸ ᱴᱨᱮᱱ ᱨᱮᱭᱟᱜ ᱫᱩᱨᱚᱛᱛᱚ ᱜᱮ ᱚᱛᱤᱠᱨᱚᱢ ᱫᱟ ᱫᱤᱛᱤᱭᱚ ᱵᱮᱠᱛᱤ ᱠᱷᱮᱛᱨᱮ ᱦᱚᱸ᱾ ᱚᱱᱟ ᱫᱚ ᱪᱮᱫ ᱞᱮᱠᱟ? ᱡᱮ ᱟᱭᱟᱜ ᱜᱚᱛᱤᱵᱮᱜᱽ ᱫᱚ ᱦᱩᱭᱩᱜ ᱠᱟᱱᱟ x, ᱟᱨ ᱚᱱᱟ ᱥᱟᱶᱛᱮ ᱚᱠᱚᱭ ᱵᱤᱭᱳᱜᱚᱜᱼᱟ? ᱵᱮᱠᱛᱤᱭᱟᱜ ᱜᱚᱛᱤᱵᱮᱜᱽ, ᱡᱮᱦᱮᱛᱩ ᱢᱤᱫ ᱟᱲᱮ ᱪᱟᱞᱟᱜ ᱠᱟᱱᱟ, ᱛᱟᱦᱞᱮ 5 ᱫᱚ ᱵᱤᱭᱳᱜ, ᱱᱚᱣᱟ ᱫᱚ ᱥᱯᱤᱰ ᱤᱱᱴᱩ ᱴᱟᱭᱤᱢ᱾ ᱴᱟᱭᱤᱢ ᱫᱚ ᱱᱚᱰᱮ ᱛᱤᱱᱟᱹᱜ? 11 ᱥᱮᱠᱮᱱᱰ᱾ ᱛᱟᱦᱞᱮ ᱱᱚᱣᱟ ᱟᱲᱮ ᱦᱚᱸ 10 ᱥᱮᱠᱮᱱᱰ ᱢᱮᱱᱟᱜᱼᱟ ᱛᱚ, ᱱᱚᱣᱟ ᱟᱲᱮ 11 ᱥᱮᱠᱮᱱᱰ᱾ ᱚᱱᱟᱛᱮ ᱱᱩᱠᱤᱱ ᱫᱚ ᱠᱤᱢᱤ ᱯᱟᱨ, ᱢᱟᱱᱮ ᱢᱟᱱᱮ ᱜᱷᱚᱱᱴᱟ ᱫᱚ ᱵᱟᱹᱧ ᱯᱚᱨᱤᱱᱚᱛᱚ ᱠᱮᱫ ᱞᱮᱫ ᱠᱤᱱᱟ, ᱵᱟᱱᱟᱨ ᱜᱮ ᱦᱟᱸᱜ ᱠᱤᱱ ᱜᱮᱫᱚᱜᱼᱟ, ᱡᱮᱦᱮᱛᱩ ᱱᱩᱭ 10 ᱠᱟᱱᱟᱭ, 10 ᱥᱮᱠᱮᱱᱰ, ᱱᱩᱭ ᱡᱩᱫᱤ ᱵᱚᱱ ᱜᱷᱚᱱᱴᱟ ᱨᱮᱵᱚᱱ ᱯᱚᱨᱤᱱᱚᱛᱚᱭᱮᱭᱟ, ᱛᱟᱦᱞᱮ ᱞᱟᱛᱟᱨ ᱨᱮ 3600 ᱥᱮᱠᱮᱱᱰ ᱤᱧ ᱚᱞ ᱠᱮᱭᱟ, ᱟᱨ ᱱᱚᱰᱮ 3600 ᱥᱮᱠᱮᱱᱰ ᱤᱧ ᱚᱞ ᱠᱮᱭᱟ, ᱛᱟᱦᱞᱮ ᱱᱩᱠᱤᱱ ᱦᱟᱸᱜ ᱠᱤᱱ ᱚᱞᱨᱮᱰᱤ ᱠᱤᱱ ᱜᱮᱫᱚᱜᱼᱟ᱾ ᱚᱱᱟ ᱦᱚᱛᱮᱡ ᱛᱮ ᱱᱚᱰᱮ ᱦᱚᱸ 10 ᱜᱤᱧ ᱚᱞ ᱟᱠᱟᱫᱟ, ᱱᱚᱰᱮ ᱦᱚᱸ 11 ᱜᱤᱧ ᱚᱞ ᱟᱠᱟᱫᱟ᱾ ᱢᱟᱱᱮ ᱩᱱᱠᱤᱱ ᱫᱚ ᱚᱞ ᱨᱮᱱᱟᱜ ᱫᱚᱨᱠᱟᱨ ᱵᱟᱹᱱᱩᱜᱼᱟ᱾ ᱟᱨ ᱱᱚᱣᱟ ᱵᱚᱱ ᱥᱚᱢᱟᱫᱷᱟᱱ ᱞᱮᱠᱷᱟᱱ ᱜᱮ ᱟᱵᱚ ᱮᱱᱥᱟᱨ ᱵᱚᱱ ᱧᱟᱢᱟ᱾ ᱠᱟᱨᱚᱱ ᱱᱚᱰᱮ ᱠᱷᱚᱱ ᱡᱟᱦᱟᱸ ᱚᱰᱚᱠ ᱠᱟᱱᱟ, ᱱᱚᱣᱟ ᱦᱚᱸ ᱴᱨᱮᱱ ᱨᱮᱭᱟᱜ ᱫᱳᱨᱜᱷᱚ ᱜᱮ ᱠᱟᱱᱟ, ᱟᱨ ᱱᱚᱰᱮ ᱠᱷᱚᱱ ᱡᱟᱦᱟᱸ ᱟᱵᱚ ᱵᱚᱱ ᱧᱟᱢ ᱠᱮᱫᱟ, ᱱᱚᱣᱟ ᱦᱚᱸ ᱠᱤᱱᱛᱩ ᱴᱨᱮᱱ ᱨᱮᱭᱟᱜ ᱫᱳᱨᱜᱷᱚ ᱜᱮ ᱠᱟᱱᱟ᱾ ᱛᱟᱦᱞᱮ ᱱᱚᱣᱟ ᱨᱮ ᱡᱟᱦᱟᱸ ᱛᱤᱱᱟᱹᱜ ᱚᱰᱚᱠᱚᱜᱼᱟ, ᱱᱚᱣᱟ ᱨᱮ ᱩᱱᱟᱹᱜ ᱚᱰᱚᱠᱚᱜᱼᱟ, ᱢᱟᱱᱮ ᱥᱚᱢᱟᱱ ᱥᱚᱢᱟᱱ᱾ ᱚᱱᱟ ᱦᱚᱛᱮᱡ ᱛᱮ ᱥᱚᱢᱤᱠᱚᱨᱚᱱ ᱫᱚ ᱠᱤᱱᱛᱩ ᱱᱚᱝᱠᱟ ᱜᱚᱴᱷᱚᱱ ᱮᱱᱟ᱾ ᱤᱱᱟᱹ ᱛᱟᱭᱚᱢ 10 ᱥᱚᱸᱜᱮ ᱡᱩᱫᱤ x ᱵᱚᱱ ᱜᱩᱱᱟ, ᱛᱟᱦᱞᱮ 10x ᱦᱩᱭᱩᱜᱼᱟ, ᱢᱟᱭᱱᱟᱥ 3 10 ᱦᱩᱭᱩᱜᱼᱟ 30, ᱱᱚᱝᱠᱟ ᱵᱚᱱ ᱧᱟᱢᱟ᱾ ᱱᱚᱣᱟ ᱨᱮ 11 ᱥᱚᱸᱜᱮ ᱡᱩᱫᱤ x ᱵᱚᱱ ᱜᱩᱱᱟ, ᱛᱟᱦᱞᱮ 11x minus 11 ᱥᱚᱸᱜᱮ ᱡᱩᱫᱤ 5 ᱵᱚᱱ ᱜᱩᱱᱟ, ᱛᱟᱦᱞᱮ 55᱾ ᱛᱟᱦᱞᱮ ᱱᱩᱭ ᱫᱚ ᱱᱚᱛᱮ ᱦᱤᱡᱩᱜᱼᱟᱭ, ᱛᱟᱦᱞᱮ ᱢᱟᱭᱱᱟᱥ x ᱦᱤᱡᱩᱜᱼᱟ᱾ ᱟᱨ ᱱᱩᱭ 30 ᱡᱟᱦᱟᱸᱭ ᱢᱟᱭᱱᱟᱥ ᱢᱮᱱᱟᱭᱟ, ᱱᱟᱛᱮ ᱦᱮᱡ ᱞᱮᱱᱠᱷᱟᱱ ᱯᱞᱟᱥᱚᱜᱼᱟᱭ᱾ ᱛᱟᱦᱞᱮ ᱚᱞᱨᱮᱰᱤ ᱱᱚᱛᱮ ᱫᱚ ᱢᱟᱭᱱᱟᱥ ᱱᱩᱭ ᱜᱮ ᱵᱮᱥᱤᱜᱼᱟ᱾ ᱛᱟᱦᱞᱮ ᱛᱤᱱᱟᱹᱜ ᱵᱮᱥᱤᱜᱼᱟ, ᱚᱱᱟ ᱫᱚ ᱱᱚᱰᱮ ᱵᱚᱱ ᱚᱞᱟ᱾ ᱛᱟᱦᱞᱮ ᱦᱩᱭᱩᱜ ᱠᱟᱱᱟ 5, ᱟᱨ ᱱᱚᱰᱮ ᱫᱚ ᱦᱩᱭᱩᱜ ᱠᱟᱱᱟ 2, ᱢᱟᱱᱮ 25᱾ ᱛᱟᱦᱞᱮ ᱢᱟᱭᱱᱟᱥ ᱚᱰᱚᱠᱚᱜ ᱠᱟᱱᱟ, ᱛᱟᱦᱞᱮ ᱱᱩᱭ ᱢᱟᱭᱱᱟᱥ ᱢᱟᱭᱱᱟᱥ ᱠᱤᱱ ᱜᱮᱫᱚᱜ ᱠᱟᱱᱟ᱾ ᱛᱟᱦᱞᱮ ᱴᱨᱮᱱ ᱨᱮᱭᱟᱜ ᱜᱚᱛᱤ ᱵᱮᱜᱽ ᱫᱚ ᱛᱤᱱᱟᱹᱜ? 25 ᱠᱤᱢᱤ ᱯᱟᱨ ᱟᱣᱟᱨ᱾ ᱛᱟᱦᱞᱮ ᱱᱚᱰᱮ ᱪᱮᱫ ᱢᱮᱱ ᱠᱟᱫᱟᱭ? ᱴᱨᱮᱱᱴᱤᱨ ᱜᱚᱛᱤ ᱵᱮᱜᱽ ᱠᱚᱛᱚ? ᱛᱟᱦᱞᱮ ᱴᱨᱮᱱᱴᱤᱨ ᱜᱚᱛᱤ ᱵᱮᱜᱽ ᱫᱚ ᱦᱩᱭᱩᱜ ᱠᱟᱱᱟ 25 ᱠᱤᱢᱤ ᱯᱟᱨ ᱟᱣᱟᱨ᱾ ᱛᱟᱦᱞᱮ ᱚᱯᱥᱮᱱ ᱥᱤ ᱦᱩᱭᱩᱜ ᱠᱟᱱᱟ ᱥᱚᱴᱷᱤᱠ ᱮᱱᱥᱟᱨ᱾ ᱛᱟᱦᱞᱮ ᱚᱱᱟᱴᱟᱜ ᱚᱝᱠᱚ ᱞᱮᱠᱟ ᱜᱮᱵᱚᱱ ᱠᱚᱨᱟᱣᱟ᱾ ᱛᱟᱦᱞᱮ ᱴᱨᱮᱱ ᱨᱮᱭᱟᱜ ᱜᱚᱛᱤ ᱵᱮᱜᱽ ᱫᱚ ᱢᱚᱱᱮ ᱠᱟᱜ ᱛᱟᱵᱚᱱ ᱯᱮ x, ᱱᱚᱰᱮ ᱫᱚ ᱢᱤᱴᱟᱨ ᱯᱟᱨ ᱥᱮᱠᱮᱱᱰ ᱵᱚᱱ ᱥᱟᱵᱟ, ᱡᱮᱦᱮᱛᱩ ᱢᱤᱴᱟᱨ ᱯᱟᱨ ᱥᱮᱠᱮᱱᱰ ᱨᱮ ᱢᱮᱱᱟᱜᱼᱟ᱾ ᱛᱟᱦᱞᱮ ᱯᱨᱚᱛᱷᱚᱢ ᱵᱮᱠᱛᱤ ᱡᱚᱠᱷᱚᱱ ᱚᱛᱤᱠᱨᱚᱢᱮ ᱠᱟᱱᱟ, ᱛᱟᱦᱞᱮ ᱟᱯᱮᱠᱠᱷᱤᱠ ᱜᱚᱛᱤ ᱵᱮᱜᱽ ᱫᱚ ᱪᱤᱠᱟᱹᱜᱼᱟ? ᱵᱤᱭᱳᱜᱚᱜᱼᱟ᱾ ᱛᱟᱦᱞᱮ x ᱥᱟᱶᱛᱮ ᱚᱠᱚᱭ ᱵᱤᱭᱳᱜᱚᱜᱼᱟ? ᱵᱮᱠᱛᱤᱭᱟᱜ ᱜᱚᱛᱤ ᱵᱮᱜᱽ᱾ ᱛᱟᱦᱞᱮ ᱵᱮᱠᱛᱤᱭᱟᱜ ᱜᱚᱛᱤ ᱵᱮᱜᱽ ᱫᱚ 4᱾ ᱱᱚᱣᱟ ᱟᱯᱮᱠᱠᱷᱤᱠ ᱜᱚᱛᱤ ᱵᱮᱜᱽ ᱤᱱᱴᱩ ᱴᱟᱭᱤᱢ, ᱱᱚᱣᱟ ᱥᱚᱢᱚᱭ ᱫᱚ ᱛᱤᱱᱟᱹᱜ ᱢᱮᱱᱟᱜᱼᱟ? 8 ᱥᱮᱠᱮᱱᱰ᱾ ᱛᱟᱦᱞᱮ 8 ᱵᱚᱱ ᱜᱩᱱᱟ᱾ ᱛᱟᱦᱞᱮ ᱱᱚᱣᱟ ᱥᱚᱢᱟᱱ ᱜᱮ ᱪᱮᱫ ᱦᱩᱭᱱᱟ? ᱴᱨᱮᱱ ᱨᱮᱭᱟᱜ ᱫᱳᱨᱜᱷᱚ᱾ ᱛᱟᱦᱞᱮ ᱱᱚᱣᱟᱴᱟᱜ ᱥᱟᱶᱛᱮ ᱟᱨ ᱢᱤᱫᱴᱟᱝ ᱵᱮᱠᱛᱤ ᱡᱚᱠᱷᱚᱱ ᱚᱛᱤᱠᱨᱚᱢ ᱠᱟᱱᱟ, ᱚᱸᱰᱮ ᱦᱚᱸ ᱴᱨᱮᱱ ᱨᱮᱭᱟᱜ ᱫᱩᱨᱚᱛᱛᱚ ᱜᱮ ᱚᱛᱤᱠᱨᱚᱢ ᱫᱟᱭ᱾ ᱛᱟᱦᱞᱮ ᱚᱱᱟ ᱦᱚᱸ ᱱᱚᱝᱠᱟ ᱵᱚᱱ ᱠᱚᱨᱟᱣᱟ, ᱛᱚᱵᱮ ᱮᱠᱷᱟᱱ ᱜᱮ ᱥᱚᱢᱤᱠᱚᱨᱚᱱ ᱜᱚᱴᱷᱚᱱ ᱵᱚᱱ ᱧᱟᱢᱟ, ᱱᱩᱭ ᱥᱚᱸᱜᱮ ᱱᱩᱭ, ᱟᱨ ᱵᱚᱱ ᱥᱚᱢᱟᱫᱷᱟᱱᱟ᱾ ᱛᱟᱦᱞᱮ ᱯᱚᱨᱮ ᱫᱚ ᱛᱤᱱᱟᱹᱜ ᱦᱩᱭᱩᱜᱼᱟ? x minus ᱵᱮᱠᱛᱤᱭᱟᱜ ᱫᱚᱵᱚᱱ ᱵᱟᱫ ᱠᱟᱜᱼᱟ, ᱵᱮᱠᱛᱤ ᱫᱚ 5 ᱢᱤᱴᱟᱨ ᱯᱟᱨ ᱥᱮᱠᱮᱱᱰ᱾ ᱛᱟᱦᱞᱮ 5 ᱢᱤᱴᱟᱨ ᱯᱟᱨ ᱥᱮᱠᱮᱱᱰ ᱵᱚᱱ ᱵᱤᱭᱳᱜᱟ, ᱜᱩᱱᱤᱛᱚ ᱴᱟᱭᱤᱢ᱾ ᱴᱟᱭᱤᱢ ᱫᱚ ᱛᱤᱱᱟᱹᱜ? ᱱᱚᱰᱮ ᱫᱚ 10 ᱥᱮᱠᱮᱱᱰ᱾ ᱛᱟᱦᱞᱮ 10 ᱛᱮᱵᱚᱱ ᱜᱩᱱᱟ᱾ ᱵᱮᱥ᱾ ᱤᱱᱟᱹ ᱛᱟᱭᱚᱢ ᱱᱚᱰᱮ 8 ᱥᱟᱶᱛᱮ 10, ᱱᱚᱰᱮ ᱜᱮᱵᱚᱱ ᱠᱟᱴᱟᱠᱟᱴᱤ ᱦᱚᱸᱵᱚᱱ ᱫᱟᱲᱮᱭᱟᱜᱼᱟ, ᱟᱨ ᱵᱟᱝᱠᱷᱟᱱ ᱜᱩᱱ ᱦᱚᱸᱵᱚᱱ ᱫᱟᱲᱮᱭᱟᱜᱼᱟ᱾ ᱚᱱᱛᱮ ᱫᱚ ᱱᱤᱡᱮ ᱞᱮᱠᱟᱛᱮ᱾ ᱛᱟᱦᱞᱮ ᱱᱚᱰᱮ ᱡᱩᱫᱤ 8 ᱥᱚᱸᱜᱮ x ᱵᱚᱱ ᱜᱩᱱᱟ, ᱛᱟᱦᱞᱮ 8x minus 4, ᱮᱴᱟ ᱫᱚ ᱦᱩᱭᱩᱜ ᱠᱟᱱᱟ 32᱾ ᱟᱨ ᱱᱚᱛᱮ ᱵᱚᱱ ᱜᱩᱱ ᱞᱮᱠᱷᱟᱱ, 10 ᱥᱚᱸᱜᱮ x ᱵᱚᱱ ᱜᱩᱱ ᱞᱮᱠᱷᱟᱱ 10x minus 5 ᱫᱚᱥᱮ 50᱾ ᱛᱟᱦᱞᱮ 10 ᱫᱚ ᱱᱚᱛᱮ ᱦᱤᱡᱩᱜᱼᱟᱭ, ᱛᱟᱦᱞᱮ ᱢᱟᱭᱱᱟᱥ ᱟᱠᱟᱛᱮ ᱦᱤᱡᱩᱜᱼᱟᱭ, ᱛᱟᱦᱞᱮ ᱢᱟᱭᱱᱟᱥ 2x ᱦᱤᱡᱩᱜᱼᱟ᱾ ᱱᱚᱛᱮ ᱫᱚ ᱱᱤᱱᱟᱹᱜ ᱚᱰᱚᱠᱚᱜᱼᱟ, ᱡᱮᱦᱮᱛᱩ 10 ᱱᱚᱛᱮ ᱢᱮᱱᱟᱭᱟ ᱯᱞᱟᱥ ᱟᱠᱟᱛᱮ, ᱞᱮᱸᱜᱟ ᱟᱲᱮ ᱞᱮᱱᱠᱷᱟᱱ ᱪᱮᱫ ᱵᱚᱱ ᱵᱟᱲᱟᱭᱟ? ᱢᱟᱭᱱᱟᱥᱚᱜᱼᱟᱭ᱾ ᱛᱟᱦᱞᱮ ᱢᱟᱭᱱᱟᱥ 10 ᱠᱷᱚᱱ ᱯᱞᱟᱥ 8x ᱮ ᱵᱟᱫ ᱮᱱᱟ, ᱛᱟᱦᱞᱮ 2x ᱮ ᱥᱟᱨᱮᱡᱚᱜᱼᱟ᱾ ᱵᱮᱥ, ᱤᱱᱟᱹ ᱛᱟᱭᱚᱢ ᱱᱚᱛᱮ ᱫᱚ 50 ᱫᱚ ᱢᱟᱭᱱᱟᱥ ᱟᱠᱟᱛᱮ ᱢᱮᱱᱟᱭᱟ, ᱱᱚᱰᱮ 32 ᱡᱚᱠᱷᱚᱱ ᱢᱮᱱᱟᱭᱟ ᱢᱟᱭᱱᱟᱥ ᱟᱠᱟᱛᱮ, ᱱᱟᱛᱮ ᱪᱟᱞᱟᱜᱼᱟᱭ ᱯᱞᱟᱥ ᱟᱠᱟᱛᱮ, ᱛᱟᱦᱞᱮ ᱯᱞᱟᱥ 32᱾ ᱱᱚᱰᱮ ᱵᱚᱱ ᱵᱤᱭᱳᱜ ᱞᱮᱠᱷᱟᱱ ᱛᱤᱱᱟᱹᱜ ᱧᱟᱢᱚᱜ ᱠᱟᱱᱟ? 8᱾ ᱟᱨ ᱱᱚᱛᱮ ᱦᱩᱭᱩᱜ ᱠᱟᱱᱟ 4 ᱦᱩᱭᱱᱟ, ᱛᱟᱦᱞᱮ 5, ᱢᱟᱱᱮ 18᱾ 18 ᱵᱚᱱ ᱧᱟᱢ ᱮᱫᱟ᱾ ᱛᱟᱦᱞᱮ ᱱᱚᱣᱟ ᱫᱚ ᱪᱮᱫ ᱚᱰᱚᱠᱚᱜ ᱠᱟᱱᱟ? ᱢᱟᱭᱱᱟᱥ᱾ ᱛᱟᱦᱞᱮ ᱢᱟᱭᱱᱟᱥ ᱢᱟᱭᱱᱟᱥ ᱫᱚᱠᱤᱱ ᱜᱮᱫ ᱮᱱᱟ᱾ ᱛᱟᱦᱞᱮ x ᱨᱮᱱᱟᱜ ᱢᱟᱱ ᱫᱚ ᱛᱤᱱᱟᱹᱜ ᱦᱩᱭᱩᱜᱼᱟ? ᱛᱟᱦᱞᱮ 18᱾ ᱟᱨ ᱱᱩᱭ 2 ᱫᱚ ᱜᱩᱱ ᱠᱟᱛᱮ ᱢᱮᱱᱟᱭᱟ, ᱢᱟᱱᱮ ᱞᱟᱛᱟᱨ ᱨᱮ ᱵᱷᱟᱜᱽ᱾ ᱛᱟᱦᱞᱮ 9 ᱫᱩᱜᱩᱱᱮ ᱦᱩᱭᱱᱟ 18᱾ ᱛᱟᱦᱞᱮ 9, ᱱᱚᱣᱟ ᱫᱚ ᱪᱮᱫ? ᱢᱤᱴᱟᱨ ᱯᱟᱨ ᱥᱮᱠᱮᱱᱰ᱾ ᱱᱚᱣᱟ ᱵᱚᱱ ᱧᱟᱢ ᱠᱮᱫᱟ᱾ ᱱᱚᱰᱮ ᱫᱚ ᱪᱮᱫ ᱮ ᱞᱟᱹᱭ ᱠᱮᱫᱟ? ᱴᱨᱮᱱ ᱨᱮᱭᱟᱜ ᱜᱚᱛᱤᱵᱮᱜᱽ ᱫᱚ ᱵᱟᱭ ᱞᱟᱹᱭ ᱠᱮᱫᱟ, ᱵᱟᱝᱠᱷᱟᱱ 9 ᱢᱤᱴᱟᱨ ᱯᱟᱨ ᱥᱮᱠᱮᱱᱰ ᱦᱩᱭ ᱠᱚᱜ ᱠᱮᱭᱟ᱾ ᱱᱚᱰᱮ ᱫᱚ ᱞᱟᱹᱭ ᱠᱮᱫᱟᱭ ᱴᱨᱮᱱᱴᱤᱨ ᱫᱳᱭᱨᱜᱷᱚ ᱠᱚᱛᱚ᱾ ᱟᱵᱚ ᱢᱟ ᱱᱚᱰᱮ ᱜᱮᱵᱚᱱ ᱚᱰᱚᱠ ᱠᱟᱜ ᱴᱨᱮᱱᱴᱤᱨ ᱫᱳᱭᱨᱜᱷᱚ ᱫᱚ ᱱᱚᱜᱼᱚᱭ ᱱᱚᱰᱮ ᱠᱷᱚᱱ ᱱᱚᱰᱮ ᱦᱟᱹᱨᱤᱡ ᱴᱨᱮᱱ ᱨᱮᱭᱟᱜ ᱫᱳᱭᱨᱜᱷᱚ ᱠᱟᱱᱟ, ᱵᱟᱝᱠᱷᱟᱱ ᱱᱚᱰᱮ ᱠᱷᱚᱱ ᱱᱚᱰᱮ ᱦᱟᱹᱨᱤᱡ ᱴᱨᱮᱱ ᱨᱮᱭᱟᱜ ᱫᱳᱭᱨᱜᱷᱚ ᱠᱟᱱᱟ᱾ ᱛᱟᱦᱞᱮ ᱩᱱᱤ x ᱨᱮᱱᱟᱜ ᱢᱟᱱ ᱟᱵᱚ 9, ᱩᱱᱤ ᱵᱚᱱ ᱵᱟᱹᱭᱥᱟᱹᱣ ᱠᱟᱭ ᱞᱮᱠᱷᱟᱱ ᱜᱮᱵᱚᱱ ᱧᱟᱢᱟ᱾ ᱱᱚᱰᱮ ᱡᱩᱫᱤ ᱵᱚᱱ ᱵᱟᱹᱭᱥᱟᱹᱣᱟ ᱯᱨᱚᱛᱷᱚᱢ ᱟᱲᱮ ᱨᱮ, ᱛᱟᱦᱞᱮ ᱯᱨᱚᱛᱷᱚᱢ ᱟᱲᱮ ᱫᱚ ᱪᱮᱫ ᱞᱮᱠᱟ ᱛᱟᱦᱮᱸ ᱠᱟᱱᱟ? x minus 4 into 8᱾ ᱛᱟᱦᱞᱮ ᱡᱩᱫᱤ x ᱡᱟᱭᱜᱟ ᱨᱮ 9 ᱵᱚᱱ ᱵᱟᱹᱭᱥᱟᱹᱣᱮᱭᱟ, 9 ᱥᱚᱸᱜᱮ 4 ᱵᱚᱱ ᱵᱤᱭᱳᱜᱟ, ᱟᱨ ᱚᱠᱚᱭ ᱜᱩᱱ ᱠᱟᱭ ᱦᱩᱭᱩᱜᱼᱟ? 8 ᱜᱩᱱ ᱠᱟᱭ ᱦᱩᱭᱩᱜᱼᱟ᱾ ᱛᱟᱦᱞᱮ 9 ᱠᱷᱚᱱ 4 ᱵᱚᱱ ᱵᱤᱭᱳᱜ ᱠᱮᱫ ᱞᱮᱠᱷᱟᱱ ᱛᱤᱱᱟᱹᱜ ᱵᱚᱱ ᱧᱟᱢ ᱮᱫᱟ? 5᱾ ᱱᱚᱣᱟ ᱥᱚᱸᱜᱮ 8 ᱵᱚᱱ ᱜᱩᱱ ᱠᱟᱜ ᱞᱮᱠᱷᱟᱱ 40 ᱦᱩᱭᱩᱜᱼᱟ᱾ ᱟᱨ ᱡᱩᱫᱤ ᱫᱚᱥᱟᱨᱟᱜ ᱨᱟᱫᱟ ᱨᱮ ᱱᱚᱣᱟ ᱨᱮᱵᱚᱱ ᱵᱤᱰᱟᱹᱣ ᱧᱮᱞᱟ, ᱛᱟᱦᱞᱮ ᱱᱚᱰᱮ x ᱢᱟᱱᱮ ᱫᱚ ᱦᱩᱭᱩᱜ ᱠᱟᱱᱟ 9, 9 ᱠᱷᱚᱱ ᱡᱚᱠᱷᱚᱱ 5 ᱵᱚᱱ ᱵᱟᱫᱟ, ᱛᱟᱦᱞᱮ ᱛᱤᱱᱟᱹᱜ ᱦᱩᱭᱩᱜ ᱠᱟᱱᱟ? 4᱾ ᱟᱨ 4 ᱥᱚᱸᱜᱮ 10 ᱵᱚᱱ ᱜᱩᱱ ᱞᱮᱠᱷᱟᱱ 4 10 40᱾ ᱛᱟᱦᱞᱮ ᱱᱚᱛᱮ ᱦᱚᱸ 40, ᱱᱚᱛᱮ ᱦᱚᱸ 40, ᱚᱱᱟ ᱛᱮᱜᱮ ᱥᱚᱢᱤᱠᱚᱨᱚᱱ ᱫᱚᱵᱚᱱ ᱥᱚᱢᱟᱱ ᱥᱚᱢᱟᱱ ᱞᱮᱫ ᱠᱤᱱᱟ᱾ ᱛᱟᱦᱞᱮ ᱚᱱᱟ ᱛᱮᱜᱮ ᱦᱩᱭᱩᱜ ᱠᱟᱱᱟ 40 ᱢᱤᱴᱟᱨ ᱫᱚ᱾ ᱛᱟᱦᱞᱮ ᱴᱨᱮᱱ ᱨᱮᱭᱟᱜ ᱫᱳᱨᱜᱷᱚ ᱫᱚ ᱦᱩᱭᱩᱜ ᱠᱟᱱᱟ 40 ᱢᱤᱴᱟᱨ᱾ ᱤᱱᱟᱹ ᱛᱟᱭᱚᱢ 15 ᱱᱚᱢᱵᱚᱨ ᱨᱮᱱᱟᱜ ᱮᱠᱴᱩᱧ ᱧᱮᱞ ᱛᱟᱵᱚᱱ ᱯᱮ᱾ ᱱᱚᱰᱮ ᱢᱮᱱᱫᱟᱭ 120 ᱢᱤᱴᱟᱨ ও 90 মিটার দৈর্ঘ্য দুটি ট্রেন একই দিকে গেলে, ᱢᱤᱫ ᱥᱮᱱ ᱜᱮ ᱡᱚᱠᱷᱚᱱ ᱠᱤᱱ ᱪᱟᱞᱟᱜ ᱠᱟᱱᱟ, একই দিকে গেলে দ্রুতগামী ট্রেনটি ধীরগামী ট্রেনটিকে 70 সেকেন্ডে এবং বিপরীত দিকে গেলে পরস্পরকে 5 সেকেন্ডে অতিক্রম করে। দ্রুতগামী ট্রেনটির গতিবেগ কত? ᱪᱮᱫ ᱞᱮᱠᱟ ᱞᱟᱹᱭ ᱮᱫᱟ ᱱᱚᱰᱮ ᱫᱚ? ᱢᱤᱫᱴᱟᱝ ᱴᱨᱮᱱ ᱨᱮᱱᱟᱜ ᱫᱳᱨᱜᱷᱚ ᱫᱚ ᱦᱩᱭᱩᱜ ᱠᱟᱱᱟ 120 ᱢᱤᱴᱟᱨ ᱟᱨ ᱢᱤᱫᱴᱟᱝ ᱨᱮᱱᱟᱜ ᱫᱚ 90 ᱢᱤᱴᱟᱨ᱾ দুটি ট্রেন একই দিকে গেলে, ᱵᱟᱱᱟᱨ ᱡᱚᱠᱷᱚᱱ ᱢᱤᱫ ᱥᱮᱱ ᱠᱤᱱ ᱪᱟᱞᱟᱜᱼᱟ, ᱱᱩᱭ ᱦᱚᱸ ᱱᱚᱛᱮ ᱜᱮ ᱪᱟᱞᱟᱜ ᱠᱟᱱᱟᱭ ᱟᱨ ᱱᱩᱭ ᱦᱚᱸ ᱱᱚᱛᱮ ᱜᱮ ᱪᱟᱞᱟᱜ ᱠᱟᱱᱟᱭ᱾ ᱩᱱ ᱥᱚᱢᱚᱭ ᱫᱚ দ্রুতগামী ট্রেনটি ধীরগামী ট্রেনটিকে 70 সেকেন্ডে অতিক্রম করে। ᱟᱪᱪᱷᱟ, ᱛᱚᱠᱷᱚᱱ ᱫᱚ ᱟᱯᱮᱠᱠᱷᱤᱠ ᱜᱚᱛᱤᱵᱮᱜᱽ ᱫᱚ ᱛᱤᱱᱟᱹᱜ ᱵᱚᱱ ᱧᱟᱢᱟ? ᱛᱟᱦᱞᱮ ᱟᱯᱮᱠᱠᱷᱤᱠ ᱜᱚᱛᱤᱵᱮᱜᱽ ᱥᱚᱢᱟᱱ ᱪᱮᱫ ᱵᱚᱱ ᱵᱟᱰᱟᱭᱟ? ᱚᱛᱤᱠᱨᱟᱱᱛᱚ ᱫᱩᱨᱚᱛᱛᱚ ᱵᱟᱭ ᱦᱩᱭᱩᱜ ᱠᱟᱱᱟ ᱥᱚᱢᱚᱭ᱾ ᱛᱟᱦᱞᱮ ᱱᱩᱭᱴᱟᱜ ᱴᱨᱮᱱ ᱡᱚᱠᱷᱚᱱ ᱱᱚᱛᱮ ᱪᱟᱞᱟᱜ ᱠᱟᱱᱟᱭ ᱟᱨ ᱱᱩᱭᱴᱟᱜ ᱡᱚᱠᱷᱚᱱ ᱱᱚᱛᱮ ᱪᱟᱞᱟᱜ ᱠᱟᱱᱟᱭ, ᱛᱟᱦᱞᱮ ᱛᱚᱠᱷᱚᱱ ᱫᱚ ᱫᱩᱨᱚᱛᱛᱚ ᱫᱚ ᱛᱤᱱᱟᱹᱜ ᱠᱤᱱ ᱚᱛᱤᱠᱨᱚᱢ ᱮᱫᱟ? ᱛᱟᱦᱞᱮ ᱱᱩᱭ ᱫᱚ 120 ᱢᱤᱴᱟᱨ ᱟᱨ ᱱᱩᱭ ᱫᱚ 90 ᱢᱤᱴᱟᱨ, ᱛᱟᱦᱞᱮ 210 ᱢᱤᱴᱟᱨ᱾ ᱛᱟᱦᱞᱮ 210 ᱢᱤᱴᱟᱨ᱾ ᱛᱟᱦᱞᱮ ᱟᱯᱮᱠᱠᱷᱤᱠ ᱜᱚᱛᱤᱵᱮᱜᱽ ᱫᱚ ᱛᱤᱱᱟᱹᱜ ᱦᱩᱭᱩᱜ ᱠᱟᱱᱟ? ᱚᱛᱤᱠᱨᱟᱱᱛᱚ ᱫᱩᱨᱚᱛᱛᱚ ᱵᱟᱭ ᱥᱚᱢᱚᱭ᱾ ᱛᱟᱦᱞᱮ ᱥᱚᱢᱚᱭ ᱫᱚ ᱛᱤᱱᱟᱹᱜ? 70 ᱥᱮᱠᱮᱱᱰ᱾ ᱛᱟᱦᱞᱮ ᱛᱤᱱᱟᱹᱜ ᱦᱩᱭᱩᱜ ᱠᱟᱱᱟ? 0 0 ᱵᱚᱱ ᱜᱮᱫᱟ, 3 ᱥᱟᱛᱮ ᱦᱩᱭᱩᱜ ᱠᱟᱱᱟ 21᱾ ᱛᱟᱦᱞᱮ 3 ᱢᱤᱴᱟᱨ ᱯᱟᱨ ᱥᱮᱠᱮᱱᱰ ᱦᱩᱭᱩᱜ ᱠᱟᱱᱟ᱾ ᱛᱟᱦᱞᱮ 3 ᱢᱤᱴᱟᱨ ᱯᱟᱨ ᱥᱮᱠᱮᱱᱰ ᱱᱚᱰᱮ ᱫᱚᱵᱚᱱ ᱧᱟᱢ ᱮᱫᱟ᱾ ᱛᱟᱦᱞᱮ ᱮᱠᱪᱩᱭᱮᱞᱤ ᱱᱚᱰᱮ ᱫᱚᱠᱚ ᱪᱤᱠᱟᱹᱜ ᱠᱟᱱᱟ, ᱢᱤᱫ ᱟᱲᱮ ᱜᱮ ᱵᱟᱱᱟᱨ ᱴᱨᱮᱱ ᱠᱤᱱ ᱪᱟᱞᱟᱜ ᱠᱟᱱᱟ᱾ ᱛᱟᱦᱞᱮ ᱱᱚᱣᱟ ᱫᱚ ᱠᱤᱱᱛᱩ ᱵᱤᱭᱳᱜ ᱯᱷᱚᱞ ᱠᱟᱱᱟ, ᱢᱟᱱᱮ ᱟᱹᱠᱤᱱᱟᱜ ᱜᱚᱛᱤᱵᱮᱜᱽ ᱵᱤᱭᱳᱜ ᱠᱟᱛᱮ ᱱᱚᱣᱟ ᱠᱤᱱ ᱧᱟᱢᱚᱜ ᱠᱟᱱᱟ 3᱾ ᱡᱮᱦᱮᱛᱩ ᱢᱤᱫ ᱟᱲᱮ ᱠᱤᱱ ᱪᱟᱞᱟᱜ ᱠᱟᱱᱟ, ᱢᱤᱫ ᱟᱲᱮ ᱠᱷᱟᱱ ᱪᱮᱫ ᱵᱚᱱ ᱵᱟᱲᱟᱭᱟ? ᱜᱚᱛᱤᱵᱮᱜᱽ ᱫᱚᱠᱚ ᱵᱤᱭᱳᱜᱟ, ᱛᱟᱦᱞᱮ ᱵᱤᱭᱳᱜ ᱯᱷᱚᱞ ᱦᱩᱭᱩᱜ ᱠᱟᱱᱟ 3᱾ ᱵᱮᱥ, ᱤᱱᱟᱹ ᱛᱟᱭᱚᱢ 210 ᱜᱮ ᱫᱩᱨᱚᱛᱛᱚ ᱫᱚ᱾ ᱵᱟᱱᱟᱨ ᱠᱤᱱᱛᱩ ᱵᱤᱯᱚᱨᱤᱛ ᱯᱟᱦᱴᱟ ᱠᱷᱚᱱ ᱠᱤᱱ ᱦᱤᱡᱩᱜ ᱠᱟᱱᱟ, ᱱᱩᱭ ᱫᱚ ᱱᱚᱛᱮ ᱠᱷᱚᱱ ᱟᱨ ᱱᱩᱭ ᱫᱚ ᱱᱚᱛᱮ ᱠᱷᱚᱱ᱾ ᱛᱟᱦᱞᱮ ᱚᱱᱟ ᱠᱷᱮᱛᱨᱮ ᱥᱚᱢᱚᱭ ᱛᱤᱱᱟᱹᱜ ᱞᱟᱜᱟᱜ ᱠᱟᱱᱟ? 5 ᱥᱮᱠᱮᱱᱰ ᱞᱟᱜᱟᱜ ᱠᱟᱱᱟ᱾ ᱱᱚᱰᱮ ᱚᱞ ᱜᱮ ᱢᱮᱱᱟᱜᱼᱟ 5 ᱥᱮᱠᱮᱱᱰ᱾ ᱛᱟᱦᱞᱮ ᱟᱯᱮᱠᱠᱷᱤᱠ ᱜᱚᱛᱤᱵᱮᱜᱽ ᱫᱚ ᱛᱤᱱᱟᱹᱜ ᱦᱩᱭᱩᱜ ᱛᱟᱹᱠᱤᱱᱟ? ᱛᱟᱦᱞᱮ 5 ᱪᱟᱹᱨᱮ 20 ᱟᱨ 10 ᱢᱟᱱᱮ 5 ᱫᱩᱜᱩᱱᱮ 10, ᱢᱟᱱᱮ ᱦᱩᱭᱩᱜ ᱠᱟᱱᱟ 42᱾ ᱛᱟᱦᱞᱮ 42 ᱢᱤᱴᱟᱨ ᱯᱟᱨ ᱥᱮᱠᱮᱱᱰ᱾ ᱛᱟᱦᱞᱮ ᱱᱚᱣᱟ ᱫᱚ ᱪᱮᱫ ᱠᱟᱱᱟ? ᱜᱚᱛᱤᱵᱮᱜᱽ ᱠᱤᱱᱛᱩ ᱠᱤᱱ ᱡᱳᱜ ᱠᱟᱱᱟ, ᱡᱮᱦᱮᱛᱩ ᱵᱤᱯᱚᱨᱤᱛ ᱯᱟᱦᱴᱟ ᱠᱷᱚᱱ ᱠᱤᱱ ᱦᱤᱡᱩᱜ ᱠᱟᱱᱟ, ᱱᱩᱭ ᱫᱚ ᱱᱚᱛᱮ ᱠᱷᱚᱱ ᱟᱨ ᱱᱩᱭ ᱫᱚ ᱱᱚᱛᱮ ᱠᱷᱚᱱ᱾ ᱛᱟᱦᱞᱮ ᱱᱚᱰᱮ ᱫᱚ ᱟᱹᱠᱤᱱ ᱠᱤᱱ ᱵᱤᱭᱳᱜ ᱟᱠᱟᱱᱟ ᱜᱚᱛᱤᱵᱮᱜᱽ ᱫᱚ, ᱟᱨ ᱱᱚᱰᱮ ᱫᱚ ᱠᱤᱱᱛᱩ ᱜᱚᱛᱤᱵᱮᱜᱽ ᱫᱚᱠᱤᱱ ᱪᱤᱠᱟᱹ ᱟᱠᱟᱱᱟ? ᱡᱳᱜ ᱟᱠᱟᱱᱟ᱾ ᱛᱟᱨ ᱱᱚᱰᱮ ᱵᱟᱨᱭᱟ ᱥᱚᱝᱠᱷᱟ ᱠᱤᱱ ᱛᱟᱦᱮᱸ ᱠᱟᱱᱟ, ᱩᱱᱠᱤᱱᱟᱜ ᱫᱩᱴᱤ ᱥᱚᱝᱠᱷᱟ ᱨᱮ ᱵᱤᱭᱳᱜ ᱯᱷᱚᱞ 3 ᱠᱟᱱᱟ, ᱟᱨ ᱱᱚᱰᱮ ᱫᱚ ᱫᱩᱴᱤ ᱥᱚᱝᱠᱷᱟ ᱨᱮᱱᱟᱜ ᱡᱳᱜ ᱯᱷᱚᱞ ᱫᱚ 42 ᱠᱟᱱᱟ᱾ ᱟᱫᱚ ᱱᱚᱰᱮᱱᱟᱜ ᱚᱝᱠᱚ ᱠᱚ ᱥᱚᱝᱠᱷᱟ ᱛᱚᱛᱛᱚ ᱡᱚᱠᱷᱚᱱ ᱵᱚᱱ ᱯᱟᱲᱦᱟᱣᱟ, ᱛᱚᱠᱷᱚᱱ ᱟᱨ ᱥᱯᱚᱥᱴᱚ ᱵᱚᱱ ᱵᱩᱡᱷᱟᱹᱣᱟ᱾ ᱛᱟᱦᱞᱮ ᱟᱵᱚ ᱪᱮᱫ ᱵᱚᱱ ᱵᱟᱲᱟᱭᱟ ᱡᱮ ᱵᱚᱲᱚ ᱥᱚᱝᱠᱷᱟ, ᱱᱚᱰᱮ ᱵᱚᱲᱚ ᱥᱚᱝᱠᱷᱟ ᱫᱚ ᱚᱠᱚᱭ ᱦᱩᱭᱩᱜᱼᱟ ᱛᱟᱦᱞᱮ? ᱢᱟᱱᱮ ᱵᱤᱭᱳᱜ ᱯᱷᱚᱞ ᱡᱩᱠᱛᱚ ᱡᱳᱜ ᱯᱷᱚᱞ, ᱚᱱᱟ ᱡᱩᱫᱤ 2 ᱛᱮᱵᱚᱱ ᱵᱷᱟᱜᱟ, ᱚᱱᱟ ᱜᱮ ᱦᱩᱭᱩᱜ ᱠᱟᱱᱟ ᱵᱚᱲᱚ ᱥᱚᱝᱠᱷᱟ᱾ ᱟᱨ ᱱᱚᱰᱮᱱᱟᱜ ᱵᱚᱲᱚ ᱥᱚᱝᱠᱷᱟ ᱫᱚ ᱚᱠᱚᱭ ᱵᱚᱱ ᱧᱟᱢᱮᱭᱟ? ᱡᱟᱦᱟᱸᱭ ᱫᱨᱩᱛᱚᱜᱟᱢᱤ ᱴᱨᱮᱱ ᱠᱟᱱᱟᱭ, ᱢᱟᱱᱮ ᱥᱯᱤᱰ ᱛᱮ ᱪᱟᱞᱟᱜ ᱠᱟᱱᱟᱭ, ᱩᱱᱤᱭᱟᱜ ᱥᱚᱝᱠᱷᱟ ᱜᱮ ᱵᱮᱥᱤ ᱛᱚ᱾ ᱛᱟᱦᱞᱮ ᱩᱱᱤ ᱫᱚ ᱛᱤᱱᱟᱹᱜ ᱠᱟᱱᱟᱭ? ᱛᱟᱦᱞᱮ ᱫᱨᱩᱛᱚᱜᱟᱢᱤ ᱴᱨᱮᱱ ᱨᱮᱭᱟᱜ ᱜᱚᱛᱤᱵᱮᱜᱽ ᱵᱚᱱ ᱧᱟᱢᱟ᱾ ᱛᱟᱦᱞᱮ ᱵᱚᱱ ᱪᱤᱠᱟᱹ ᱠᱮᱫᱟ? ᱱᱩᱭ 3 ᱟᱨ 42 ᱫᱚᱵᱚᱱ ᱡᱳᱜᱟ᱾ ᱛᱟᱦᱞᱮ 3 ᱥᱟᱶᱛᱮ 42 ᱵᱚᱱ ᱡᱳᱜ ᱞᱮᱠᱷᱟᱱ ᱛᱤᱱᱟᱹᱜ ᱦᱩᱭᱩᱜᱼᱟ? 45 ᱦᱩᱭᱩᱜᱼᱟ᱾ ᱛᱟᱦᱞᱮ ᱱᱚᱰᱮ ᱠᱷᱚᱱ ᱡᱚᱠᱷᱚᱱ ᱟᱵᱚ ᱞᱟᱹᱴᱩᱭᱤᱡ ᱥᱚᱝᱠᱷᱟ ᱵᱚᱱ ᱧᱟᱢᱮᱭᱟ, ᱩᱱᱤᱜᱮ ᱫᱨᱩᱛᱚᱜᱟᱢᱤ ᱴᱨᱮᱱ, ᱛᱟᱦᱞᱮ 2 ᱛᱮᱵᱚᱱ ᱵᱷᱟᱜᱮᱭᱟ᱾ ᱱᱚᱣᱟ ᱫᱚ ᱦᱩᱭᱱᱟ ᱫᱨᱩᱛᱚᱜᱟᱢᱤ ᱴᱨᱮᱱ ᱨᱮᱭᱟᱜ ᱜᱚᱛᱤᱵᱮᱜᱽ᱾ ᱟᱫᱚ ᱱᱚᱣᱟ ᱫᱚ ᱪᱮᱫ ᱨᱮᱵᱚᱱ ᱚᱰᱚᱠ ᱠᱟᱫᱟ? ᱢᱤᱴᱟᱨ ᱯᱟᱨ ᱥᱮᱠᱮᱱᱰ ᱨᱮ᱾ ᱩᱛᱛᱚᱨ ᱫᱚ ᱢᱮᱱᱟᱜᱼᱟ ᱠᱤᱢᱤ ᱯᱟᱨ ᱟᱣᱟᱨ᱾ ᱛᱟᱦᱞᱮ ᱱᱚᱣᱟ ᱫᱚᱵᱚᱱ ᱪᱤᱠᱟᱹᱭᱟ? ᱢᱤᱴᱟᱨ ᱯᱟᱨ ᱥᱮᱠᱮᱱᱰ ᱠᱷᱚᱱ ᱠᱤᱢᱤ ᱯᱟᱨ ᱟᱣᱟᱨ, ᱢᱟᱱᱮ ᱰᱷᱮᱨ ᱥᱮᱱ ᱵᱚᱱ ᱪᱟᱞᱟᱜ ᱠᱟᱱᱟ, ᱛᱟᱦᱞᱮ 18/5 ᱛᱮᱵᱚᱱ ᱜᱩᱱᱟ᱾ ᱤᱱᱟᱹ ᱛᱟᱭᱚᱢ ᱦᱩᱭᱩᱜ ᱠᱟᱱᱟ ᱠᱟᱴᱟᱠᱟᱴᱤ, 9 ᱫᱩᱜᱩᱱᱟ 18 ᱟᱨ 5 ᱱᱚᱝ 45, ᱟᱨ ᱪᱮᱛᱟᱱ ᱪᱮᱛᱟᱱ ᱜᱩᱱ, ᱢᱟᱱᱮ 9 ᱱᱚᱝ 81, ᱛᱟᱦᱞᱮ 81 ᱠᱤᱢᱤ ᱯᱟᱨ ᱟᱣᱟᱨ ᱦᱩᱭᱱᱟ᱾ ᱛᱟᱦᱞᱮ ᱚᱯᱥᱮᱱ ᱵᱤ ᱦᱩᱭᱱᱟ ᱥᱚᱴᱷᱤᱠ ᱮᱱᱥᱟᱨ᱾ ᱠᱟᱹᱴᱤᱡ ᱵᱩᱡᱷᱟᱹᱣ ᱧᱟᱢ ᱥᱮ ᱵᱟᱝ, ᱮᱠᱴᱩ ᱞᱟᱹᱭ ᱛᱟᱵᱚᱱ ᱯᱮ᱾ ᱪᱮᱫ ᱞᱮᱠᱟ ᱵᱚᱱ ᱠᱚᱨᱟᱣ ᱠᱮᱫᱟ? ᱛᱚᱵᱩ ᱮᱠᱴᱩ ᱠᱟᱹᱴᱤᱡ ᱱᱟᱥᱮᱱᱟᱜ ᱵᱚᱱ ᱧᱮᱞ ᱞᱮᱜᱮ᱾ ᱡᱮ ᱡᱳᱜᱯᱷᱚᱞ ᱟᱨ ᱵᱤᱭᱳᱜᱯᱷᱚᱞ ᱵᱟᱨᱭᱟ ᱥᱚᱝᱠᱷᱟ ᱨᱮᱱᱟᱜ ᱵᱟᱲᱟᱭ ᱛᱟᱦᱮᱸ ᱞᱮᱱᱠᱷᱟᱱ, ᱵᱚᱲᱚ ᱥᱚᱝᱠᱷᱟ ᱪᱮᱫ ᱞᱮᱠᱟᱛᱮ ᱵᱚᱱ ᱧᱟᱢᱮ ᱠᱟᱱᱟ ᱟᱨ ᱪᱷᱳᱴᱳ ᱥᱚᱝᱠᱷᱟ ᱪᱮᱫ ᱞᱮᱠᱟᱛᱮ ᱵᱚᱱ ᱧᱟᱢᱮ ᱠᱟᱱᱟ᱾ ᱢᱚᱱᱮ ᱠᱟᱜ ᱛᱟᱵᱚᱱ ᱯᱮ ᱟᱞᱟᱫᱟ ᱚᱝᱠᱚ᱾ ᱢᱤᱫᱴᱟᱝ ᱥᱚᱝᱠᱷᱟ ᱫᱚ ᱦᱩᱭᱩᱜ ᱠᱟᱱᱟ ᱦᱚᱭᱛᱳ 4, ᱟᱨ ᱢᱤᱫᱴᱟᱝ ᱥᱚᱝᱠᱷᱟ ᱫᱚ ᱢᱚᱱᱮ ᱠᱟᱜ ᱛᱟᱵᱚᱱ ᱯᱮ ᱧᱟᱢᱚᱜ ᱠᱟᱱᱟ, ᱩᱱᱤ ᱫᱚᱵᱚᱱ ᱧᱟᱢᱮ ᱠᱟᱱᱟ ᱦᱚᱭᱛᱳ 8᱾ ᱟᱪᱪᱷᱟ, ᱱᱩᱠᱤᱱ ᱫᱚ ᱵᱟᱨᱭᱟ ᱥᱚᱝᱠᱷᱟ, ᱢᱟᱱᱮ ᱱᱩᱭᱴᱟᱜ ᱢᱤᱫᱴᱟᱝ ᱥᱚᱝᱠᱷᱟ ᱟᱨ ᱱᱩᱭᱴᱟᱜ ᱢᱤᱫᱴᱟᱝ ᱥᱚᱝᱠᱷᱟ᱾ ᱛᱟᱦᱞᱮ ᱱᱩᱠᱤᱱ ᱡᱩᱫᱤ ᱵᱚᱱ ᱡᱳᱜᱽ ᱠᱤᱱᱟ, ᱛᱟᱦᱞᱮ ᱡᱳᱜᱽᱯᱷᱚᱞ ᱫᱚ ᱛᱤᱱᱟᱹᱜ ᱦᱩᱭᱩᱜ ᱠᱟᱱᱟ? ᱱᱩᱠᱤᱱ ᱵᱚᱱ ᱡᱳᱜᱽ ᱠᱤᱱ ᱞᱮᱠᱷᱟᱱ ᱫᱚ ᱦᱩᱭᱩᱜ ᱠᱟᱱᱟ 4 ᱟᱨ 8 ᱵᱚᱱ ᱡᱳᱜᱽ ᱠᱤᱱ ᱞᱮᱠᱷᱟᱱ ᱛᱤᱱᱟᱹᱜ ᱦᱩᱭᱩᱜᱼᱟ? 12᱾ ᱟᱨ ᱵᱤᱭᱳᱜᱽ ᱞᱮᱠᱷᱟᱱ ᱛᱤᱱᱟᱹᱜ ᱦᱩᱭᱩᱜᱼᱟ? ᱛᱟᱦᱞᱮ ᱵᱤᱭᱳᱜᱽ ᱞᱮᱠᱷᱟᱱ ᱫᱚᱵᱚᱱ ᱧᱟᱢᱟ ᱛᱤᱱᱟᱹᱜ? 4᱾ ᱛᱟᱦᱞᱮ ᱱᱚᱣᱟ ᱫᱚ ᱵᱤᱭᱳᱜᱽ ᱯᱷᱚᱞ ᱠᱟᱱᱟ ᱟᱨ ᱱᱚᱣᱟ ᱫᱚ ᱡᱳᱜᱽ ᱯᱷᱚᱞ ᱠᱟᱱᱟ᱾ ᱛᱟᱦᱞᱮ ᱱᱩᱠᱤᱱ ᱥᱚᱝᱠᱷᱟ ᱫᱚ ᱢᱚᱱᱮ ᱠᱟᱜ ᱛᱟᱵᱚᱱ ᱯᱮ ᱟᱵᱚ ᱫᱚ ᱵᱟᱵᱚᱱ ᱵᱟᱲᱟᱭᱟ, ᱱᱚᱣᱟᱴᱟᱜ ᱚᱝᱠᱚ ᱨᱮ ᱡᱟᱦᱟᱸ ᱞᱮᱠᱟ ᱛᱟᱦᱮᱸ ᱠᱟᱱᱟ ᱡᱮ ᱵᱟᱨᱭᱟ ᱥᱚᱝᱠᱷᱟ ᱨᱮᱱᱟᱜ ᱫᱚ ᱡᱳᱜᱽ ᱯᱷᱚᱞ ᱫᱚ ᱦᱩᱭᱩᱜ ᱠᱟᱱᱟ 12 ᱟᱨ ᱵᱤᱭᱳᱜᱽ ᱯᱷᱚᱞ ᱫᱚ ᱦᱩᱭᱩᱜ ᱠᱟᱱᱟ 4᱾ ᱛᱟᱦᱞᱮ ᱵᱚᱲᱚ ᱥᱚᱝᱠᱷᱟ ᱫᱚ ᱛᱤᱱᱟᱹᱜ? ᱢᱟᱱᱮ 8 ᱫᱚ ᱪᱤᱠᱟᱹ ᱛᱮᱵᱚᱱ ᱧᱟᱢᱮᱭᱟ? ᱧᱮᱞ ᱛᱟᱵᱚᱱ ᱯᱮ᱾ ᱛᱟᱦᱞᱮ ᱵᱚᱲᱚ ᱥᱚᱝᱠᱷᱟ ᱢᱟᱱᱮ ᱪᱮᱫ ᱵᱚᱱ ᱵᱩᱡᱽ ᱠᱮᱫᱟ? ᱡᱳᱜᱽ ᱯᱷᱚᱞ ᱟᱨ ᱵᱤᱭᱳᱜᱽ ᱯᱷᱚᱞ ᱵᱚᱱ ᱡᱳᱜᱽ ᱠᱚᱣᱟ᱾ ᱛᱟᱦᱞᱮ ᱛᱤᱱᱟᱹᱜ ᱦᱩᱭᱩᱜ ᱠᱟᱱᱟ? 12 ᱟᱨ 4, ᱱᱚᱣᱟ ᱵᱚᱱ ᱡᱳᱜᱽ ᱞᱮᱠᱷᱟᱱ ᱛᱤᱱᱟᱹᱜ ᱦᱩᱭᱩᱜ ᱠᱟᱱᱟ? 16᱾ ᱛᱟᱦᱞᱮ ᱱᱚᱣᱟ 16 ᱫᱚ ᱪᱮᱫ ᱛᱮ ᱵᱷᱟᱜᱽ ᱤᱧ ᱞᱟᱹᱭ ᱠᱮᱫᱟ? 2 ᱛᱮᱵᱚᱱ ᱵᱷᱟᱜᱮᱭᱟ᱾ ᱛᱟᱦᱞᱮ ᱛᱤᱱᱟᱹᱜ ᱦᱩᱭᱩᱜ ᱠᱟᱱᱟ? 8 ᱫᱩᱜᱩᱱᱮ 16᱾ ᱛᱟᱦᱞᱮ 8 ᱵᱚᱱ ᱧᱟᱢᱮ ᱠᱟᱱᱟ, ᱱᱩᱭ ᱵᱚᱱ ᱧᱟᱢᱮ ᱠᱟᱱᱟ᱾ ᱛᱟᱦᱞᱮ ᱱᱚᱜᱼᱚ ᱱᱟ ᱚᱝᱠᱚ ᱠᱷᱮᱛᱨᱮ ᱚᱱᱠᱟ ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ ᱵᱤᱭᱳᱜᱽ ᱯᱷᱚᱞ ᱟᱨ ᱱᱚᱣᱟ ᱫᱚ ᱛᱟᱦᱮᱸ ᱠᱟᱱᱟ ᱡᱳᱜᱽ ᱯᱷᱚᱞ᱾ ᱛᱟᱦᱞᱮ ᱵᱚᱲᱚ ᱥᱚᱝᱠᱷᱟ, ᱱᱚᱰᱮ ᱫᱨᱩᱛᱚᱜᱟᱢᱤ ᱴᱨᱮᱱ ᱮ ᱞᱟᱹᱭᱫᱟ, ᱢᱟᱱᱮ ᱥᱯᱤᱰ ᱛᱮ ᱪᱟᱞᱟᱜ ᱠᱟᱱᱟ ᱩᱱᱤ, ᱛᱟᱦᱞᱮ ᱩᱱᱤ ᱫᱚ ᱢᱟᱱᱮ ᱥᱯᱤᱰ ᱛᱮ ᱪᱟᱞᱟᱜ ᱠᱟᱱᱟ, ᱥᱚᱝᱠᱷᱟ ᱵᱮᱥᱤ ᱜᱮᱛᱟᱭᱟ, ᱛᱟᱦᱞᱮ ᱩᱱᱤ ᱫᱚ ᱛᱤᱱᱟᱹᱜ ᱦᱩᱭᱩᱜᱼᱟ? ᱛᱟᱦᱞᱮ ᱩᱱᱠᱤᱱ ᱵᱟᱱᱟᱨ ᱥᱚᱝᱠᱷᱟ ᱵᱚᱱ ᱡᱳᱜᱽ ᱠᱮᱫ ᱠᱤᱱᱟ ᱟᱨ 2 ᱛᱮᱵᱚᱱ ᱵᱷᱟᱜᱽ ᱠᱮᱫᱟ᱾ ᱟᱪᱪᱷᱟ, ᱪᱷᱳᱴᱳ ᱥᱚᱝᱠᱷᱟ ᱫᱚ ᱪᱤᱠᱟᱹ ᱛᱮᱵᱚᱱ ᱧᱟᱢᱟ? ᱡᱮ ᱡᱳᱜᱽ ᱯᱷᱚᱞ ᱠᱷᱚᱱ ᱵᱤᱭᱳᱜᱽ ᱯᱷᱚᱞ ᱵᱚᱱ ᱵᱟᱫᱟ ᱟᱨ 2 ᱛᱮᱵᱚᱱ ᱵᱷᱟᱜᱟ᱾ ᱛᱟᱦᱞᱮ ᱱᱚᱰᱮ ᱢᱚᱱᱮ ᱠᱟᱜ ᱛᱟᱵᱚᱱ 12 ᱫᱚ ᱛᱟᱦᱮᱸ ᱠᱟᱱᱟ ᱡᱳᱜᱽ ᱯᱷᱚᱞ ᱟᱨ ᱵᱤᱭᱳᱜᱽ ᱯᱷᱚᱞ ᱫᱚ ᱛᱟᱦᱮᱸ ᱠᱟᱱᱟ 4᱾ ᱛᱟᱦᱞᱮ 12 ᱠᱷᱚᱱ ᱡᱩᱫᱤ ᱟᱵᱚ 4 ᱵᱚᱱ ᱵᱤᱭᱳᱜᱽ ᱠᱟᱭᱟ, ᱛᱟᱦᱞᱮ ᱛᱤᱱᱟᱹᱜ ᱵᱚᱱ ᱧᱟᱢᱟ? 8 ᱵᱚᱱ ᱧᱟᱢᱟ᱾ ᱛᱟᱦᱞᱮ 8 ᱡᱩᱫᱤ 2 ᱛᱮᱵᱚᱱ ᱵᱷᱟᱜᱟ, ᱛᱤᱱᱟᱹᱜ ᱦᱩᱭᱩᱜ ᱠᱟᱱᱟ? 4 ᱫᱩᱜᱩᱱ 8᱾ ᱛᱟᱦᱞᱮ ᱪᱷᱳᱴᱳ ᱥᱚᱝᱠᱷᱟ ᱵᱚᱱ ᱧᱟᱢᱮ ᱠᱟᱱᱟ, ᱛᱟᱦᱞᱮ ᱪᱷᱳᱴᱳ ᱥᱚᱝᱠᱷᱟ 4 ᱵᱚᱱ ᱧᱟᱢᱮ ᱠᱟᱱᱟ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱞᱟᱹᱭ ᱛᱟᱵᱚᱱ ᱯᱮ, ᱪᱤᱠᱟᱹ ᱠᱟᱛᱮ ᱠᱚ ᱧᱟᱢᱚᱜ ᱠᱟᱱᱟ? ᱵᱩᱡᱷᱟᱹᱣ ᱧᱟᱢ ᱠᱟᱫᱟ ᱵᱚᱱ? ᱮᱠᱴᱩ ᱱᱟᱥᱮ ᱞᱟᱹᱭ ᱛᱟᱵᱚᱱ ᱯᱮ᱾ ᱦᱳᱭ ᱜᱚᱝᱠᱮ, ᱵᱩᱡᱷᱟᱹᱣ᱾ ᱦᱮᱸ, ᱜᱚᱝᱠᱮ, ᱛᱟᱦᱞᱮ ᱱᱚᱣᱟ ᱠᱷᱚᱱ ᱠᱚᱥᱪᱮᱱ ᱦᱚᱸ ᱱᱚᱝᱠᱟ ᱧᱩᱨᱩᱜᱼᱟ ᱡᱮ ᱫᱩᱴᱤ ᱥᱚᱝᱠᱷᱟᱨ ᱡᱳᱜᱽᱯᱷᱚᱞ 12 ᱮᱵᱚᱝ ᱵᱤᱭᱳᱜᱽᱯᱷᱚᱞ 4 ᱦᱚᱞᱮ সংখ্যা দুটি কি কি? ᱛᱟᱦᱞᱮ সংখ্যা দুটি কি কি? ᱱᱚᱜᱼᱚ ᱱᱚᱝᱠᱟ ᱠᱟᱛᱮ ᱩᱱ ᱥᱚᱢᱚᱭ ᱚᱰᱚᱠ ᱦᱩᱭ ᱠᱚᱜ ᱠᱮᱭᱟ᱾ ᱵᱚᱲᱚ সংখ্যা ᱥᱚᱢᱟᱱ ᱫᱚ ᱦᱩᱭᱩᱜ ᱠᱟᱱᱟ ᱵᱟᱱᱟᱨ ᱥᱚᱝᱠᱷᱟ ᱡᱳᱜᱽᱯᱷᱚᱞ ᱟᱨ ᱵᱤᱭᱳᱜᱽᱯᱷᱚᱞ ᱡᱳᱜᱽ ᱠᱟᱛᱮ 2 ᱛᱮ ᱵᱷᱟᱜᱽ, ᱟᱨ ᱪᱷᱳᱴᱳ ᱥᱚᱝᱠᱷᱟ ᱫᱚ ᱦᱩᱭᱩᱜ ᱠᱟᱱᱟ ᱡᱳᱜᱽᱯᱷᱚᱞ ᱠᱷᱚᱱ ᱵᱤᱭᱳᱜᱽᱯᱷᱚᱞ ᱵᱟᱫ ᱠᱟᱛᱮ 2 ᱛᱮ ᱵᱷᱟᱜᱽ᱾ ᱛᱟᱦᱞᱮ ᱱᱚᱝᱠᱟ ᱠᱟᱛᱮ ᱠᱚ ᱚᱰᱚᱠᱚᱜᱼᱟ ᱵᱚᱲᱚ ᱥᱚᱝᱠᱷᱟ, ᱪᱷᱳᱴᱳ ᱥᱚᱝᱠᱷᱟ᱾ ᱚᱱᱠᱟᱱᱟᱜ ᱚᱝᱠᱚ ᱦᱚᱸ ᱠᱷᱩᱵ ᱠᱚ ᱮᱢ ᱵᱟᱲᱟᱜᱼᱟ᱾ ᱟᱪᱪᱷᱟ, ᱤᱱᱟᱹ ᱛᱟᱭᱚᱢ ᱛᱟᱦᱞᱮ ᱟᱨ ᱢᱤᱫᱴᱟᱝ ᱢᱮᱱᱟᱜᱼᱟ ᱱᱚᱝᱠᱟᱱ ᱴᱟᱭᱤᱯ ᱜᱮ ᱢᱩᱪᱟᱹᱫ᱾ ᱵᱟᱱᱟᱨ ᱴᱨᱮᱱ ᱨᱮᱭᱟᱜ ᱫᱚᱭᱨᱜᱷᱚ ᱵᱚᱱ ᱡᱳᱜᱟ, ᱛᱟᱦᱞᱮ 200 ᱥᱟᱶᱛᱮ 160 ᱡᱳᱜ ᱞᱮᱠᱷᱟᱱ ᱛᱤᱱᱟᱹᱜ ᱦᱩᱭᱩᱜ ᱠᱟᱱᱟ? 0, 6 ᱟᱨ 3, ᱛᱟᱦᱞᱮ ᱦᱩᱭᱩᱜ ᱠᱟᱱᱟ 360᱾ ᱛᱟᱦᱞᱮ ᱯᱨᱚᱛᱷᱚᱢ ᱫᱚ ᱛᱤᱱᱟᱹᱜ ᱦᱩᱭᱩᱜ ᱠᱟᱱᱟ? 30 ᱥᱮᱠᱮᱱᱰ᱾ ᱡᱚᱠᱷᱚᱱ ᱴᱨᱮᱱ ᱮᱠᱚᱭ ᱫᱤᱠᱮ ᱠᱤᱱ ᱪᱟᱞᱟᱜ ᱠᱟᱱᱟ, ᱛᱟᱦᱞᱮ 30 ᱥᱮᱠᱮᱱᱰ᱾ ᱛᱟᱦᱞᱮ ᱜᱚᱛᱤᱵᱮᱜᱽ ᱫᱚ ᱛᱤᱱᱟᱹᱜ ᱦᱩᱭᱩᱜ ᱠᱟᱱᱟ? 0 0 ᱜᱮ 3 ᱵᱟᱨᱟᱝ 36᱾ ᱛᱟᱦᱞᱮ ᱢᱤᱫ ᱥᱮᱱ ᱜᱮᱠᱤᱱ ᱪᱟᱞᱟᱜ ᱠᱟᱱᱟ᱾ ᱱᱚᱣᱟ ᱠᱷᱮᱛᱨᱮ ᱫᱚ ᱪᱤᱠᱟᱹᱜ ᱠᱟᱱᱟ? ᱱᱚᱣᱟ 12 ᱡᱟᱦᱟᱸ ᱵᱚᱱ ᱧᱟᱢ ᱠᱮᱫᱟ, ᱚᱱᱟ ᱫᱚ ᱠᱤᱱᱛᱩ ᱵᱟᱨᱭᱟ ᱥᱚᱝᱠᱷᱟ ᱨᱮᱱᱟᱜ ᱵᱤᱭᱳᱜᱽᱯᱷᱚᱞ ᱠᱟᱱᱟ᱾ ᱤᱱᱟᱹ ᱛᱟᱭᱚᱢ 360 ᱱᱚᱣᱟ ᱫᱩᱨᱚᱛᱛᱚ ᱜᱮ ᱵᱟᱱᱟ ᱦᱚᱲ ᱡᱚᱠᱷᱚᱱ ᱵᱤᱯᱚᱨᱤᱛ ᱯᱟᱦᱴᱟ ᱥᱮᱫ ᱠᱷᱚᱱ ᱦᱤᱡᱩᱜ ᱠᱟᱱᱟ, ᱥᱚᱢᱚᱭ ᱞᱟᱜᱟᱜ ᱠᱟᱱ ᱛᱟᱹᱠᱤᱱᱟ 6 ᱥᱮᱠᱮᱱᱰ᱾ ᱛᱟᱦᱞᱮ 6 6 36 ᱟᱨ 0, ᱛᱟᱦᱞᱮ ᱦᱩᱭᱩᱜ ᱠᱟᱱᱟ ᱥᱮ᱾ ᱛᱟᱦᱞᱮ ᱱᱚᱜᱼᱚ ᱱᱟ 60 ᱡᱟᱦᱟᱸ ᱵᱚᱱ ᱧᱟᱢ ᱠᱮᱫᱟ, ᱱᱚᱣᱟ ᱠᱷᱮᱛᱨᱮ ᱜᱚᱛᱤᱵᱮᱜᱽ ᱫᱚ ᱪᱤᱠᱟᱹᱜ ᱠᱟᱱᱟ? ᱱᱚᱣᱟ ᱫᱚ ᱠᱤᱱᱛᱩ ᱡᱳᱜᱽᱯᱷᱚᱞ ᱠᱟᱱ ᱛᱟᱹᱠᱤᱱᱟ᱾ ᱱᱚᱣᱟ ᱵᱚᱱ ᱧᱟᱢ ᱠᱮᱫᱟ᱾ ᱛᱟᱦᱞᱮ ᱱᱚᱰᱮ ᱪᱮᱫ ᱢᱮᱱ ᱠᱮᱫᱟ? ধীরগামী ট্রেনটির গতিবেগ কত? ধীরগামী ᱢᱟᱱᱮ ᱟᱥᱛᱮ ᱡᱟᱦᱟᱸ ᱪᱟᱞᱟᱜ ᱠᱟᱱᱟ, ᱛᱟᱦᱞᱮ ᱪᱷᱳᱴᱳ ᱤᱡ ᱛᱮ ᱠᱟᱱᱟᱭ᱾ ᱪᱷᱳᱴᱳ ᱥᱚᱝᱠᱷᱟ ᱢᱟᱱᱮ ᱪᱮᱫ ᱵᱚᱱ ᱵᱟᱲᱟᱭᱟ? ᱡᱮ ᱡᱳᱜᱽᱯᱷᱚᱞ ᱠᱷᱚᱱ ᱡᱟᱦᱟᱸ ᱵᱤᱭᱳᱜᱽᱯᱷᱚᱞ ᱠᱟᱱᱟ ᱚᱱᱟ ᱫᱚᱵᱚᱱ ᱵᱟᱫᱟ ᱟᱨ 2 ᱛᱮᱵᱚᱱ ᱵᱷᱟᱜᱟ᱾ ᱛᱟᱦᱞᱮ 60 ᱠᱷᱚᱱ ᱡᱚᱠᱷᱚᱱ ᱟᱵᱚ 12 ᱵᱚᱱ ᱵᱟᱫ ᱠᱟᱜᱼᱟ, ᱛᱟᱦᱞᱮ ᱛᱤᱱᱟᱹᱜ ᱵᱚᱱ ᱧᱟᱢ ᱮᱫᱟ? 48᱾ ᱟᱨ ᱱᱚᱣᱟ 48 ᱡᱚᱠᱷᱚᱱ 2 ᱛᱮᱵᱚᱱ ᱵᱷᱟᱜᱽ ᱮᱫᱟ, ᱛᱟᱦᱞᱮ ᱛᱤᱱᱟᱹᱜ ᱵᱚᱱ ᱧᱟᱢ ᱮᱫᱟ? 24 ᱫᱩᱜᱩᱱᱟ 48, ᱛᱟᱦᱞᱮ 24᱾ ᱛᱟᱦᱞᱮ 24 ᱫᱚ ᱪᱮᱫ ᱦᱩᱭᱱᱟ? ᱢᱤᱴᱟᱨ ᱯᱟᱨ ᱥᱮᱠᱮᱱᱰ᱾ ᱛᱟᱦᱞᱮ 24 ᱢᱤᱴᱟᱨ ᱯᱟᱨ ᱥᱮᱠᱮᱱᱰ ᱚᱱᱟ ᱫᱷᱤᱨᱜᱟᱢᱤ ᱴᱨᱮᱱ ᱨᱮᱭᱟᱜ ᱜᱚᱛᱤᱵᱮᱜᱽ ᱫᱚ᱾ ᱟᱫᱚ ᱜᱚᱛᱤᱵᱮᱜᱽ ᱫᱚ ᱱᱚᱰᱮ ᱪᱮᱫ ᱨᱮ ᱢᱮᱱᱟᱜᱼᱟ? ᱠᱤᱢᱤ ᱯᱟᱨ ᱜᱷᱚᱱᱴᱟ ᱨᱮ ᱢᱮᱱᱟᱜᱼᱟ᱾ ᱛᱟᱦᱞᱮ ᱠᱤᱢᱤ ᱯᱟᱨ ᱟᱣᱟᱨ ᱠᱷᱟᱱ ᱫᱚ ᱛᱤᱱᱟᱹᱜ ᱛᱮᱵᱚᱱ ᱜᱩᱱᱟ? ᱵᱮᱥᱤ ᱛᱮ᱾ ᱛᱟᱦᱞᱮ 18 ᱵᱟᱭ 5 ᱛᱮᱵᱚᱱ ᱜᱩᱱᱟ᱾ ᱟᱫᱚ ᱱᱚᱰᱮ ᱫᱚ ᱠᱟᱴᱟᱠᱟᱴᱤ ᱫᱚ ᱵᱟᱝ ᱪᱟᱞᱟᱜ ᱠᱟᱱ ᱛᱟᱵᱚᱱᱟ᱾ ᱟᱫᱚ ᱚᱱᱟ ᱦᱚᱛᱮᱡ ᱛᱮ 24 ᱟᱨ 18 ᱫᱚᱵᱚᱱ ᱜᱩᱱᱟ᱾ ᱛᱟᱦᱞᱮ ᱱᱚᱣᱟ ᱜᱩᱱ ᱞᱮᱠᱷᱟᱱ ᱛᱤᱱᱟᱹᱜ ᱦᱩᱭᱩᱜ ᱠᱟᱱᱟ? ᱜᱩᱱ ᱞᱮᱠᱷᱟᱱ ᱠᱤᱱᱛᱩ ᱦᱩᱭᱩᱜ ᱠᱟᱱ ᱛᱟᱵᱚᱱᱟ 432᱾ ᱟᱨ ᱱᱚᱣᱟ ᱫᱚ ᱚᱠᱚᱭ ᱛᱮᱵᱚᱱ ᱵᱷᱟᱜᱟ? 5 ᱛᱮ᱾ ᱛᱟᱦᱞᱮ 5 8 40, ᱟᱨ 3 ᱟᱨ 2, ᱛᱟᱦᱞᱮ 5 6 30, ᱵᱤᱭᱳᱜ ᱞᱮᱠᱷᱟᱱ 2, ᱟᱨ ᱫᱚᱥᱚᱢᱤᱠ ᱵᱟᱠᱷᱨᱟ ᱱᱚᱰᱮ 0, ᱟᱨ 4 5 ᱫᱚ ᱦᱩᱭᱩᱜ ᱠᱟᱱᱟ 20᱾ ᱢᱤᱞᱟᱹᱣ ᱮᱱᱟ᱾ ᱛᱟᱦᱞᱮ ᱦᱩᱭᱩᱜ ᱠᱟᱱᱟ 86.4 ᱠᱤᱢᱤ ᱯᱟᱨ ᱟᱣᱟᱨ᱾ ᱛᱟᱦᱞᱮ ᱱᱤᱱᱟᱹᱜ᱾ ᱛᱟᱦᱞᱮ ᱚᱯᱥᱮᱱ ᱚᱠᱟᱨᱮ ᱢᱮᱱᱟᱜ ᱛᱟᱵᱚᱱᱟ? ᱥᱤ᱾ ᱟᱪᱪᱷᱟ, ᱚᱯᱥᱮᱱ ᱥᱤ ᱜᱮᱵᱚᱱ ᱞᱟᱹᱭ ᱵᱟᱲᱟ ᱞᱮᱫᱟ᱾ ᱴᱷᱤᱠ ᱜᱮ, ᱡᱚᱛᱚ ᱠᱚᱣᱟᱜ ᱜᱮ ᱦᱩᱭ ᱠᱟᱱᱟ, ᱡᱟᱦᱟᱸ ᱛᱤᱱᱟᱹᱜ ᱵᱚᱱ ᱞᱟᱹᱭ ᱞᱮᱫᱟ᱾ ᱵᱩᱡᱷᱟᱹᱣ ᱧᱟᱢ ᱱᱟ ᱥᱮ ᱵᱟᱝ? ᱮᱠᱴᱩ ᱞᱟᱹᱭ ᱛᱟᱵᱚᱱ ᱯᱮ᱾ ᱢᱩᱪᱟᱹᱫ ᱨᱮ ᱱᱚᱣᱟ ᱚᱝᱠᱚ ᱢᱮᱱᱟᱜ ᱛᱟᱵᱚᱱᱟ, ᱱᱚᱝᱠᱟ᱾ ᱱᱚᱣᱟ ᱫᱚ ᱡᱩᱫᱤᱭᱳ ᱟᱜᱮ ᱚᱝᱠᱚ ᱠᱚᱨᱮ ᱵᱚᱱ ᱧᱟᱢ ᱞᱮᱫᱟ ᱡᱟᱹᱱᱤᱡ ᱠᱷᱟᱱ, ᱱᱚᱝᱠᱟᱱᱟᱜ ᱚᱝᱠᱚ ᱴᱟᱭᱤᱯ, ᱚᱱᱟ ᱚᱝᱠᱚ ᱜᱮ᱾ ᱡᱟᱭᱦᱳᱠ, ᱱᱚᱣᱟ ᱵᱚᱱ ᱠᱚᱨᱟᱣ ᱠᱟᱜ ᱞᱮᱜᱮ᱾ ᱢᱮᱱᱫᱟ, একটি ট্রেন তার নিজস্ব বেগের 7/11 অংশ বেগে নিয়ে চললে একটি স্থানে পৌঁছতে 22 ঘন্টা সময় নেয়। স্বাভাবিক বেগে চললে স্থানটিতে পৌঁছতে কত ঘন্টা সাশ্রয় হবে? ᱢᱟᱱᱮ ᱛᱤᱱᱟᱹᱜ ᱜᱷᱚᱱᱴᱟ ᱥᱚᱢᱚᱭ ᱵᱟᱧᱪᱟᱜ ᱛᱟᱭᱟ? ᱛᱟᱦᱞᱮ ᱱᱚᱣᱟ ᱫᱚ ᱪᱮᱫ ᱠᱟᱱᱟ? ᱦᱳᱭ, ᱚᱯᱥᱮᱱ ᱥᱤ ᱵᱚᱱ ᱞᱟᱹᱭᱫᱟ᱾ ᱴᱷᱤᱠ ᱜᱮᱭᱟ, ᱛᱟᱦᱞᱮ ᱛᱤᱱᱟᱹᱜ ᱦᱩᱭᱩᱜ ᱠᱟᱱᱟ? 7/11 ᱜᱚᱛᱤ ᱵᱮᱜᱽ ᱛᱮ ᱪᱟᱞᱟᱜ ᱠᱟᱱᱟ᱾ ᱛᱟᱦᱞᱮ ᱛᱤᱱᱟᱹᱜ ᱢᱮᱱᱫᱟᱭ? ᱟᱵᱚ ᱱᱚᱣᱟ ᱚᱝᱠᱚ ᱵᱚᱱ ᱠᱚᱨᱟᱣ ᱞᱮᱫᱟ ᱡᱮ ᱜᱚᱛᱤ ᱵᱮᱜᱽ ᱡᱚᱠᱷᱚᱱ ᱟᱵᱚ ᱵᱚᱱ ᱧᱟᱢᱟ, ᱛᱟᱦᱞᱮ ᱱᱚᱣᱟ ᱫᱚ ᱜᱚᱛᱤ ᱵᱮᱜᱽ ᱠᱟᱱᱟ᱾ ᱛᱟᱦᱞᱮ ᱜᱚᱛᱤ ᱵᱮᱜᱽ ᱫᱚ ᱦᱩᱭᱩᱜ ᱠᱟᱱᱟ 7:11᱾ ᱟᱨ ᱡᱩᱫᱤ ᱴᱟᱭᱤᱢ ᱵᱚᱱ ᱚᱰᱚᱠᱟ, ᱛᱟᱦᱞᱮ ᱚᱱᱟ ᱫᱚᱠᱤᱱ ᱚᱯᱳᱡᱤᱴᱚᱜᱼᱟ, ᱢᱟᱱᱮ 11/7ᱚᱜᱼᱟ᱾ ᱟᱨ ᱱᱩᱜᱼᱩ ᱡᱟᱦᱟᱸ 11, ᱚᱱᱟ ᱴᱟᱭᱤᱢ ᱱᱚᱣᱟ ᱡᱟᱭᱜᱟ ᱨᱮᱜᱮ ᱛᱤᱱᱟᱹᱜ ᱢᱮᱱᱟᱜᱼᱟ? ᱱᱚᱣᱟ ᱡᱟᱭᱜᱟ ᱨᱮ 22 ᱢᱮᱱᱟᱜᱼᱟ ᱠᱤᱱᱛᱩ᱾ ᱟᱫᱚ ᱚᱱᱟ ᱦᱚᱛᱮᱡ ᱛᱮ ᱟᱵᱚ ᱫᱚ ᱪᱮᱫ ᱞᱮᱠᱟ ᱵᱚᱱ ᱠᱚᱨᱟᱣᱟ? ᱱᱚᱰᱮ ᱠᱷᱚᱱ ᱜᱮ 11 ᱡᱟᱭᱜᱟ ᱨᱮᱵᱚᱱ ᱠᱚᱨᱟᱣᱟ 22᱾ ᱛᱟᱦᱞᱮ ᱛᱤᱱᱟᱹᱜ ᱛᱮ ᱜᱩᱱ ᱠᱟᱱᱟ? 2 ᱛᱮ᱾ 2 ᱛᱮ ᱜᱩᱱᱩᱜ ᱠᱟᱱᱟ᱾ ᱛᱟᱦᱞᱮ ᱱᱚᱣᱟ ᱫᱚ ᱴᱟᱭᱤᱢ ᱛᱤᱱᱟᱹᱜ ᱞᱟᱜᱟᱜᱼᱟ? ᱱᱩᱭ ᱦᱚᱸ 2 ᱛᱮ ᱜᱩᱱᱩᱜᱼᱟ᱾ ᱛᱟᱦᱞᱮ ᱦᱩᱭᱩᱜ ᱠᱟᱱᱟ 7 ᱫᱩᱜᱩᱱ 14᱾ ᱱᱚᱣᱟ ᱫᱚ ᱢᱟᱲᱟᱝ ᱚᱝᱠᱚ ᱥᱮᱱ ᱠᱟᱹᱴᱤᱡ ᱵᱚᱱ ᱠᱚᱨᱟᱣ ᱞᱮᱫᱟ ᱦᱟᱸᱜ᱾ ᱛᱟᱦᱞᱮ ᱚᱱᱟ ᱦᱚᱛᱮᱡ ᱛᱮ ᱚᱯᱥᱮᱱ ᱮ ᱦᱩᱭᱩᱜ ᱠᱟᱱ ᱛᱟᱵᱚᱱᱟ᱾ ᱚᱯᱥᱮᱱ ᱮ ᱦᱩᱭᱩᱜᱼᱟ? ᱞᱟᱹᱭ ᱛᱟᱵᱚᱱ ᱯᱮ᱾ ᱵᱟᱝ ᱦᱩᱭᱩᱜᱼᱟ᱾ ᱦᱳᱭ, ᱱᱚᱰᱮ ᱠᱤᱱᱛᱩ ᱪᱮᱫ ᱮ ᱞᱟᱹᱭ ᱠᱮᱫᱟ? ᱛᱤᱱᱟᱹᱜ ᱥᱚᱢᱚᱭ ᱵᱟᱧᱪᱟᱜᱼᱟ? 14 ᱜᱷᱚᱱᱴᱟ ᱞᱟᱜᱟᱜ ᱠᱟᱱ ᱛᱟᱭᱟ᱾ ᱛᱟᱦᱞᱮ ᱦᱟᱱᱛᱮ ᱫᱚ ᱞᱟᱜᱟᱜ ᱠᱟᱱ ᱛᱟᱦᱮᱱᱟ ᱛᱤᱱᱟᱹᱜ? 22 ᱜᱷᱚᱱᱴᱟ᱾ ᱟᱨ ᱱᱚᱣᱟ ᱛᱮᱫᱚ 14 ᱜᱷᱚᱱᱴᱟ᱾ ᱛᱟᱦᱞᱮ ᱛᱤᱱᱟᱹᱜ ᱴᱟᱭᱤᱢ ᱵᱟᱧᱪᱟᱜ ᱠᱟᱱᱟ? 8 ᱜᱷᱚᱱᱴᱟ ᱵᱟᱧᱪᱟᱜ ᱠᱟᱱᱟ᱾ ᱛᱟᱦᱞᱮ ᱚᱱᱟ ᱦᱚᱛᱮᱡ ᱛᱮ ᱚᱠᱟ ᱦᱩᱭᱩᱜ ᱠᱟᱱᱟ? ᱚᱯᱥᱮᱱ ᱥᱤ ᱦᱩᱭᱩᱜ ᱠᱟᱱ ᱛᱟᱵᱚᱱᱟ ᱥᱚᱴᱷᱤᱠ ᱮᱱᱥᱟᱨ᱾ ᱦᱮᱸ᱾ ᱟᱪᱪᱷᱟ, ᱛᱮᱦᱮᱧᱟᱜ ᱚᱝᱠᱚ ᱠᱚ ᱛᱟᱦᱞᱮ ᱚᱠᱚᱭᱟᱜ ᱜᱮ ᱥᱚᱢᱚᱥᱥᱟ ᱵᱟᱹᱱᱩᱜᱼᱟ? ᱛᱟᱦᱞᱮ ᱱᱚᱣᱟ ᱴᱨᱮᱱ ᱥᱚᱝᱠᱨᱟᱱᱛᱚ ᱡᱟᱦᱟᱸ ᱥᱚᱢᱚᱭ ᱫᱩᱨᱚᱛᱛᱚ ᱡᱟᱦᱟᱸ ᱚᱝᱠᱚ ᱛᱟᱦᱮᱸ ᱠᱟᱱ ᱛᱟᱵᱚᱱᱟ, ᱚᱱᱟ ᱫᱚ ᱱᱤᱝᱠᱟᱹ ᱜᱮᱵᱚᱱ ᱠᱚᱨᱟᱣᱟ᱾ ᱵᱟᱹᱠᱤ ᱠᱚᱯᱮ ᱯᱨᱮᱠᱴᱤᱥ ᱛᱟᱵᱚᱱᱟ᱾ ᱱᱚᱣᱟ ᱠᱚ ᱠᱚᱨᱟᱣ ᱞᱮᱠᱷᱟᱱ ᱜᱮ ᱢᱚᱴᱟᱢᱩᱴᱤ ᱜᱟᱱᱚᱜᱼᱟ ᱦᱟᱸᱜ᱾ ᱴᱷᱤᱠ ᱜᱮᱭᱟ, ᱛᱟᱦᱞᱮ ᱢᱟ ᱛᱮᱦᱮᱧ ᱞᱮᱠᱟ ᱫᱚ ᱥᱟᱱᱟᱢ ᱠᱚᱜᱮ ᱥᱟᱹᱜᱩᱱ ᱧᱤᱫᱟᱹ ᱵᱟᱰᱟᱭ ᱦᱚᱪᱚ ᱠᱟᱛᱮ ᱛᱮᱦᱮᱧᱟᱜ ᱠᱞᱟᱥ ᱫᱚ ᱦᱟᱸᱜ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱥᱟᱱᱟᱢ ᱠᱚᱜᱮ ᱥᱟᱹᱜᱩᱱ ᱧᱤᱫᱟᱹ᱾